ᱛᱟᱦᱚᱞᱮ ᱤᱛᱤᱦᱟᱥ ᱯᱟᱲᱦᱟᱣ ᱞᱮᱠᱷᱟᱱ ᱫᱚ ᱟᱵᱚ ᱫᱚ ᱯᱩᱭᱞᱩ ᱨᱮ ᱵᱟᱲᱟᱭ ᱦᱩᱭᱩᱜ ᱛᱟᱵᱚᱱᱟ ᱤᱛᱤᱦᱟᱥ ᱫᱚ ᱪᱮᱫ ᱠᱟᱱᱟ ᱥᱮ ᱤᱛᱤᱦᱟᱥ ᱫᱚ ᱚᱠᱟ ᱠᱟᱱᱟ᱾ ᱟᱵᱚ ᱫᱚ ᱱᱚᱣᱟ ᱫᱚ ᱢᱤᱫᱴᱮᱱ ᱥᱟᱵᱷᱟᱵᱤᱠ ᱥᱮ ᱵᱮᱥᱤᱠ ᱫᱚ ᱵᱟᱲᱟᱭ ᱫᱚᱨᱠᱟᱨ᱾ ᱛᱟᱦᱚᱞᱮ ᱤᱛᱤᱦᱟᱥ ᱫᱚ ᱪᱮᱫ ᱠᱟᱱᱟ? ᱱᱚᱰᱮ ᱫᱚᱠᱚ ᱢᱮᱱ ᱠᱟᱫᱟ, ᱚᱛᱤᱛ ᱱᱤᱭᱮ ᱯᱚᱲᱟᱥᱩᱱᱟᱭ ᱦᱚᱞᱚ ᱤᱛᱤᱦᱟᱥ᱾ ᱛᱟᱦᱚᱞᱮ ᱡᱟᱦᱟᱸ ᱚᱛᱤᱛ ᱫᱚ, ᱡᱟᱦᱟᱸ ᱯᱟᱨᱚᱢ ᱟᱠᱟᱱ, ᱚᱱᱟ ᱠᱚ ᱱᱤᱭᱮ ᱜᱮ ᱯᱟᱲᱦᱟᱣ ᱥᱮ ᱚᱱᱟ ᱠᱚ ᱱᱤᱭᱮ ᱪᱚᱨᱪᱟ ᱜᱮ ᱦᱩᱭᱩᱜ ᱠᱟᱱᱟ ᱤᱛᱤᱦᱟᱥ᱾ ᱡᱟᱦᱟᱸ ᱫᱚ ᱯᱟᱨᱚᱢ ᱟᱠᱟᱱᱟ ᱥᱮ ᱱᱤᱛ ᱫᱷᱟᱹᱵᱤᱡ ᱛᱮᱦᱚᱸ ᱪᱟᱹᱞᱩᱜ ᱠᱟᱱ ᱜᱮᱭᱟ, ᱡᱟᱦᱟᱸ ᱫᱚ ᱱᱤᱛ ᱠᱷᱚᱱ, ᱢᱟᱱᱮ ᱵᱚᱨᱛᱚᱢᱟᱱ ᱠᱷᱚᱱ ᱫᱚ ᱚᱛᱤᱛ ᱨᱮ, ᱚᱱᱟ ᱜᱮᱥᱮ ᱤᱛᱤᱦᱟᱥ ᱨᱮ ᱯᱟᱲᱟᱜ ᱠᱟᱱᱟ᱾ ᱛᱟᱦᱚᱞᱮ ᱟᱵᱚ ᱤᱛᱤᱦᱟᱥ ᱫᱚ ᱢᱮᱱᱟᱜᱼᱟ, ᱢᱮᱱᱠᱷᱟᱱ ᱤᱛᱤᱦᱟᱥ ᱫᱚ ᱪᱮᱫ ᱤᱛᱤᱦᱟᱥ ᱯᱟᱲᱦᱟᱣ ᱦᱩᱭᱩᱜ ᱛᱟᱵᱚᱱᱟ? ᱟᱵᱚ ᱱᱚᱣᱟ ᱠᱚᱢᱯᱤᱴᱤᱴᱤᱵᱷ ᱮᱠᱡᱟᱢ ᱠᱚᱨᱮ ᱫᱚ ᱵᱤᱥᱮᱥ ᱠᱚᱨᱮ ᱧᱮᱞᱟᱵᱚᱱ ᱤᱱᱰᱤᱭᱟᱱ ᱦᱤᱥᱴᱨᱤ ᱜᱮ ᱯᱟᱲᱦᱟᱣ ᱦᱩᱭᱩᱜ ᱛᱟᱵᱚᱱᱟ, ᱥᱮ ᱵᱷᱟᱨᱚᱛ ᱨᱮᱱᱟᱜ ᱤᱛᱤᱦᱟᱥ ᱜᱮ᱾ ᱛᱟᱦᱚᱞᱮ ᱱᱚᱣᱟ ᱫᱚ ᱴᱷᱤᱠ ᱜᱮᱭᱟ᱾ ᱛᱟᱦᱚᱞᱮ ᱤᱛᱤᱦᱟᱥᱮᱨ ᱡᱚᱱᱚᱠ, ᱤᱛᱤᱦᱟᱥᱮᱨ ᱡᱚᱱᱚᱠ ᱫᱚ ᱟᱹᱰᱤ ᱫᱤᱱ ᱠᱷᱚᱱ ᱜᱮᱵᱚᱱ ᱵᱟᱲᱟᱭ ᱜᱮᱭᱟ᱾ ᱚᱠᱚᱭ ᱠᱟᱱᱟᱭ ᱞᱟᱹᱭ ᱯᱮᱥᱮ? ᱤᱛᱤᱦᱟᱥᱮᱨ ᱡᱚᱱᱚᱠ ᱫᱚ, ᱤᱛᱤᱦᱟᱥᱮᱨ ᱡᱚᱱᱚᱠ ᱫᱚ ᱦᱮᱨᱳᱰᱳᱴᱟᱥ᱾ ᱦᱮᱨᱳᱰᱳᱴᱟᱥ᱾ ᱱᱚᱰᱮ ᱧᱮᱞ ᱯᱮ, ᱦᱮᱸ, 484 ᱠᱷᱚᱱ, 484 ᱠᱷᱨᱤᱥᱴᱚᱯᱩᱨᱵᱚ ᱟᱨ 425 ᱠᱷᱨᱤᱥᱴᱚᱯᱩᱨᱵᱚ᱾ ᱛᱟᱦᱞᱮ ᱠᱷᱨᱤᱥᱴᱚᱯᱩᱨᱵᱚ ᱟᱨ ᱠᱷᱨᱤᱥᱴᱟᱵᱫᱚ, ᱚᱱᱟ ᱫᱚᱯᱮ ᱵᱟᱲᱟᱭ ᱜᱮᱭᱟ ᱥᱮ ᱵᱟᱝ ᱯᱮ ᱵᱟᱲᱟᱭᱟ? ᱦᱳᱭ ᱜᱚᱢᱠᱮ, ᱠᱷᱨᱤᱥᱴᱚᱯᱩᱨᱵᱚ, ᱠᱷᱨᱤᱥᱴᱚᱯᱩᱨᱵᱚ, ᱦᱮᱸ, ᱠᱷᱨᱤᱥᱴᱚᱯᱩᱨᱵᱚ ᱟᱨ ᱠᱷᱨᱤᱥᱴᱟᱵᱫᱚ᱾ ᱠᱷᱨᱤᱥᱴᱚᱯᱩᱨᱵᱚ ᱫᱚ ᱤᱝᱞᱤᱥ ᱛᱮᱫᱚ ᱠᱚ ᱢᱮᱛᱟᱜ ᱠᱟᱱᱟ BC, ᱟᱨ ᱠᱷᱨᱤᱥᱴᱟᱵᱫᱚ ᱦᱩᱭᱩᱜ ᱠᱟᱱᱟ ᱤᱝᱞᱤᱥ ᱛᱮᱫᱚ AD᱾ ᱛᱟᱦᱞᱮ BC ᱵᱚᱱ ᱢᱮᱱᱫᱟ, BC, ᱟᱨ ᱢᱤᱫᱴᱮᱱ ᱫᱚ AD᱾ ᱛᱟᱦᱞᱮ BC ᱫᱚ ᱦᱩᱭᱩᱜ ᱠᱟᱱᱟ ᱠᱷᱨᱤᱥᱴᱚᱯᱩᱨᱵᱚ, ᱡᱟᱦᱟᱸ ᱫᱚ ᱵᱤᱯᱷᱳᱨ ᱠᱷᱨᱤᱥᱴ, ᱢᱟᱱᱮ ᱡᱤᱥᱩ ᱠᱷᱨᱤᱥᱴᱚ ᱡᱚᱱᱢᱚ ᱢᱟᱲᱟᱝ ᱛᱮ᱾ ᱟᱨ AD, AD ᱫᱚ ᱦᱩᱭᱩᱜ ᱠᱟᱱᱟ ᱚᱱᱱᱚ ᱰᱳᱢᱤᱱᱤ, ᱡᱟᱦᱟᱸ ᱫᱚ ᱡᱤᱥᱩ ᱠᱷᱨᱤᱥᱴᱚ ᱡᱟᱱᱟᱢ ᱯᱚᱨᱮᱛᱮ᱾ ᱚᱱᱟᱜᱮ᱾ ᱛᱟᱦᱞᱮ ᱱᱚᱣᱟ ᱫᱚ ᱟᱞᱚᱯᱮ ᱢᱤᱥᱴᱮᱠ ᱛᱟᱵᱚᱱᱟ ᱡᱮ BC ᱟᱨ AD ᱡᱟᱦᱟᱸ ᱴᱷᱮᱱ ᱫᱚᱧ ᱢᱮᱱ ᱞᱟᱹᱭ ᱜᱚᱫ ᱜᱮᱭᱟ ᱦᱟᱸᱜ, ᱚᱱᱟ ᱫᱚ ᱴᱷᱤᱠ ᱫᱤᱥᱟᱹ ᱫᱚᱦᱚᱭ ᱯᱮ᱾ ᱛᱟᱦᱚᱞᱮ ᱦᱮᱨᱳᱰᱳᱴᱟᱥ ᱫᱚ ᱤᱛᱤᱦᱟᱥᱮᱨ ᱡᱚᱱᱚᱠ ᱵᱚᱱ ᱢᱮᱛᱟᱭ ᱠᱟᱱᱟ᱾ ᱛᱟᱦᱞᱮ 484 ᱠᱷᱨᱤᱥᱴᱚᱯᱩᱨᱵᱚ ᱠᱷᱚᱱ 425 ᱠᱷᱨᱤᱥᱴᱚ ᱯᱩᱨᱵᱚ᱾ ᱛᱟᱦᱞᱮ 484 ᱠᱷᱨᱤᱥᱴᱚ ᱯᱩᱨᱵᱚ ᱨᱮᱭ ᱡᱟᱱᱟᱢ ᱞᱮᱱᱟ ᱟᱨ 425 ᱠᱷᱨᱤᱥᱴᱚ ᱯᱩᱨᱵᱚ ᱨᱮᱫᱚᱭ ᱜᱚᱛᱚ ᱞᱮᱱᱟ᱾ ᱛᱟᱦᱞᱮ ᱩᱱᱤᱭᱟᱜ ᱡᱤᱵᱚᱱ ᱠᱟᱞ ᱫᱚ ᱧᱮᱞ ᱞᱮᱠᱷᱟᱱ 484 ᱠᱷᱨᱤᱥᱴᱚ ᱯᱩᱨᱵᱚ ᱠᱷᱚᱱ 425 ᱠᱷᱨᱤᱥᱴᱚ ᱯᱩᱨᱵᱚ ᱫᱷᱟᱹᱵᱤᱡ᱾ ᱛᱟᱦᱞᱮ ᱱᱩᱭ ᱡᱚᱱᱚᱠ ᱡᱮᱦᱮᱛᱩ ᱵᱚᱱ ᱢᱮᱛᱟᱭ ᱠᱟᱱᱟ, ᱛᱟᱦᱞᱮ ᱱᱩᱭ ᱦᱤᱨᱳᱰᱚᱴᱟᱥ, ᱡᱟᱦᱟᱸ ᱫᱚ ᱤᱛᱤᱦᱟᱥ ᱨᱮ ᱡᱚᱱᱚᱠ ᱠᱟᱱᱟᱭ, ᱱᱩᱭ ᱫᱚ ᱢᱤᱫᱴᱮᱱ ᱵᱳᱭ ᱮ ᱚᱞ ᱞᱮᱫᱟ᱾ ᱚᱱᱟ ᱵᱳᱭ ᱨᱮᱱᱟᱜ ᱧᱩᱛᱩᱢ ᱫᱚ ᱪᱮᱫ? ᱫᱟ ᱦᱤᱥᱴᱳᱨᱤᱥ᱾ ᱟᱪᱪᱷᱟ ᱜᱚᱢᱠᱮ, ᱞᱟᱹᱭᱫᱟᱹᱧ 484 ᱠᱷᱚᱱ 425 ᱫᱚ ᱚᱠᱟ ᱞᱮᱠᱟ ᱚᱱᱟ ᱩᱞᱴᱟᱹ ᱨᱚᱠᱚᱢ ᱧᱟᱢᱚᱜ ᱠᱟᱱᱟ? ᱦᱮᱸ᱾ ᱡᱟᱦᱟᱸ ᱡᱟᱱᱟᱢ ᱞᱮᱱᱟ ᱚᱱᱟᱜᱮ ᱢᱟᱫᱷᱮᱨ ᱠᱟᱱᱟ᱾ ᱦᱳᱭ, ᱱᱚᱣᱟ ᱦᱚᱸ ᱵᱩᱡᱽ ᱨᱮᱱᱟᱜ ᱢᱤᱫᱴᱟᱝ ᱢᱮᱱᱟᱜᱼᱟ, ᱵᱷᱟᱜᱮᱢ ᱥᱟᱵ ᱟᱠᱟᱫ ᱛᱟᱵᱚᱱᱟ᱾ ᱡᱚᱠᱷᱚᱱ ᱜᱮ ᱠᱷᱨᱤᱥᱴᱟᱵᱫᱚ ᱯᱟᱲᱟᱜᱼᱟ, ᱛᱚᱠᱷᱚᱱ ᱫᱚ 1 ᱠᱷᱚᱱ ᱵᱮᱥᱤ ᱥᱮᱫ ᱞᱮᱠᱷᱟᱜᱼᱟ, 1 ᱠᱷᱚᱱ 2, 3, 4, 5 ᱱᱚᱝᱠᱟ᱾ ᱟᱨ ᱱᱚᱰᱮ ᱫᱚ ᱧᱮᱞ ᱯᱮ, 484 ᱠᱷᱚᱱ 425 ᱦᱤᱡᱩᱜ ᱠᱟᱱᱟ, ᱢᱟᱱᱮ ᱯᱳᱭᱞᱳ ᱫᱚ 484᱾ ᱛᱟᱦᱚᱞᱮ ᱡᱚᱠᱷᱚᱱ ᱟᱵᱚ 1 ᱠᱷᱚᱱ ᱵᱚᱱ ᱞᱮᱠᱷᱟᱭᱟ, ᱥᱟᱯᱳᱡ ᱧᱮᱞ ᱯᱮ, ᱡᱚᱠᱷᱚᱱ ᱱᱚᱛᱮ ᱥᱟᱢᱟᱝ ᱥᱮᱫ ᱵᱚᱱ ᱞᱮᱠᱷᱟᱭᱟ, 2, 3, 4, 5 ᱠᱟᱛᱮ ᱪᱟᱞᱟᱜᱼᱟ᱾ ᱟᱨ ᱡᱚᱠᱷᱚᱱ ᱛᱟᱭᱱᱚᱢ ᱥᱮᱫ ᱵᱚᱱ ᱦᱤᱡᱩᱜᱼᱟ, ᱧᱮᱞ ᱯᱮ, -1, -2, -3, ᱦᱮᱸ ᱥᱮ ᱵᱟᱝ? ᱛᱟᱦᱞᱮ ᱱᱩᱭ ᱫᱚ ᱥᱟᱵ ᱠᱟᱜ -3 ᱨᱮᱭ ᱡᱟᱱᱟᱢ ᱟᱠᱟᱱᱟ, -1 ᱨᱮ ᱦᱤᱡᱩᱜ ᱠᱟᱱᱟ᱾ ᱛᱟᱦᱞᱮ ᱚᱠᱟᱴᱟᱜ ᱵᱮᱥᱤᱜ ᱠᱟᱱᱟ, ᱠᱚᱢᱚᱜ ᱠᱟᱱᱟ, ᱱᱚᱣᱟ ᱫᱚᱢ ᱵᱩᱡᱽ ᱫᱟᱲᱮᱭᱟᱫᱟ? ᱦᱮᱸ ᱜᱚᱢᱠᱮ᱾ ᱢᱟᱱᱮ ᱯᱚᱡᱤᱴᱤᱵᱷ ᱛᱮ ᱦᱤᱡᱩᱜ ᱠᱟᱱᱟ, ᱢᱟᱱᱮ ᱡᱤᱥᱩ ᱠᱷᱨᱤᱥᱴᱚᱣᱟᱜ ᱡᱟᱱᱟᱢ, ᱢᱟᱱᱮ ᱡᱟᱦᱟᱸ ᱛᱤᱱᱟᱹᱜ ᱵᱟᱹᱲᱛᱤ ᱛᱟᱦᱮᱱᱟ, ᱚᱱᱟᱜᱮ ᱰᱷᱮᱨ ᱫᱤᱱ᱾ ᱱᱚᱰᱮ ᱫᱚ ᱟᱵᱚ ᱫᱚᱵᱚᱱ ᱞᱟᱹᱭᱟ, ᱟᱵᱚ ᱥᱟᱢᱱᱟ ᱥᱟᱢᱱᱤ ᱡᱮ ᱠᱟᱨᱮᱱᱴ ᱫᱚ ᱚᱠᱟᱴᱟᱜ, ᱢᱟᱱᱮ ᱟᱵᱚ ᱥᱩᱨ ᱥᱟᱹᱜᱟᱹᱭ ᱢᱮᱱᱟᱜᱼᱟ, 425 ᱥᱮ 484, ᱱᱚᱰᱮ ᱫᱚ ᱦᱩᱭᱩᱜ ᱠᱟᱱᱟ 425᱾ ᱵᱩᱡᱽ ᱫᱟᱲᱮᱭᱟᱜ ᱠᱟᱱᱟ ᱯᱮ ᱛᱚ? ᱦᱳᱭ ᱜᱚᱢᱠᱮ᱾ ᱛᱟᱦᱚᱞᱮ ᱦᱮᱨᱳᱰᱚᱴᱟᱥ ᱮ ᱨᱚᱪᱤᱛᱚ ᱵᱳᱭ ᱫᱚ ᱪᱮᱫ ᱠᱟᱱᱟ ᱞᱟᱹᱭ ᱯᱮᱥᱮ? ᱫᱟ ᱦᱤᱥᱴᱳᱨᱤᱥ᱾ ᱚᱱᱟ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱫᱟ? 430᱾ ᱛᱟᱦᱞᱮ ᱱᱚᱣᱟ ᱜᱮ ᱫᱤᱥᱟᱹ ᱫᱚ ᱦᱩᱭᱩᱜ ᱛᱟᱵᱚᱱᱟ, ᱦᱮᱨᱳᱰᱚᱴᱟᱥ ᱮ ᱨᱚᱪᱤᱛᱚ ᱵᱳᱭ ᱫᱟ ᱦᱤᱥᱴᱳᱨᱤᱥ᱾ ᱢᱟᱱᱮ ᱤᱛᱤᱦᱟᱥ, ᱦᱤᱥᱴᱳᱨᱤᱥ ᱢᱟᱱᱮ ᱤᱛᱤᱦᱟᱥ ᱵᱟᱲᱟᱭ ᱜᱮᱭᱟᱵᱚᱱ᱾ ᱛᱟᱦᱞᱮ ᱤᱛᱤᱦᱟᱥ ᱫᱚ ᱚᱠᱚᱭ ᱚᱞ ᱠᱟᱫᱟ? ᱛᱟᱦᱞᱮ ᱤᱛᱤᱦᱟᱥ ᱨᱮ ᱡᱚᱱᱚᱠ ᱜᱮᱭ ᱚᱞᱟ᱾ ᱛᱟᱦᱞᱮ ᱤᱛᱤᱦᱟᱥ ᱨᱮ ᱡᱚᱱᱚᱠ ᱫᱚ ᱚᱠᱚᱭ ᱠᱟᱱᱟᱭ? ᱤᱛᱤᱦᱟᱥ ᱨᱮ ᱡᱚᱱᱚᱠ ᱫᱚ ᱦᱩᱭᱩᱜ ᱠᱟᱱᱟᱭ ᱦᱮᱨᱳᱰᱚᱴᱟᱥ᱾ ᱵᱩᱡᱽ ᱠᱮᱫᱟ ᱯᱮ? ᱟᱨ ᱱᱚᱣᱟ ᱡᱟᱦᱟᱸ ᱥᱟᱞ ᱢᱮᱱᱟᱜᱼᱟ, ᱡᱮ 430 BC ᱥᱮ 430 ᱠᱷᱨᱤᱥᱴᱚ ᱯᱩᱨᱵᱚ, ᱚᱱᱟ ᱫᱚ ᱠᱷᱩᱵ ᱮᱠᱴᱟ ᱱᱚᱣᱟ ᱡᱟᱦᱟᱸ ᱟᱵᱚ ᱤᱭᱟᱹ ᱵᱚᱱ ᱦᱟᱛᱟᱣ ᱮᱫᱟ, ᱢᱟᱫᱽᱫᱷᱚᱢᱤᱠ ᱞᱮᱵᱮᱞ ᱨᱮᱱᱟᱜ ᱥᱮ HS ᱞᱮᱵᱮᱞ ᱨᱮᱱᱟᱜ ᱮᱠᱡᱟᱢ ᱠᱚ, ᱚᱱᱟ ᱠᱚᱨᱮ ᱫᱚ ᱠᱷᱩᱵ ᱮᱠᱴᱟ ᱥᱟᱞ ᱫᱚ ᱵᱟᱝ ᱦᱤᱡᱩᱜᱼᱟ᱾ ᱛᱟᱨ ᱨᱮᱦᱚᱸ ᱢᱤᱫᱴᱮᱱ ᱫᱤᱥᱟᱹ ᱫᱚᱦᱚ ᱠᱟᱜ ᱯᱮ, ᱱᱚᱣᱟ ᱫᱚ ᱵᱤᱥᱮᱥ ᱠᱚᱨᱮ WBCS ᱥᱮ UPSC ᱱᱚᱜᱼᱚ ᱱᱤᱭᱟᱹ ᱠᱚᱨᱮ ᱥᱟᱞ ᱠᱚᱫᱚ ᱦᱤᱡᱩᱜᱼᱟ᱾ ᱛᱟᱨ ᱨᱮᱦᱚᱸ ᱡᱩᱫᱤ ᱯᱮ ᱫᱟᱲᱮᱭᱟᱜ ᱠᱷᱟᱱ ᱫᱚ ᱫᱤᱥᱟᱹ ᱫᱚᱦᱚᱭ ᱯᱮ᱾ ᱛᱚᱵᱮ ᱱᱚᱣᱟ ᱫᱟ ᱦᱤᱥᱴᱳᱨᱤᱥ, ᱱᱚᱣᱟ ᱫᱚ ᱮᱠᱫᱚᱢ᱾ ᱛᱟᱨᱯᱚᱨᱮ ᱧᱮᱞ ᱛᱟᱵᱚᱱ, ইতিহাসকে তিন ভাগে ভাগ করা যায়। ইতিহাসকে তিন ভাগে ভাগ করা যায়। ᱛᱟᱦᱞᱮ ᱤᱛᱤᱦᱟᱥ ᱫᱚ ᱛᱤᱱ ᱵᱷᱟᱜᱮ ᱵᱷᱟᱜᱽ ᱠᱚᱨᱟ ᱡᱟᱭ, ᱴᱷᱤᱠ ᱜᱮᱭᱟ᱾ ᱛᱟᱦᱞᱮ ᱱᱚᱣᱟ ᱛᱤᱱ ᱵᱷᱟᱜᱮ ᱫᱚ ᱚᱠᱚᱭ ᱵᱷᱟᱜᱽ ᱞᱮᱫᱟᱭ? ᱱᱚᱣᱟ ᱧᱮᱞ ᱨᱮᱱᱟᱜ ᱠᱟᱱᱟ᱾ ᱱᱚᱣᱟ ᱫᱚᱭ ᱵᱷᱟᱜᱽ ᱞᱮᱫᱟ, ᱛᱤᱱ ᱵᱷᱟᱜᱮ ᱵᱷᱟᱜᱽ ᱞᱮᱫᱟᱭ, ᱱᱚᱣᱟ ᱫᱚ ᱦᱩᱭᱩᱜ ᱠᱟᱱᱟ ᱡᱟᱨᱢᱟᱱ ᱳᱭᱛᱤᱦᱟᱥᱤᱠ ᱠᱨᱤᱥᱴᱳᱯᱷᱟᱨ ᱥᱤᱞᱮᱨᱤᱭᱟᱥ᱾ ᱱᱚᱣᱟ ᱫᱚ ᱥᱩᱫᱷᱩ ᱟᱸᱡᱚᱢ ᱠᱟᱜ ᱯᱮ, ᱱᱚᱣᱟ ᱫᱚ ᱚᱞ ᱫᱚ ᱵᱟᱝ ᱦᱩᱭᱩᱜᱼᱟ, ᱵᱟᱝ ᱦᱤᱡᱩᱜᱼᱟ ᱯᱚᱨᱤᱠᱠᱷᱟ ᱠᱚᱨᱮ ᱫᱚ᱾ ᱡᱟᱨᱢᱟᱱ ᱳᱭᱛᱤᱦᱟᱥᱤᱠ ᱠᱨᱤᱥᱴᱳᱯᱷᱟᱨ ᱥᱤᱞᱮᱨᱤᱭᱟᱥ᱾ ᱛᱟᱦᱞᱮ ইতিহাসকে তিন ভাগে ভাগ করা যায়, ᱛᱟᱦᱞᱮ ᱵᱷᱟᱜᱽ ᱵᱚᱱ ᱧᱮᱞ ᱞᱮᱜᱮ ᱪᱮᱫ ᱪᱮᱫ ᱵᱷᱟᱜᱽ ᱠᱟᱫᱟᱭ᱾ ᱢᱤᱫᱴᱮᱱ ᱫᱚ ᱦᱩᱭᱩᱜ ᱠᱟᱱᱟ ᱯᱨᱟᱪᱤᱱ ᱡᱩᱜᱮᱨ ᱤᱛᱤᱦᱟᱥ, ᱡᱟᱦᱟᱸ ᱫᱚ ᱢᱮᱛᱟᱜ ᱠᱟᱱᱟ ᱮᱱᱥᱮᱱᱴ ᱦᱤᱥᱴᱨᱤ ᱤᱝᱨᱮᱡᱤ ᱛᱮᱫᱚ᱾ ᱟᱨ ᱢᱤᱫᱴᱮᱱ ᱫᱚ ᱢᱮᱱᱟᱜᱼᱟ ᱢᱚᱫᱽᱫᱷᱚ ᱡᱩᱜᱮᱨ ᱤᱛᱤᱦᱟᱥ, ᱡᱟᱦᱟᱸ ᱫᱚ ᱦᱩᱭᱩᱜ ᱠᱟᱱᱟ ᱢᱤᱰᱤᱭᱮᱵᱷᱟᱞ ᱦᱤᱥᱴᱳᱨᱤ᱾ ᱟᱨ 3 ᱱᱚᱢᱵᱚᱨ ᱫᱚ ᱦᱩᱭᱩᱜ ᱠᱟᱱᱟ ᱟᱫᱷᱩᱱᱤᱠ ᱡᱩᱜᱮᱨ ᱤᱛᱤᱦᱟᱥ, ᱡᱟᱦᱟᱸ ᱫᱚ ᱦᱩᱭᱩᱜ ᱠᱟᱱᱟ ᱢᱚᱰᱟᱨᱱ ᱦᱤᱥᱴᱳᱨᱤ᱾ ᱛᱟᱦᱞᱮ ᱟᱵᱚ ᱤᱛᱤᱦᱟᱥ ᱯᱟᱲᱦᱟᱣ ᱞᱮᱠᱷᱟᱱ ᱫᱚ ᱱᱚᱣᱟ ᱠᱚ ᱯᱮᱭᱟ ᱦᱟᱹᱴᱤᱧ ᱜᱮ ᱯᱟᱲᱦᱟᱣ ᱦᱩᱭᱩᱜ ᱛᱟᱵᱚᱱᱟ᱾ ᱮᱱᱥᱮᱱᱴ ᱦᱤᱥᱴᱨᱤ ᱯᱟᱲᱦᱟᱣ ᱦᱩᱭᱩᱜ ᱛᱟᱵᱚᱱᱟ, ᱢᱤᱰᱤᱭᱮᱵᱷᱟᱞ ᱦᱤᱥᱴᱨᱤ ᱯᱟᱲᱦᱟᱣ ᱦᱩᱭᱩᱜ ᱛᱟᱵᱚᱱᱟ, ᱟᱨ ᱢᱚᱰᱟᱨᱱ ᱦᱤᱥᱴᱨᱤ ᱯᱟᱲᱦᱟᱣ ᱦᱩᱭᱩᱜ ᱛᱟᱵᱚᱱᱟ᱾ ᱛᱟᱦᱞᱮ ᱟᱹᱰᱤ ᱢᱟᱨᱟᱝ ᱥᱤᱞᱮᱵᱟᱥ ᱢᱮᱱᱟᱜᱼᱟ᱾ ᱛᱟᱦᱚᱞᱮ ᱱᱚᱣᱟ ᱥᱚᱢᱚᱭ ᱠᱟᱞ ᱵᱚᱱ ᱧᱮᱞ ᱞᱮᱜᱮ, ᱯᱨᱟᱪᱤᱱ ᱡᱩᱜᱮᱨ ᱤᱛᱤᱦᱟᱥ᱾ ᱥᱚᱢᱚᱭ ᱠᱟᱞ ᱫᱚ ᱪᱮᱫ ᱢᱮᱱᱟᱜᱼᱟ? ᱥᱩᱨᱩ ᱛᱷᱮᱠᱮ, ᱢᱟᱱᱮ ᱡᱚᱠᱷᱚᱱ ᱠᱷᱚᱱ ᱥᱩᱨᱩ ᱠᱟᱱᱟ, ᱡᱟᱦᱟᱸ ᱫᱚ ᱳᱭᱛᱤᱦᱟᱥᱤᱠ, ᱚᱱᱟ ᱫᱚ ᱵᱟᱝᱵᱚᱱ ᱞᱟᱹᱭ ᱫᱟᱲᱮᱭᱟᱜᱼᱟ ᱛᱤᱥ ᱠᱷᱚᱱ ᱥᱩᱨᱩ ᱠᱟᱱᱟ᱾ ᱵᱳᱭ ᱠᱚᱨᱮ ᱵᱚᱱ ᱧᱮᱞᱟ ᱟᱱᱩᱢᱟᱱᱤᱠ ᱢᱤᱫᱴᱟᱝ ᱠᱚ ᱮᱢ ᱠᱟᱜᱼᱟ, ᱠᱤᱪᱷᱩ ᱠᱤᱪᱷᱩ ᱫᱚ ᱟᱱᱩᱢᱟᱱᱤᱠ ᱢᱮᱱᱟᱜᱼᱟ, ᱠᱤᱪᱷᱩ ᱠᱤᱪᱷᱩ ᱥᱩᱨᱩ ᱛᱷᱮᱠᱮ 647᱾ ᱛᱟᱦᱚᱞᱮ ᱯᱨᱟᱪᱤᱱ ᱡᱩᱜᱮᱨ ᱤᱛᱤᱦᱟᱥ ᱥᱚᱢᱚᱭ ᱠᱟᱞ ᱫᱚ ᱢᱮᱱᱟᱜᱼᱟ ᱥᱩᱨᱩ ᱛᱷᱮᱠᱮ 647 ᱠᱷᱨᱤᱥᱴᱟᱵᱫᱚ ᱯᱚᱨᱡᱚᱱᱛᱚ, ᱢᱟᱱᱮ ᱦᱟᱱᱮ ᱠᱷᱨᱤᱥᱴᱚ ᱯᱩᱨᱵᱚ ᱠᱷᱚᱱ ᱥᱩᱨᱩ ᱠᱟᱱᱟ᱾ ᱟᱨ ᱠᱷᱨᱤᱥᱴᱚ ᱯᱩᱨᱵᱚ ᱠᱷᱚᱱ ᱥᱩᱨᱩ ᱠᱟᱱᱟ 647 ᱠᱷᱨᱤᱥᱴᱟᱵᱫᱚ ᱯᱚᱨᱡᱚᱱᱛᱚ᱾ ᱱᱚᱰᱮ ᱫᱚ ᱪᱮᱫ ᱪᱮᱫ ᱵᱚᱱ ᱧᱟᱢᱟ? ᱱᱚᱰᱮ ᱫᱚ ᱯᱨᱟᱠ ᱳᱭᱛᱤᱦᱟᱥᱤᱠ ᱡᱩᱜᱽ ᱠᱚ ᱢᱮᱱᱟᱜᱼᱟ, ᱥᱤᱱᱫᱷᱩ ᱥᱚᱵᱷᱭᱚᱛᱟ ᱠᱚ ᱢᱮᱱᱟᱜᱼᱟ, ᱵᱳᱭᱫᱤᱠ ᱥᱚᱵᱷᱭᱚᱛᱟ ᱠᱚ, ᱮᱠᱫᱚᱢ ᱦᱚᱨᱥᱚᱵᱚᱨᱫᱷᱚᱱᱮᱨ ᱢᱨᱤᱛᱛᱩ ᱯᱚᱨᱡᱚᱱᱛᱚ᱾ ᱦᱚᱨᱥᱚᱵᱚᱨᱫᱷᱚᱱᱮᱨ ᱢᱨᱤᱛᱛᱩ ᱫᱚ ᱛᱟᱦᱚᱞᱮ 647 ᱱᱚᱣᱟ ᱥᱟᱢᱱᱟ ᱥᱟᱢᱱᱤ ᱠᱚᱨᱮ ᱜᱮ ᱢᱮᱱᱟᱜᱼᱟ᱾ ᱦᱳᱭ, ᱛᱟᱦᱚᱞᱮ ᱯᱨᱟᱪᱤᱱ ᱡᱩᱜᱽ ᱨᱮᱭᱟᱜ ᱤᱛᱤᱦᱟᱥ ᱨᱮᱫᱚ ᱥᱩᱨᱩ ᱠᱷᱚᱱ ᱮᱠᱫᱚᱢ 647 ᱠᱷᱨᱤᱥᱴᱟᱵᱫᱚ, ᱢᱟᱱᱮ ᱦᱚᱨᱥᱚᱵᱚᱨᱫᱷᱚᱱᱮᱨ ᱢᱨᱤᱛᱛᱩ ᱯᱚᱨᱡᱚᱱᱛᱚ᱾ ᱛᱟᱨᱯᱚᱨᱮ ᱧᱮᱞ ᱢᱮ ᱢᱚᱫᱽᱫᱷᱚ ᱡᱩᱜᱮᱨ ᱤᱛᱤᱦᱟᱥ, ᱱᱚᱣᱟ ᱥᱚᱢᱚᱭ ᱠᱟᱞ ᱫᱚ ᱢᱮᱱᱟᱜ ᱛᱤᱱᱟᱹᱜ? 647 ᱠᱷᱨᱤᱥᱴᱟᱵᱫᱚ ᱠᱷᱚᱱ 1757 ᱠᱷᱨᱤᱥᱴᱟᱵᱫᱚ᱾ ᱱᱚᱰᱮ ᱫᱚ ᱛᱟᱦᱞᱮ ᱢᱟᱱᱮ ᱛᱤᱱᱟᱹᱜ ᱠᱷᱚᱱ ᱛᱤᱱᱟᱹᱜ ᱫᱷᱟᱹᱵᱤᱡ, ᱚᱠᱟ ᱠᱷᱚᱱ ᱚᱠᱟ ᱴᱷᱮᱱ ᱫᱷᱟᱹᱵᱤᱡ? ᱛᱟᱦᱞᱮ ᱱᱚᱰᱮ ᱫᱚ ᱧᱮᱞ ᱦᱩᱭᱩᱜᱼᱟ ᱦᱚᱨᱥᱚᱵᱚᱨᱫᱷᱚᱱᱮᱨ ᱢᱨᱤᱛᱛᱩᱨ ᱯᱚᱨ ᱛᱷᱮᱠᱮ ᱯᱚᱞᱟᱥᱤᱨ ᱡᱩᱫᱽᱫᱷᱚ ᱯᱚᱨᱡᱚᱱᱛᱚ᱾ ᱯᱚᱞᱟᱥᱤᱨ ᱡᱩᱫᱽᱫᱷᱚ ᱜᱮᱛᱚ ᱦᱩᱭ ᱞᱮᱱᱟ 1757, ᱦᱮᱸ ᱥᱮ ᱵᱟᱝ? ᱦᱳᱭ ᱜᱚᱢᱠᱮ᱾ ᱦᱮᱸ᱾ ᱟᱨ ᱡᱟᱦᱟᱸ ᱫᱚ ᱦᱩᱭᱩᱜ ᱠᱟᱱᱟ ᱟᱫᱷᱩᱱᱤᱠ ᱡᱩᱜᱮᱨ ᱤᱛᱤᱦᱟᱥ, ᱢᱚᱰᱟᱨᱱ ᱦᱤᱥᱴᱨᱤ, ᱚᱱᱟ ᱫᱚ ᱦᱩᱭᱩᱜ ᱠᱟᱱᱟ 1757 ᱠᱷᱚᱱ ᱮᱠᱷᱚᱱ ᱯᱚᱨᱡᱚᱱᱛᱚ, ᱱᱤᱛ ᱫᱷᱟᱹᱵᱤᱡ᱾ ᱱᱚᱰᱮ ᱫᱚ ᱦᱩᱭᱩᱜ ᱠᱟᱱᱟ ᱯᱚᱞᱟᱥᱤ ᱡᱩᱫᱽᱫᱷᱚ ᱠᱷᱚᱱ, ᱯᱚᱞᱟᱥᱤ ᱡᱩᱫᱽᱫᱷᱚ ᱛᱷᱮᱠᱮ ᱵᱚᱨᱛᱚᱢᱟᱱ ᱥᱚᱢᱚᱭ ᱯᱚᱨᱡᱚᱱᱛᱚ᱾ ᱵᱩᱡᱽ ᱠᱮᱫᱟ ᱯᱮ? ᱦᱳᱭ ᱜᱚᱢᱠᱮ᱾ ᱦᱮᱸ, ᱛᱟᱦᱚᱞᱮ ᱛᱤᱦᱤᱧ ᱫᱚ ᱚᱱᱟ ᱯᱳᱭᱞᱳ ᱦᱟᱹᱴᱤᱧ ᱨᱮᱜᱮ ᱵᱚᱱ ᱪᱟᱞᱟᱜᱼᱟ, ᱡᱟᱦᱟᱸ ᱫᱚ ᱮᱱᱥᱮᱱᱴ ᱦᱤᱥᱴᱨᱤ ᱨᱮᱜᱮ, ᱡᱮᱦᱮᱛᱩ ᱯᱳᱭᱞᱳ ᱠᱞᱟᱥ ᱠᱟᱱᱟ᱾ ᱛᱟᱦᱚᱞᱮ ᱮᱱᱥᱮᱱᱴ ᱦᱤᱥᱴᱨᱤ ᱵᱚᱱ ᱧᱮᱞ ᱞᱮᱜᱮ᱾ Ancient history. Ancient history ᱨᱮᱫᱚ ᱛᱟᱦᱚᱞᱮ ᱚᱠᱟ ᱚᱠᱟ ᱴᱚᱯᱤᱠ ᱠᱚ ᱢᱮᱱᱟᱜᱼᱟ? ᱱᱚᱰᱮ ᱫᱚ ᱢᱮᱱᱟᱜᱼᱟ ᱯᱨᱟᱠ ᱳᱭᱛᱤᱦᱟᱥᱤᱠ ᱡᱩᱜᱽ, ᱯᱳᱭᱞᱳ ᱡᱟᱦᱟᱸ ᱫᱚ ᱤᱛᱤᱦᱟᱥ ᱨᱮᱱᱟᱜ ᱮᱛᱚᱦᱚᱵ ᱛᱮᱫ, ᱛᱟᱨᱯᱚᱨᱮ ᱢᱮᱱᱟᱜᱼᱟ ᱥᱤᱱᱫᱷᱩ ᱥᱚᱵᱷᱚᱛᱟ, ᱛᱟᱨᱯᱚᱨᱮ ᱢᱮᱱᱟᱜᱼᱟ ᱵᱳᱭᱫᱤᱠ ᱡᱩᱜᱽ, ᱨᱤᱠ ᱥᱟᱢ, ᱡᱚᱡᱩᱨᱵᱮᱫ, ᱚᱛᱷᱚᱨᱵᱚᱵᱮᱫ ᱡᱟᱦᱟᱸ ᱠᱚ ᱢᱮᱱᱟᱜᱼᱟ, ᱛᱟᱨᱯᱚᱨᱮ ᱡᱚᱭᱱᱚ ᱫᱷᱚᱨᱢᱚ, ᱵᱳᱫᱽᱫᱷᱚ ᱫᱷᱚᱨᱢᱚ, ᱡᱚᱭᱱᱚ ᱫᱷᱚᱨᱢᱚ ᱚᱠᱚᱭ ᱯᱨᱚᱛᱤᱥᱴᱷᱟ ᱟᱠᱟᱫᱟ, ᱵᱳᱫᱽᱫᱷᱚ ᱫᱷᱚᱨᱢᱚ ᱚᱠᱚᱭ ᱯᱨᱚᱛᱤᱥᱴᱷᱟ ᱟᱠᱟᱫᱟ, ᱚᱠᱟ ᱞᱮᱠᱟ ᱠᱟᱛᱮ ᱱᱚᱣᱟ ᱠᱚ ᱤᱭᱟᱹ ᱟᱠᱟᱫᱟ, ᱫᱷᱚᱨᱢᱚ ᱠᱚ ᱴᱮᱠᱟᱣ ᱫᱚᱦᱚ ᱟᱠᱟᱫᱟ᱾ ᱡᱚᱭᱱᱚ ᱫᱷᱚᱨᱢᱚ ᱨᱮᱱ ᱯᱨᱚᱛᱤᱥᱴᱷᱟᱛᱟ ᱫᱚ ᱚᱠᱚᱭ ᱠᱟᱱᱟᱭ ᱞᱟᱹᱭ ᱯᱮᱥᱮ? ᱢᱚᱦᱟᱵᱤᱨ᱾ ᱢᱚᱦᱟᱵᱤᱨ ᱡᱚᱭᱱᱚ᱾ ᱦᱮᱸ, ᱢᱚᱦᱟᱵᱤᱨ ᱫᱚ ᱵᱟᱝ ᱠᱟᱱᱟᱭ, ᱢᱚᱦᱟᱵᱤᱨ ᱫᱚ, ᱦᱮᱸ, ᱢᱚᱦᱟᱵᱤᱨ ᱫᱚ ᱠᱟᱱᱟᱭ 24ᱛᱚᱢᱚ ᱛᱤᱨᱛᱷᱚᱝᱠᱚᱨ᱾ 24ᱛᱚᱢᱚ ᱛᱤᱨᱛᱷᱚᱝᱠᱚᱨ᱾ ᱟᱨ ᱡᱚᱭᱱᱚ ᱫᱷᱚᱨᱢᱚ ᱫᱚ ᱦᱩᱭᱩᱜ ᱠᱟᱱᱟᱭ ᱨᱤᱥᱚᱵᱷᱱᱟᱛᱷ ᱥᱮ ᱨᱤᱥᱚᱵᱷ ᱫᱮᱵ᱾ ᱟᱨ ᱵᱩᱫᱽᱫᱷᱚ ᱫᱷᱚᱨᱢᱚ ᱨᱮᱱ ᱯᱨᱚᱛᱤᱥᱴᱷᱟᱛᱟ ᱚᱠᱚᱭ ᱠᱟᱱᱟᱭ? ᱜᱳᱛᱚᱢ ᱵᱩᱫᱽᱫᱷᱚ᱾ ᱜᱳᱛᱚᱢ ᱵᱩᱫᱽᱫᱷᱚ᱾ ᱜᱳᱛᱚᱢ ᱵᱩᱫᱽᱫᱷᱚ, ᱴᱷᱤᱠ ᱜᱮᱭᱟ᱾ ᱛᱟᱨᱯᱚᱨᱮ ᱵᱚᱱ ᱧᱮᱞᱟ ᱢᱚᱦᱟᱡᱚᱱᱯᱚᱫ, ᱡᱟᱦᱟᱸ ᱴᱷᱮᱱ ᱫᱚ ᱥᱚᱲᱚᱥ ᱢᱚᱦᱟᱡᱚᱱᱯᱚᱫ ᱢᱮᱱᱟᱜᱼᱟ᱾ ᱛᱟᱨᱯᱚᱨᱮ ᱢᱚᱜᱚᱫᱷ ᱥᱟᱢᱨᱟᱡᱽᱡᱚ, ᱛᱟᱨᱯᱚᱨᱮ ᱢᱳᱨᱡᱚ ᱵᱚᱝᱥᱚ ᱢᱮᱱᱟᱜᱼᱟ, ᱪᱚᱱᱫᱨᱚᱜᱩᱯᱛᱚ ᱢᱳᱨᱡᱚ, ᱚᱥᱳᱠ ᱠᱚ, ᱱᱩᱠᱩ ᱵᱤᱨᱟᱴ᱾ ᱛᱟᱨᱯᱚᱨᱮ ᱜᱩᱯᱛᱚ ᱵᱚᱝᱥᱚ ᱢᱮᱱᱟᱜᱼᱟ, ᱥᱨᱤᱜᱩᱯᱛᱚ, ᱥᱚᱢᱩᱫᱨᱚ ᱜᱩᱯᱛᱚ᱾ ᱛᱟᱨᱯᱚᱨᱮ ᱚᱱᱱᱟᱱᱱᱚ ᱨᱟᱡᱽᱵᱚᱝᱥᱚ ᱮᱵᱚᱝ ᱥᱟᱥᱚᱠᱜᱚᱬ, ᱡᱟᱦᱟᱸ ᱫᱚ ᱱᱩᱠᱩ ᱦᱚᱨᱥᱚ ᱵᱚᱨᱫᱷᱚᱱ ᱪᱳᱞ ᱵᱚᱝᱥᱚ ᱠᱚ ᱯᱟᱲᱟᱜ ᱠᱟᱱᱟ, ᱦᱳᱭ ᱚᱱᱟ ᱠᱚ᱾ ᱛᱟᱦᱞᱮ ᱮᱱᱥᱤᱭᱮᱱᱴ ᱦᱤᱥᱴᱨᱤ ᱨᱮᱱᱟᱜ ᱛᱤᱦᱤᱧ ᱫᱚ ᱚᱠᱟ ᱚᱠᱟ ᱯᱟᱨᱴ ᱵᱚᱱ ᱯᱟᱲᱦᱟᱜᱼᱟ? ᱛᱤᱦᱤᱧ ᱫᱚᱵᱚᱱ ᱯᱟᱲᱦᱟᱜᱼᱟ ᱯᱨᱟᱠ ᱳᱭᱛᱤᱦᱟᱥᱤᱠ ᱟᱨ ᱥᱤᱱᱫᱷᱩ ᱥᱚᱵᱷᱚᱛᱟ᱾ ᱛᱟᱦᱞᱮ ᱛᱤᱦᱤᱧ ᱫᱚ ᱳᱭᱛᱤᱦᱟᱥᱤᱠ ᱡᱩᱜᱽ, ᱯᱨᱟᱠ ᱳᱭᱛᱤᱦᱟᱥᱤᱠ ᱡᱩᱜᱽ᱾ ᱱᱚᱰᱮ ᱜᱮᱵᱚᱱ ᱯᱟᱲᱦᱟᱜᱼᱟ, ᱛᱟᱞᱟ ᱨᱮᱵᱚᱱ ᱧᱮᱞ ᱞᱮᱜᱮ᱾ ᱠᱷᱟᱛᱟ ᱠᱚ ᱡᱚᱛᱚ ᱦᱚᱲ ᱯᱮ, ᱠᱷᱟᱛᱟ ᱠᱚᱞᱚᱢ ᱢᱮᱱᱟᱜᱼᱟ ᱥᱩᱨ ᱨᱮ? ᱦᱳᱭ᱾ ᱦᱮᱸ ᱜᱚᱝᱠᱮ, ᱢᱮᱱᱟᱜᱼᱟ᱾ ᱦᱮᱸ, ᱛᱟᱦᱞᱮ ᱠᱷᱟᱛᱟ ᱠᱚᱞᱚᱢ ᱟᱛᱮᱫ ᱜᱮ᱾ ᱛᱟᱦᱞᱮ ᱯᱳᱭᱞᱳ ᱨᱮ ᱧᱮᱞᱚᱜ ᱠᱟᱱᱟ ᱯᱨᱟᱠ ᱳᱭᱛᱤᱦᱟᱥᱤᱠ ᱡᱩᱜᱽ᱾ ᱯᱨᱟᱠ ᱳᱭᱛᱤᱦᱟᱥᱤᱠ ᱡᱩᱜᱽ ᱟᱵᱟᱨ ᱯᱮ ᱦᱟᱹᱴᱤᱧ ᱨᱮ ᱦᱟᱹᱴᱤᱧ ᱟᱠᱟᱱᱟ, ᱡᱟᱦᱟᱸ ᱫᱚ ᱦᱩᱭᱩᱜ ᱠᱟᱱᱟ ᱯᱨᱟᱪᱤᱱ ᱯᱨᱚᱥᱛᱚᱨ ᱡᱩᱜᱽ, ᱥᱮ ᱤᱝᱨᱮᱡᱤ ᱛᱮᱫᱚ ᱵᱚᱱ ᱢᱮᱛᱟᱜ ᱠᱟᱱᱟ ᱯᱤᱞᱤᱭᱳᱞᱤᱛᱷᱤᱠ ᱮᱡᱽ᱾ ᱱᱚᱣᱟ ᱵᱟᱱᱟᱨ ᱴᱟᱨᱢ ᱜᱮ ᱫᱚᱦᱚ ᱠᱟᱜ ᱯᱮ, ᱯᱤᱞᱤᱭᱳᱞᱤᱛᱷᱤᱠ ᱦᱚᱸ ᱮᱠᱫᱚᱢ ᱫᱤᱥᱟᱹ ᱫᱚᱦᱚ ᱠᱟᱜ ᱯᱮ, ᱤᱝᱨᱮᱡᱤ ᱛᱮᱦᱚᱸ᱾ ᱠᱚᱥᱪᱮᱱ ᱠᱳᱱᱳ ᱥᱚᱢᱚᱭ ᱦᱤᱡᱩᱜᱼᱟ, ᱯᱤᱞᱤᱭᱳᱞᱤᱛᱷᱤᱠ ᱮᱡᱽ ᱜᱮ ᱛᱟᱦᱮᱱᱟ ᱥᱮ ᱯᱤᱞᱤᱭᱳᱞᱤᱛᱷᱤᱠ ᱡᱩᱜᱽ ᱛᱟᱦᱮᱱᱟ᱾ ᱛᱟᱦᱞᱮ ᱱᱚᱣᱟ ᱫᱚ ᱮᱠᱫᱚᱢ ᱫᱤᱥᱟᱹ ᱫᱚᱦᱚ ᱠᱟᱜ ᱯᱮ, ᱡᱮᱦᱮᱛᱩ ᱯᱨᱟᱪᱤᱱ ᱥᱟᱶᱛᱮ ᱯᱤ ᱢᱮᱱᱟᱭᱟ, ᱯᱨᱟᱪᱤᱱ ᱥᱟᱶᱛᱮ ᱟᱨ ᱯᱤᱞᱤᱭᱳᱞᱤᱛᱷᱤᱠ ᱢᱟᱱᱮ ᱯᱚ ᱯᱚ ᱢᱤᱞᱟᱹᱜ ᱠᱟᱱᱟ, ᱦᱮᱸ ᱥᱮ ᱵᱟᱝ? ᱛᱟᱦᱞᱮ ᱯᱨᱟᱪᱤᱱ ᱯᱨᱚᱥᱛᱚᱨ ᱡᱩᱜᱽ᱾ ᱛᱟᱯᱚᱨᱮ ᱢᱚᱫᱽᱫᱷᱚ ᱯᱨᱚᱥᱛᱚᱨ ᱡᱩᱜᱽ, ᱤᱝᱨᱮᱡᱤ ᱛᱮᱫᱚ ᱠᱟᱱᱟ ᱢᱮᱥᱳᱞᱤᱛᱷᱤᱠ ᱮᱡᱽ, ᱮᱢ ᱥᱟᱶᱛᱮ ᱢᱚ ᱢᱤᱞᱟᱹᱜ ᱠᱟᱱᱟ ᱮᱠᱫᱚᱢ᱾ ᱛᱟᱯᱚᱨᱮ ᱱᱚᱵᱵᱚ ᱯᱨᱚᱥᱛᱚᱨ ᱡᱩᱜᱽ, ᱱᱚᱵᱵᱚ ᱯᱨᱚᱥᱛᱚᱨ ᱡᱩᱜᱽ, ᱱᱤᱭᱳᱞᱤᱛᱷᱤᱠ ᱮᱡᱽ, ᱮᱱ ᱥᱟᱶᱛᱮ ᱫᱚᱱᱛᱚ ᱱᱚ᱾ ᱵᱮᱥ, ᱱᱚᱣᱟ ᱫᱤᱥᱟᱹ ᱫᱚᱦᱚ ᱞᱮᱱᱠᱷᱟᱱ ᱜᱮ ᱯᱨᱟᱠ ᱳᱭᱛᱤᱦᱟᱥᱤᱠ ᱡᱩᱜᱽ ᱫᱚ ᱢᱚᱴᱟᱢᱩᱴᱤ ᱠᱚᱵᱷᱟᱨᱚᱜᱼᱟ᱾ ᱛᱟᱯᱚᱨᱮ ᱱᱚᱣᱟ ᱫᱚ ᱡᱚᱛᱚ ᱯᱮ ᱫᱤᱥᱟᱹᱭᱟ, ᱱᱚᱣᱟ ᱧᱩᱛᱩᱢ ᱛᱮᱫ ᱠᱷᱟᱹᱞᱤ ᱫᱤᱥᱟᱹ ᱫᱚᱦᱚᱭ ᱯᱮ, ᱥᱮ ᱱᱚᱣᱟ ᱤᱝᱞᱤᱥ ᱴᱟᱨᱢ ᱯᱤᱞᱤᱭᱳᱞᱤᱛᱷᱤᱠ ᱮᱡᱽ, ᱢᱮᱥᱳᱞᱤᱛᱷᱤᱠ ᱮᱡᱽ ᱟᱨ ᱱᱤᱭᱳᱞᱤᱛᱷᱤᱠ ᱮᱡᱽ᱾ ᱱᱚᱣᱟ ᱢᱤᱫᱴᱮᱡ ᱥᱟᱞ ᱚᱞ ᱫᱚᱦᱚ ᱠᱟᱜ ᱯᱮ᱾ ᱚᱞ ᱠᱮᱫᱟ ᱯᱮ, ᱱᱚᱝᱠᱟ ᱯᱚᱭᱮᱱᱴ ᱮᱢᱟᱜ ᱯᱮ ᱯᱨᱟᱠ ᱳᱭᱛᱤᱦᱟᱥᱤᱠ ᱡᱩᱜᱽ ᱨᱮᱱᱟᱜ᱾ ᱚᱞ ᱠᱟᱫᱟ ᱯᱮ ᱯᱨᱟᱠ ᱳᱭᱛᱤᱦᱟᱥᱤᱠ ᱡᱩᱜᱽ ᱨᱮᱱᱟᱜ ᱱᱚᱝᱠᱟ, ᱱᱚᱣᱟ ᱠᱚ ᱯᱚᱭᱮᱱᱴ, ᱯᱨᱟᱪᱤᱱ ᱯᱨᱚᱥᱛᱚᱨ ᱡᱩᱜᱽ᱾ ᱚᱞ ᱯᱮ ᱯᱨᱟᱪᱤᱱ ᱯᱨᱚᱥᱛᱚᱨ ᱡᱩᱜᱽ, Paleolithic Age? ᱚᱞ ᱠᱮᱫᱟ ᱯᱮ? ᱦᱳᱭ ᱜᱚᱢᱠᱮ᱾ ᱱᱚᱰᱮ ᱵᱨᱮᱠᱮᱴ ᱨᱮ ᱥᱚᱢᱚᱭ ᱮᱢᱟ ᱯᱮ᱾ ᱱᱚᱰᱮ ᱢᱮᱱᱫᱟᱹᱧ ᱟᱯ ᱴᱩ 9000 BC, ᱢᱟᱱᱮ ᱥᱩᱨᱩ ᱛᱷᱮᱠᱮ 9000 BC, ᱢᱟᱱᱮ 9000 ᱠᱷᱨᱤᱥᱴᱚ ᱯᱩᱨᱵᱚ᱾ 9000 BC ᱥᱮ ᱠᱷᱨᱤᱥᱴᱚ ᱯᱩᱨᱵᱚ ᱫᱚ᱾ ᱚᱞ ᱠᱮᱫᱟ ᱯᱮ? ᱥᱟᱱᱟᱢ ᱠᱚᱜᱮ ᱚᱞ ᱦᱩᱭ ᱠᱟᱱᱟ ᱛᱚ? ᱛᱟᱯᱚᱨᱮᱧ ᱞᱟᱹᱭ ᱮᱫᱟ᱾ ᱯᱮᱞᱤᱭᱳᱞᱤᱛᱷᱤᱠ ᱮᱡᱽ ᱥᱮ ᱯᱨᱟᱪᱤᱱ ᱯᱨᱚᱥᱛᱚᱨ ᱡᱩᱜᱽ᱾ ᱯᱨᱚᱛᱷᱚᱢ ᱯᱚᱭᱮᱱᱴ ᱮᱢᱟᱜ ᱯᱮ, ᱯᱮᱞᱤᱭᱳᱞᱤᱛᱷᱤᱠ ᱥᱚᱵᱫᱚᱴᱤ ᱯᱨᱚᱛᱷᱚᱢ ᱵᱮᱵᱚᱦᱟᱨ ᱠᱚᱨᱮᱱ ᱡᱚᱱ ᱞᱩᱵᱚᱠ᱾ ᱦᱮᱞᱳ᱾ ᱦᱳᱭ ᱜᱚᱢᱠᱮ, ᱨᱤᱯᱤᱴ ᱢᱮ᱾ ᱦᱮᱸ, ᱯᱮᱞᱤᱭᱳᱞᱤᱛᱷᱤᱠ ᱥᱚᱵᱫᱚᱴᱤ ᱯᱨᱚᱛᱷᱚᱢ ᱵᱮᱵᱚᱦᱟᱨ ᱠᱚᱨᱮᱱ ᱡᱚᱱ ᱞᱩᱵᱚᱠ, ᱡᱟᱦᱟᱸ ᱫᱚ ᱱᱚᱰᱮ ᱥᱠᱨᱤᱱ ᱨᱮᱦᱚᱸ ᱧᱮᱞ ᱧᱟᱢᱚᱜ ᱠᱟᱱᱟ, ᱦᱳᱭ ᱚᱱᱟᱜᱮ᱾ ᱯᱮᱞᱤᱭᱳᱞᱤᱛᱷᱤᱠ ᱢᱟᱱᱮ ᱯᱨᱟᱪᱤᱱ ᱯᱨᱚᱥᱛᱚᱨ ᱡᱩᱜᱽ ᱠᱟᱛᱷᱟ ᱫᱚ ᱯᱳᱭᱞᱳᱭ ᱵᱮᱵᱚᱦᱟᱨ ᱞᱮᱫᱟ ᱚᱠᱚᱭ? ᱡᱚᱱ ᱞᱩᱵᱚᱠ᱾ ᱚᱞ ᱠᱮᱫᱟ ᱯᱮ? ᱱᱚᱣᱟ ᱠᱚᱜᱮ ᱠᱚᱥᱪᱮᱱ ᱯᱚᱨᱤᱠᱠᱷᱟ ᱨᱮ ᱦᱤᱡᱩᱜᱼᱟ ᱡᱮ ᱯᱮᱞᱤᱭᱳᱞᱤᱛᱷᱤᱠ ᱥᱚᱵᱫᱚᱴᱤ ᱯᱨᱚᱛᱷᱚᱢ ᱠᱮ ᱵᱮᱵᱚᱦᱟᱨ ᱠᱚᱨᱮᱱ, ᱚᱯᱥᱮᱱ ᱛᱟᱦᱮᱱᱟ ᱯᱩᱱᱭᱟ ᱚᱯᱥᱮᱱ, ᱛᱟᱨ ᱢᱚᱫᱽᱫᱷᱮ ᱱᱚᱣᱟ ᱩᱛᱛᱚᱨ ᱯᱟᱸᱡᱟ ᱧᱟᱢ ᱦᱩᱭᱩᱜ ᱛᱟᱵᱚᱱᱟ᱾ ᱱᱚᱰᱮ ᱫᱚ ᱛᱟᱦᱚᱞᱮ ᱩᱛᱛᱚᱨ ᱫᱚ ᱦᱩᱭᱩᱜᱼᱟ ᱡᱚᱱ ᱞᱩᱵᱚᱠ᱾ ᱚᱱᱟ ᱛᱟᱭᱚᱢ ᱛᱮ ᱧᱮᱞ ᱯᱮ, এই সময় অস্ত্রশস্ত্র তৈরি হতো কোয়ার্টজাইট পাথর দ্বারা। ᱠᱷᱩᱵ ᱤᱢᱯᱚᱨᱴᱮᱱᱴ ᱱᱚᱣᱟ ᱞᱟᱭᱤᱱ ᱫᱚ, ᱱᱚᱜᱼᱚᱭ ᱠᱳᱣᱟᱨᱴᱡᱟᱭᱤᱴ ᱯᱟᱛᱷᱚᱨ, ᱮᱠᱫᱚᱢ ᱵᱷᱮᱨᱤ ᱵᱷᱮᱨᱤ ᱤᱢᱯᱚᱨᱴᱮᱱᱴ᱾ তাহলে কোয়ার্টজাইট পাথর দ্বারা, কোয়ার্টজাইট পাথরের ব্যবহার কোন যুগ থেকে শুরু হয়েছিল? ᱱᱚᱰᱮ ᱡᱩᱫᱤ ᱠᱚᱥᱪᱮᱱ ᱡᱩᱫᱤ ᱦᱤᱡᱩᱜᱼᱟ, ᱛᱟᱦᱚᱞᱮ ᱪᱮᱫ ᱦᱩᱭᱩᱜᱼᱟ ᱞᱟᱹᱭ ᱯᱮᱥᱮ? ᱯᱮᱞᱤᱭᱳᱞᱤᱛᱷᱤᱠ ᱮᱡᱽ ᱡᱩᱜᱽ᱾ ᱦᱮᱸ, ᱯᱮᱞᱤᱭᱳᱞᱤᱛᱷᱤᱠ ᱮᱡᱽ ᱥᱮ ᱯᱨᱟᱪᱤᱱ ᱯᱨᱚᱥᱛᱚᱨ ᱡᱩᱜᱽ᱾ ᱚᱞ ᱠᱮᱫᱟ ᱯᱮ ᱱᱚᱣᱟ? ᱦᱳᱭ᱾ তাহলে এই সময় অস্ত্রশস্ত্র তৈরি হতো কোয়ার্জাইট পাথর দ্বারা। ᱥᱟᱱᱟᱢ ᱠᱚᱜᱮ ᱯᱮ ᱚᱞ ᱯᱩᱨᱟᱹᱣ ᱠᱮᱫᱟ? ᱦᱳᱭ ᱜᱚᱢᱠᱮ᱾ তারপরে ᱚᱞ ᱯᱮ, প্রাচীন প্রস্তর যুগের মানুষকে কোয়ার্টজাইট ম্যান বলা হয়। প্রাচীন প্রস্তর যুগের মানুষকে কোয়ার্টজাইট ম্যান বলা হয়। প্রাচীন প্রস্তর যুগের মানুষকে, প্রাচীন প্রস্তর যুগের মানুষকে কোয়ার্টজাইট ম্যান বলা হয়। ᱚᱞ ᱯᱩᱨᱟᱹᱣ ᱠᱮᱫᱟ ᱯᱮ? ᱦᱳᱭ ᱜᱚᱢᱠᱮ᱾ ᱟᱨ ᱱᱚᱣᱟ ᱯᱨᱚᱥᱛᱚᱨ ᱡᱩᱜᱽ ᱡᱟᱦᱟᱸ ᱫᱚᱵᱚᱱ ᱢᱮᱱᱫᱟ, ᱱᱚᱣᱟ ᱦᱚᱸ ᱢᱤᱫᱴᱮᱱ ᱵᱟᱹᱧ ᱞᱟᱹᱭ ᱠᱟᱜ ᱯᱮᱭᱟ, ᱯᱨᱟᱪᱤᱱ ᱯᱨᱚᱥᱛᱚᱨ ᱡᱩᱜᱽ᱾ ᱡᱮ ᱯᱨᱚᱥᱛᱚᱨ ᱠᱟᱛᱷᱟ ᱫᱚ ᱚᱠᱟ ᱠᱷᱚᱱ ᱦᱮᱡ ᱠᱟᱱᱟ? ᱯᱨᱚᱥᱛᱚᱨ ᱫᱚ ᱦᱩᱭᱩᱜ ᱠᱟᱱᱟ ᱯᱟᱛᱷᱚᱨ, ᱯᱟᱛᱷᱚᱨ ᱠᱷᱚᱱ ᱜᱮ ᱯᱨᱚᱥᱛᱚᱨ᱾ ᱛᱟᱦᱞᱮ ᱯᱟᱛᱷᱚᱨᱮᱨ ᱡᱩᱜᱽ ᱠᱟᱱᱟ ᱱᱚᱣᱟ ᱫᱚ᱾ ᱯᱳᱭᱞᱳ ᱛᱮᱫᱚ, ᱢᱟᱱᱮ ᱳᱭᱛᱤᱦᱟᱥᱤᱠ ᱫᱚ ᱯᱳᱭᱞᱳ ᱛᱮᱫᱚ ᱪᱮᱫ ᱠᱚ ᱵᱮᱵᱚᱦᱟᱨ ᱞᱮᱫᱟ? ᱢᱟᱱᱮ ᱱᱚᱣᱟ ᱫᱷᱤᱨᱤ ᱠᱷᱚᱱ ᱜᱮ ᱵᱮᱵᱚᱦᱟᱨ ᱠᱚ ᱥᱮᱬᱟ ᱞᱮᱫᱟ᱾ ᱫᱷᱤᱨᱤ ᱠᱷᱚᱱ ᱜᱮ ᱱᱟᱱᱟ ᱦᱩᱱᱟᱹᱨ ᱚᱥᱛᱨᱚ ᱥᱚᱥᱛᱨᱚ ᱠᱚ ᱵᱮᱱᱟᱣᱮᱫ ᱛᱟᱦᱮᱱᱟ᱾ ᱱᱚᱰᱮ ᱡᱮᱢᱚᱱ ᱵᱚᱱ ᱧᱮᱞ ᱮᱫᱟ, ᱚᱥᱛᱨᱚ ᱥᱚᱥᱛᱨᱚ ᱢᱮᱱᱛᱮ ᱫᱚ ᱠᱳᱣᱟᱨᱴᱡᱟᱭᱤᱴ ᱯᱟᱛᱷᱚᱨ ᱛᱮᱜᱮ, ᱥᱮ ᱠᱳᱣᱟᱨᱴᱡᱟᱭᱤᱴ ᱢᱤᱫᱴᱮᱱ ᱫᱷᱤᱨᱤ ᱛᱟᱦᱮᱸ ᱠᱟᱱᱟ, ᱠᱳᱣᱟᱨᱴᱡᱟᱭᱤᱴ ᱧᱩᱛᱩᱢᱟᱱ, ᱦᱳᱭ ᱚᱱᱟ ᱠᱳᱣᱟᱨᱴᱡᱟᱭᱤᱴ ᱫᱷᱤᱨᱤ ᱨᱮᱜᱮ ᱚᱥᱛᱨᱚ ᱥᱚᱥᱛᱨᱚ ᱠᱚ ᱵᱮᱱᱟᱣᱮᱫ ᱛᱟᱦᱮᱱᱟ᱾ ᱛᱟᱦᱞᱮ ᱚᱱᱟ ᱠᱳᱣᱟᱨᱴᱡᱟᱭᱤᱴ ᱯᱟᱛᱷᱚᱨ ᱛᱮ ᱡᱚᱠᱷᱚᱱ ᱚᱥᱛᱨᱚ ᱥᱚᱥᱛᱨᱚ ᱠᱚ ᱵᱮᱱᱟᱣᱮᱫ ᱛᱟᱦᱮᱱᱟ, ᱛᱟᱦᱞᱮ ᱪᱮᱫ ᱚᱥᱛᱨᱚ ᱥᱚᱥᱛᱨᱚ ᱠᱚ ᱵᱮᱱᱟᱣ ᱟᱠᱟᱫᱟ ᱱᱚᱣᱟ ᱯᱨᱟᱪᱤᱱ ᱯᱨᱚᱥᱛᱚᱨ ᱡᱩᱜᱽ ᱨᱮ? ᱢᱤᱫᱴᱟᱝ ᱠᱚᱥᱪᱮᱱ ᱢᱮᱱᱟᱜ ᱛᱟᱵᱚᱱᱟ, ᱦᱮᱸ ᱥᱮ ᱵᱟᱝ? ᱛᱟᱦᱞᱮ ᱱᱚᱣᱟ ᱫᱚ ᱯᱚᱨᱮᱨ ᱯᱚᱭᱮᱱᱴ ᱨᱮ ᱵᱟᱹᱧ ᱚᱞ ᱟᱠᱟᱫᱟ, ᱱᱚᱰᱮ ᱫᱚ ᱯᱚᱨᱮᱨ ᱯᱚᱭᱮᱱᱴ ᱨᱮ, 4 ᱱᱚᱢᱵᱚᱨ ᱯᱚᱭᱮᱱᱴ ᱨᱮ ᱚᱞ ᱯᱮ᱾ প্রাক ঐতিহাসিক যুগে, প্রাক ঐতিহাসিক যুগের অস্ত্রশস্ত্র, তারপরে হাইফেন, প্রাক ঐতিহাসিক যুগের অস্ত্রশস্ত্র, তারপরে হাইফেন। ᱚᱞ ᱠᱟᱫᱟ ᱯᱮ? ᱦᱳᱭ ᱜᱚᱢᱠᱮ᱾ ᱯᱨᱟᱠ ᱳᱭᱛᱤᱦᱟᱥᱤᱠ ᱡᱩᱜᱮᱨ ᱚᱥᱛᱨᱚ ᱥᱚᱥᱛᱨᱚ ᱦᱟᱭᱯᱷᱮᱱ ᱚᱥᱛᱨᱚ ᱥᱚᱥᱛᱨᱚ, ᱚᱸᱰᱮ ᱫᱚ ᱪᱮᱫ ᱦᱩᱭᱩᱜᱼᱟ ᱛᱟᱦᱞᱮ? ᱦᱚᱥᱛᱚ ᱠᱩᱴᱷᱟᱨ᱾ ᱦᱚᱥᱛᱚ ᱠᱩᱴᱷᱟᱨ, ᱚᱞ ᱯᱮ ᱦᱚᱥᱛᱚ ᱠᱩᱴᱷᱟᱨ᱾ ᱛᱟᱯᱚᱨᱮ ᱠᱚᱢᱟ ᱮᱢᱟᱜ ᱯᱮ, ᱠᱟᱴᱟᱨᱤ᱾ ᱦᱚᱥᱛᱚ ᱠᱩᱴᱷᱟᱨ ᱫᱚ ᱡᱟᱦᱟᱸ ᱫᱚ ᱤᱝᱨᱮᱡᱤ ᱛᱮᱫᱚ ᱠᱚ ᱢᱮᱛᱟᱜ ᱠᱟᱱᱟ ᱦᱮᱱᱰ ᱮᱠᱥ, ᱡᱟᱦᱟᱸ ᱫᱚ ᱤᱝᱞᱤᱥ ᱛᱮ ᱡᱩᱫᱤ ᱯᱮ ᱚᱞ ᱠᱷᱟᱱ ᱫᱚ ᱦᱮᱱᱰ ᱮᱠᱥ, HAND, HAND X, ᱫᱚ ᱦᱚᱥᱛᱚ ᱠᱩᱴᱷᱟᱨ᱾ ᱟᱨ ᱠᱟᱴᱟᱨᱤ, ᱡᱟᱦᱟᱸ ᱫᱚ ᱤᱝᱞᱤᱥ ᱛᱮᱫᱚ ᱠᱚ ᱢᱮᱛᱟᱜ ᱠᱟᱱᱟ ᱪᱚᱯᱟᱨ, CHOPPER᱾ ᱜᱚᱝᱠᱮ, ᱟᱨ ᱢᱤᱫ ᱫᱷᱟᱣ ᱞᱟᱹᱭ ᱞᱮᱢ᱾ ᱚᱠᱟᱴᱟᱜ ᱤᱧ ᱞᱟᱹᱭᱟ? ᱦᱮᱸ, ᱠᱟᱴᱟᱨᱤ ᱨᱮᱱᱟᱜ᱾ ᱯᱳᱭᱞᱳ ᱛᱮ, ᱦᱮᱸ, ᱠᱟᱴᱟᱨᱤ ᱨᱮᱱᱟᱜ ᱫᱚ ᱤᱝᱨᱮᱡᱤ ᱛᱮ ᱡᱟᱦᱟᱸ ᱫᱚ ᱪᱚᱯᱟᱨ, CHOPPER᱾ ᱱᱚᱰᱮ ᱥᱠᱨᱤᱱ ᱨᱮᱦᱚᱸ ᱠᱚᱭᱚᱜ ᱯᱮ, ᱚᱞ ᱠᱟᱫᱟᱹᱧ᱾ ᱟᱨ ᱢᱤᱫᱴᱮᱡ ᱚᱞ ᱯᱮ, ᱪᱟᱪᱷᱱᱤ, ᱪᱚ ᱟᱠᱟᱨ ᱪᱷᱚ ᱫᱚᱱᱛᱚ ᱱᱚ ᱨᱚᱥᱥᱤ, ᱪᱟᱪᱷᱱᱤ᱾ ᱱᱚᱣᱟ ᱫᱚ ᱦᱚᱥᱛᱚ ᱠᱩᱴᱷᱟᱨ, ᱠᱟᱴᱟᱨᱤ, ᱪᱟᱪᱷᱱᱤ, ᱱᱚᱣᱟ ᱠᱚᱫᱚ ᱠᱣᱟᱨᱴᱡᱟᱭᱤᱴ ᱯᱟᱛᱷᱚᱨ ᱛᱮᱜᱮ ᱠᱚ ᱵᱮᱱᱟᱣ ᱞᱮᱫᱟ᱾ ᱮᱠᱫᱚᱢ ᱛᱚᱠᱷᱚᱱ ᱫᱚ ᱯᱳᱭᱞᱳ ᱡᱚᱠᱷᱚᱱ ᱠᱚ ᱵᱮᱱᱟᱣ ᱠᱚ ᱮᱛᱚᱦᱚᱵ ᱞᱮᱫᱟ, ᱢᱟᱱᱮ ᱠᱷᱩᱵ ᱮᱠᱴᱟ ᱵᱮᱥ ᱫᱚ ᱵᱟᱠᱚ ᱵᱮᱱᱟᱣ ᱫᱟᱲᱮ ᱠᱟᱫᱟ᱾ ᱢᱟᱱᱮ ᱡᱟᱦᱟᱸ ᱞᱮᱠᱟ ᱠᱚ ᱵᱮᱱᱟᱣ ᱠᱟᱫᱟ, ᱢᱟᱱᱮ ᱠᱟᱡᱽ ᱪᱟᱹᱞᱩᱜ ᱞᱮᱠᱟ᱾ ᱠᱟᱡᱽ ᱪᱟᱹᱞᱩᱜ ᱞᱮᱠᱟ ᱠᱚ ᱵᱮᱱᱟᱣ ᱠᱟᱫᱟ ᱢᱮᱱᱛᱮ ᱩᱱᱠᱩ ᱫᱚ ᱛᱚᱠᱷᱚᱱ ᱫᱚ ᱵᱟᱧᱪᱟᱜ ᱦᱩᱭᱩᱜ ᱛᱟᱠᱚᱣᱟ᱾ ᱵᱟᱧᱪᱟᱣ ᱞᱟᱹᱜᱤᱫ ᱛᱮᱫᱚ ᱠᱤᱪᱷᱩ ᱚᱥᱛᱨᱚ ᱥᱚᱥᱛᱨᱚ ᱫᱚ ᱛᱟᱦᱮᱸ ᱫᱚᱨᱠᱟᱨ ᱜᱮ᱾ ᱛᱟᱦᱚᱞᱮ ᱚᱥᱛᱨᱚ ᱥᱚᱥᱛᱨᱚ ᱛᱟᱦᱮᱸ ᱠᱟᱛᱮ ᱠᱤᱪᱷᱩ ᱠᱤᱪᱷᱩ ᱡᱤᱱᱤᱥ ᱫᱚ, ᱡᱟᱦᱟᱸ ᱫᱚ ᱠᱟᱸᱪᱟ ᱢᱟᱝᱥᱚ ᱠᱚᱠᱚ ᱡᱚᱢᱟ, ᱡᱟᱦᱟᱱ ᱡᱤᱵᱽ ᱡᱤᱭᱟᱹᱞᱤ ᱠᱚ ᱜᱚᱡ ᱠᱮᱫ ᱠᱚᱜᱮ, ᱵᱮᱨᱮᱞ ᱛᱮᱜᱮ ᱡᱤᱞ ᱠᱚ ᱡᱚᱢᱟ᱾ ᱛᱚᱵᱮ ᱪᱮᱫ ᱛᱮᱠᱚ ᱜᱮᱫ ᱠᱚᱣᱟ ᱥᱮ ᱪᱮᱫ ᱛᱮᱠᱚ ᱠᱩᱴᱨᱟᱹᱭᱟ, ᱚᱱᱟ ᱞᱟᱹᱜᱤᱫ ᱛᱮ ᱱᱚᱣᱟ ᱠᱚ ᱡᱚᱱᱛᱨᱚ ᱫᱚᱠᱚ ᱵᱮᱱᱟᱣ ᱞᱮᱫᱟ᱾ ᱟᱨ ᱯᱷᱚᱞ ᱢᱩᱞ, ᱠᱤᱪᱷᱩ ᱠᱤᱪᱷᱩ ᱫᱚ ᱜᱮᱫ ᱜᱮ ᱦᱩᱭᱩᱜᱼᱟ, ᱵᱟᱝ ᱜᱮᱫ ᱞᱮᱠᱷᱟᱱ ᱵᱟᱝ ᱦᱩᱭᱩᱜᱼᱟ, ᱟᱫᱚ ᱚᱱᱟ ᱠᱚᱛᱮ ᱜᱮᱵᱚ ᱜᱮᱫ ᱵᱟᱲᱟᱭᱮᱫ ᱛᱟᱦᱮᱱᱟ᱾ ᱛᱟᱦᱚᱞᱮ ᱱᱚᱣᱟ ᱚᱞ ᱯᱮ, ᱯᱤᱞᱤᱭᱳᱞᱤᱛᱷᱤᱠ ᱯᱤᱨᱤᱭᱳᱰ ᱨᱮ ᱥᱮ ᱯᱨᱟᱪᱤᱱ ᱯᱨᱚᱥᱛᱚᱨ ᱡᱩᱜᱽ ᱨᱮ ᱟᱨ ᱢᱤᱫᱴᱮᱱ ᱯᱚᱭᱮᱱᱴ ᱮᱢᱟᱜ ᱯᱮ᱾ ᱛᱚᱠᱷᱚᱱ ᱛᱟᱨᱟ ᱠᱟᱪᱟ ᱢᱟᱝᱥᱚ ᱮᱵᱚᱝ ᱯᱷᱚᱞᱢᱩᱞ ᱠᱷᱮᱛᱚ᱾ ᱛᱟᱨᱟ ᱠᱟᱪᱟ ᱢᱟᱝᱥᱚ ᱮᱵᱚᱝ ᱯᱷᱚᱞᱢᱩᱞ ᱠᱷᱮᱛᱚ᱾ ᱚᱞ ᱠᱮᱫᱟ ᱯᱮ? ᱛᱟᱨᱟ ᱠᱟᱪᱟ ᱢᱟᱝᱥᱚ ᱮᱵᱚᱝ ᱯᱷᱚᱞᱢᱩᱞ ᱠᱷᱮᱛᱚ᱾ ᱦᱮᱸ, ᱟᱨ ᱚᱱᱟ ᱛᱟᱭᱚᱢ ᱚᱱᱟ ᱯᱚᱨᱮᱨ ᱯᱚᱭᱮᱱᱴ ᱚᱞ ᱯᱮ᱾ তারা বসবাস করত খোলা আকাশের নিচে। তারা বসবাস করত খোলা আকাশের নিচে। তারা বসবাস করত, তারা বসবাস করত খোলা আকাশের নিচে, নদীর ধারে, গুহার মধ্যে। ᱠᱚᱢᱟ ᱠᱚᱢᱟ ᱠᱟᱛᱮ, খোলা আকাশের নিচে, নদীর ধারে, গুহার মধ্যে। তারা বসবাস করত খোলা আকাশের নিচে, তারা বসবাস করত খোলা আকাশের নিচে, নদীর ধারে, গুহার মধ্যে। ᱟᱨ ᱫᱤᱥᱟᱹ ᱫᱚᱦᱚ ᱠᱟᱜ ᱯᱮ ᱱᱚᱣᱟ ᱫᱚ, ᱟᱨ ᱚᱞ ᱠᱷᱟᱱ ᱫᱚ ᱚᱞ ᱯᱮ᱾ তখন তারা চাষবাস জানতো না, ঘরবাড়ি তৈরি করতে জানতো না। তখন তারা চাষবাস জানতো না। তখন তারা চাষবাস জানতো না, ঘরবাড়ি তৈরি করতেও জানতো না। ᱚᱱᱟ ᱚᱲᱟᱜ ᱫᱩᱣᱟᱹᱨ ᱵᱟᱝᱠᱚ ᱵᱮᱱᱟᱣ ᱫᱟᱲᱮᱭᱟᱜ ᱠᱟᱱ ᱛᱟᱦᱮᱸᱱᱟ, ᱩᱱᱠᱩ ᱫᱚ ᱠᱷᱳᱞᱟ ᱟᱠᱟᱥᱮᱨ ᱱᱤᱪᱮ ᱦᱚᱸᱠᱚ ᱛᱟᱦᱮᱱ ᱠᱟᱱ ᱛᱟᱦᱮᱸᱱᱟ, ᱱᱚᱫᱤᱨ ᱫᱷᱟᱨᱮ ᱦᱚᱸᱠᱚ ᱛᱟᱦᱮᱱ ᱠᱟᱱ ᱛᱟᱦᱮᱸᱱᱟ, ᱥᱮ ᱜᱩᱦᱟᱨ ᱢᱚᱫᱽᱫᱷᱮ ᱥᱮ ᱜᱩᱦᱟ ᱨᱮᱠᱚ ᱛᱟᱦᱮᱱ ᱠᱟᱱ ᱛᱟᱦᱮᱸᱱᱟ᱾ ᱚᱞ ᱠᱮᱫᱟ ᱯᱮ? ᱦᱮᱸ ᱜᱚᱝᱠᱮ᱾ ᱦᱳᱭ ᱜᱚᱝᱠᱮ᱾ হ্যাঁ, আর তারা কোনো ভাষা জানতো না, শুধু শব্দের মাধ্যমে আদান প্রদান করতো। ᱩᱱᱠᱩ ᱫᱚ ᱠᱳᱱᱳ ᱵᱷᱟᱥᱟ ᱫᱚ ᱵᱟᱠᱚ ᱵᱟᱲᱟᱭ ᱠᱟᱱ ᱛᱟᱦᱮᱱᱟ, ᱢᱟᱱᱮ ᱥᱩᱫᱷᱩ ᱥᱚᱵᱫᱚ ᱠᱟᱛᱮᱫ ᱜᱮ ᱟᱠᱚᱣᱟᱜ ᱢᱚᱛ ᱠᱚ ᱯᱨᱚᱠᱟᱥᱮᱫ ᱛᱟᱦᱮᱱᱟ᱾ ᱱᱚᱣᱟ ᱦᱚᱸ ᱯᱚᱭᱮᱱᱴ ᱨᱮ ᱚᱞ ᱠᱟᱜ ᱯᱮ, তারা কোনো ভাষা জানতো না, শুধু শব্দের মাধ্যমে আদান প্রদান করতো। ᱚᱞ ᱠᱮᱫᱟ ᱵᱚᱱ? ᱦᱳᱭ ᱜᱚᱝᱠᱮ᱾ ᱦᱳᱭ, ᱛᱟᱦᱚᱞᱮ ᱯᱨᱟᱪᱤᱱ ᱯᱨᱚᱥᱛᱚᱨ ᱡᱩᱜᱽ ᱫᱚ ᱱᱚᱜᱼᱚᱭ ᱱᱚᱝᱠᱟ᱾ ᱯᱩᱭᱞᱩ ᱨᱮ ᱯᱮᱞᱤᱭᱳᱞᱤᱛᱷᱤᱠ ᱥᱚᱵᱫᱚᱴᱤ ᱯᱨᱚᱛᱷᱚᱢ ᱯᱚᱭᱮᱱᱴ ᱠᱚᱧ ᱞᱟᱹᱭ ᱞᱮ ᱛᱟᱵᱚᱱ ᱜᱮ, ᱫᱤᱥᱟᱹ ᱫᱚᱦᱚᱭ ᱯᱮ᱾ ᱯᱮᱞᱤᱭᱳᱞᱤᱛᱷᱤᱠ ᱥᱚᱵᱫᱚᱴᱤ ᱯᱨᱚᱛᱷᱚᱢ ᱵᱮᱵᱚᱦᱟᱨ ᱠᱚᱨᱮᱱ ᱡᱚᱱ ᱞᱩᱵᱚᱠ, ᱡᱟᱦᱟᱸ ᱫᱚ ᱯᱨᱟᱪᱤᱱ ᱯᱨᱚᱥᱛᱚᱨ ᱡᱩᱜᱽ ᱯᱩᱭᱞᱩ ᱠᱟᱛᱷᱟᱭ ᱵᱮᱵᱚᱦᱟᱨ ᱞᱮᱫᱟ ᱡᱚᱱ ᱞᱩᱵᱚᱠ᱾ এই সময়ে, মানে প্রাচীন প্রস্তর যুগের সময়ে অস্ত্রশস্ত্র তৈরি হতো কোয়ার্টজাইট পাথর দ্বারা। প্রাচীন প্রস্তর যুগের মানুষকে কোয়ার্টজাইট ম্যান বলা হয়। ᱪᱮᱫᱟᱜ ᱠᱚ ᱢᱮᱛᱟ ᱠᱚᱣᱟ? ᱡᱮᱦᱮᱛᱩ ᱩᱱᱠᱩ ᱫᱚ ᱠᱳᱣᱟᱨᱴᱡᱟᱭᱤᱴ ᱯᱟᱛᱷᱚᱨ ᱠᱚ ᱵᱮᱵᱚᱦᱟᱨᱮᱫ ᱛᱟᱦᱮᱱᱟ, ᱥᱮ ᱠᱳᱣᱟᱨᱴᱡᱟᱭᱤᱴ ᱯᱟᱛᱷᱚᱨ ᱛᱮ ᱚᱥᱛᱨᱚ ᱥᱚᱥᱛᱨᱚ ᱠᱚ ᱵᱮᱱᱟᱣᱮᱫ ᱛᱟᱦᱮᱱᱟ, ᱚᱱᱟᱛᱮ ᱚᱱᱟ ᱡᱩᱜᱽ ᱨᱮᱱ ᱦᱚᱲ ᱫᱚᱠᱚ ᱢᱮᱛᱟ ᱠᱚ ᱠᱟᱱ ᱛᱟᱦᱮᱱᱟ ᱠᱳᱣᱟᱨᱴᱡᱟᱭᱤᱴ ম্যান। ᱦᱳᱭ᱾ আর তারপরে তারা বসবাস করতো খোলা আকাশের নিচে, নদীর ধারে, গুহার মধ্যে। তারা কাঁচা মাংস খেত, ফলমূল খেত। তখন তারা চাষবাস জানতো না, ঘরবাড়ি তৈরি করতে জানতো না। আর তারা কোনো ভাষা জানতো না, শুধু শব্দের মাধ্যমে আদান প্রদান করতো। ᱟᱨ ᱚᱱᱟ ᱚᱥᱛᱨᱚ ᱥᱚᱥᱛᱨᱚ ᱠᱚ ᱧᱩᱛᱩᱢ ᱠᱚᱫᱚᱧ ᱚᱞ ᱦᱚᱪᱚ ᱠᱟᱜ ᱯᱮᱭᱟ᱾ ᱦᱳᱭ᱾ ᱛᱟᱦᱚᱞᱮ ᱯᱨᱚᱥᱛᱚᱨ ᱡᱩᱜᱮᱨ মানুষেরা প্রধানত ᱱᱚᱣᱟ ᱠᱚ ᱯᱮᱭᱟ ᱯᱨᱚᱥᱛᱚᱨ ᱡᱩᱜᱽ ᱡᱟᱦᱟᱸ ᱫᱚ ᱢᱮᱱᱟᱜᱼᱟ, ᱯᱨᱟᱪᱤᱱ ᱯᱨᱚᱥᱛᱚᱨ ᱡᱩᱜᱽ, ᱢᱚᱫᱽᱫᱷᱚ ᱯᱨᱚᱥᱛᱚᱨ ᱡᱩᱜᱽ ᱟᱨ ᱱᱚᱵᱵᱚ ᱯᱨᱚᱥᱛᱚᱨ ᱡᱩᱜᱽ᱾ ᱛᱟᱦᱚᱞᱮ ᱯᱨᱚᱥᱛᱚᱨ ᱡᱩᱜᱮᱨ ᱢᱟᱱᱩᱥ ᱚᱠᱟ ᱥᱨᱮᱱᱤ ᱨᱮᱱ ᱠᱚ ᱛᱟᱦᱮᱸ ᱠᱟᱱᱟ, ᱚᱠᱟ ᱡᱟᱹᱛᱤ ᱨᱮᱱ ᱠᱚ ᱛᱟᱦᱮᱸ ᱠᱟᱱᱟ ᱢᱮᱱ ᱜᱟᱱᱚᱜᱼᱟ? ᱱᱚᱜᱼᱚᱭ ᱚᱸᱰᱮ ᱢᱤᱫᱴᱮᱡ ᱯᱚᱭᱮᱱᱴ ᱢᱮᱱᱟᱜᱼᱟ, ᱚᱱᱟ ᱫᱚ ᱥᱴᱟᱨ ᱯᱚᱭᱮᱱᱴ ᱠᱟᱛᱮ ᱚᱞ ᱠᱟᱜ ᱯᱮ, ᱵᱟᱹᱧ ᱞᱟᱹᱭ ᱠᱟᱜ ᱯᱮᱭᱟ᱾ প্রস্তর যুগের মানুষেরা প্রধানত নেটিগ্রো ᱚᱵᱽᱞᱤᱠ ᱠᱟᱛᱮ ᱱᱮᱜᱽᱨᱤᱴᱳ শ্রেণীভুক্ত ছিল। ᱱᱮᱴᱤᱜᱽᱨᱳ ᱟᱨ ᱱᱮᱜᱽᱨᱤᱴᱳ, ᱠᱤᱪᱷᱩ ᱠᱤᱪᱷᱩ ᱵᱳᱭ ᱨᱮᱫᱚ ᱱᱚᱝᱠᱟ ᱱᱮᱛᱤᱜᱨᱚᱦᱚ ᱛᱟᱦᱮᱱᱟ, ᱠᱤᱪᱷᱩ ᱠᱤᱪᱷᱩ ᱵᱳᱭ ᱨᱮᱫᱚ ᱱᱮᱜᱽᱨᱤᱴᱳ ᱦᱚᱸ ᱢᱮᱱᱟᱜ ᱜᱮᱭᱟ᱾ ᱱᱮᱜᱽᱨᱤᱴᱳ ᱵᱚᱞᱛᱮ ᱫᱚ ᱱᱮᱜᱽᱨᱳ ᱠᱟᱛᱷᱟ, ᱡᱟᱦᱟᱸ ᱫᱚᱵᱚᱱ ᱟᱸᱡᱚᱢ ᱠᱟᱜ ᱜᱮᱭᱟ, ᱱᱮᱜᱽᱨᱳ, ᱡᱟᱦᱟᱸ ᱫᱚ ᱯᱷᱩᱴᱵᱚᱞ ᱠᱚᱠᱚ ᱠᱷᱮᱞᱳᱜᱼᱟ, ᱱᱮᱜᱽᱨᱳ ᱯᱞᱮᱭᱟᱨ ᱵᱟᱵᱚᱱ ᱢᱮᱛᱟ ᱠᱚᱣᱟ, ᱦᱳᱭ ᱱᱩᱠᱩ ᱜᱮ᱾ ᱦᱳᱭ ᱱᱩᱠᱩ ᱜᱮ ᱛᱟᱦᱞᱮ ᱯᱨᱚᱥᱛᱚᱨ ᱡᱩᱜᱽ ᱨᱮᱱ ᱢᱟᱱᱩᱥ ᱫᱚ ᱠᱚ ᱛᱟᱦᱮᱸ ᱠᱟᱱᱟ᱾ ᱩᱱᱠᱩ ᱫᱚ ᱚᱠᱟ ᱨᱮᱠᱚ ᱧᱮᱞᱚᱜᱼᱟ? ᱟᱯᱷᱨᱤᱠᱟ ᱠᱷᱚᱱ, ᱢᱟᱱᱮ ᱱᱟᱭᱡᱮᱨᱤᱭᱟ᱾ ᱦᱳᱭ, ᱱᱟᱭᱡᱮᱨᱤᱭᱟ ᱠᱷᱚᱱ ᱜᱮ ᱱᱮᱜᱽᱨᱳ ᱥᱮ ᱱᱮᱜᱽᱨᱤᱴᱳ, ᱱᱮᱛᱤᱜᱨᱳ ᱱᱩᱠᱩ᱾ ᱛᱟᱯᱚᱨᱮ ᱛᱟᱦᱞᱮ ᱵᱚᱱ ᱪᱟᱞᱟᱣ ᱞᱮᱱ ᱜᱮ ᱢᱮᱥᱳᱞᱤᱛᱷᱤᱠ ᱮᱡᱽ᱾ ᱚᱞ ᱠᱮᱫᱟ ᱯᱮ? ᱱᱚᱣᱟ ᱵᱚᱱ ᱚᱞ ᱠᱟᱫᱟ, প্রস্তর যুগের মানুষরা প্রধানত নেটিগ্রো সে নেগ্রিটো শ্রেণীভুক্ত ছিল। ᱚᱞ ᱠᱟᱫᱟ ᱯᱮ? ᱦᱳᱭ ᱜᱚᱝᱠᱮ᱾ ᱦᱮᱸ, ᱛᱟᱯᱚᱨᱮ ᱢᱮᱥᱳᱞᱤᱛᱷᱤᱠ ᱮᱡᱽ, ᱱᱚᱣᱟ ᱯᱚᱭᱮᱱᱴ ᱮᱢᱟᱜ ᱯᱮ, ᱢᱮᱥᱳᱞᱤᱛᱷᱤᱠ ᱮᱡᱽ ᱥᱮ ᱢᱚᱫᱽᱫᱷᱚ ᱯᱨᱚᱥᱛᱚᱨ ᱡᱩᱜᱽ᱾ ᱮᱠᱴᱩ ᱞᱚᱜᱚᱱ ᱞᱚᱜᱚᱱ ᱚᱞ ᱛᱟᱵᱚᱱ ᱯᱮ᱾ ᱢᱮᱥᱳᱞᱤᱛᱷᱤᱠ ᱮᱡᱽ ᱥᱮ ᱢᱚᱫᱽᱫᱷᱚ ᱯᱨᱚᱥᱛᱚᱨ ᱡᱩᱜᱽ᱾ ᱱᱚᱣᱟ ᱨᱮᱱᱟᱜ ᱥᱚᱢᱚᱭ ᱠᱟᱞ ᱫᱚ ᱦᱩᱭᱩᱜ ᱠᱟᱱᱟ 9000 BC ᱠᱷᱚᱱ 4000 BC, 9000 BC থেকে 4000 BC᱾ 9000 BC থেকে 4000 BC ᱥᱚᱢᱚᱭ ᱠᱟᱞ᱾ ᱱᱚᱰᱮ ᱯᱨᱚᱛᱷᱚᱢ ᱚᱯᱥᱮᱱ ᱥᱮ ᱯᱳᱭᱞᱳ ᱯᱚᱭᱮᱱᱴ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ এই যুগকে ক্ষুদ্রাস্ত যুগ হিসেবে চিহ্নিত করা হয়। এই যুগকে ক্ষুদ্রাস্ত যুগ, এই যুগকে ক্ষুদ্রাস্ত যুগ হিসেবে চিহ্নিত করা হয়। ᱯᱳᱭᱞᱳ ᱨᱮᱜᱮ ᱚᱞ ᱢᱮᱱᱟᱜᱼᱟ, ᱧᱮᱞ ᱯᱮ, ᱚᱱᱟᱜᱮ ᱚᱞ ᱯᱮ, ᱚᱱᱟᱜᱤᱧ ᱞᱟᱹᱭᱫᱟ, এই যুগকে ক্ষুদ্রাস্ত যুগ হিসেবে চিহ্নিত করা হয়। ᱛᱟᱯᱚᱨᱮ ᱱᱚᱣᱟ ᱠᱷᱩᱫᱨᱟᱥᱛᱚ ᱡᱩᱜᱽ ᱪᱮᱫᱟᱜ ᱠᱚ ᱢᱮᱛᱟᱜᱼᱟ, ᱚᱱᱟ ᱦᱚᱸᱵᱚᱱ ᱧᱮᱞᱟ᱾ ᱯᱳᱭᱞᱳ ᱚᱞ ᱞᱮᱯᱮ, ᱠᱷᱩᱫᱨᱟᱥᱛᱚ ᱡᱩᱜᱽ ᱦᱤᱥᱮᱵᱮ ᱪᱤᱦᱱᱤᱛ ᱠᱚᱨᱟ ᱦᱚᱭ᱾ ᱛᱟᱦᱞᱮ ᱢᱚᱫᱽᱫᱷᱚ ᱯᱨᱚᱥᱛᱚᱨ ᱡᱩᱜᱽ ᱠᱮ ᱥᱮ ᱢᱮᱥᱳᱞᱤᱛᱷᱤᱠ ᱮᱡᱽ ᱠᱮ ᱠᱷᱩᱫᱨᱟᱥᱛᱚ ᱡᱩᱜᱽ ᱦᱤᱥᱮᱵᱮ ᱪᱤᱦᱱᱤᱛ ᱠᱚᱨᱟ ᱦᱚᱭ᱾ ᱚᱞ ᱠᱮᱫᱟ ᱯᱮ? ᱦᱮᱸ᱾ ᱜᱚᱢᱠᱮ᱾ ᱦᱮᱸ, ᱛᱟᱨᱯᱚᱨᱮᱨ ᱯᱚᱭᱮᱱᱴ ᱚᱞ ᱯᱮ ᱠᱷᱩᱫᱨᱟᱥᱛᱚ, ᱥᱮ ᱤᱝᱨᱮᱡᱤ ᱫᱚ ᱚᱸᱰᱮ ᱜᱮ ᱢᱮᱱᱟᱜᱼᱟ ᱠᱷᱩᱫᱨᱟᱥᱛᱚ ᱥᱮ ᱢᱟᱭᱠᱨᱳᱞᱤᱛᱷᱥ᱾ ক্ষুদ্রাস্ত্র ᱥᱮ ᱢᱟᱭᱠᱨᱳᱞᱤᱛᱷᱥ ᱦᱚᱪᱪᱷᱮ ছোট পাথরের তৈরি তীক্ষ্ণ ও ধারালো অস্ত্র। ᱠᱷᱩᱫᱨᱚ ᱢᱟᱱᱮ ᱵᱚᱱ ᱵᱟᱲᱟᱭ ᱜᱮᱭᱟ ᱡᱚᱛᱚ ᱠᱷᱚᱱ ᱠᱟᱹᱴᱤᱡ ᱧᱚᱜ ᱥᱮ ᱦᱩᱰᱤᱧ, ᱟᱨ ᱢᱟᱭᱠᱨᱳ ᱢᱟᱱᱮ ᱦᱚᱸᱵᱚᱱ ᱵᱟᱲᱟᱭ ᱜᱮᱭᱟ ᱢᱟᱭᱠᱨᱳ, ᱢᱟᱭᱠᱨᱳ ᱵᱟᱲᱟᱣ ᱠᱟᱜ ᱜᱮᱭᱟ ᱯᱮ ᱡᱟᱹᱱᱤᱡ ᱮᱠᱡᱟᱢ ᱠᱚᱨᱮ ᱫᱚ᱾ ᱢᱟᱱᱮ ᱠᱷᱩᱫᱨᱚ ᱠᱷᱚᱱ ᱫᱚ ᱵᱮᱥᱤ ᱢᱟᱭᱠᱨᱳ ᱠᱟᱛᱷᱟ ᱜᱮᱵᱚᱱ ᱵᱟᱲᱟᱭᱟ᱾ ᱛᱟᱦᱞᱮ ᱠᱷᱩᱫᱨᱟᱥᱛᱚ ᱵᱨᱮᱠᱮᱴ ᱨᱮ ᱢᱟᱭᱠᱨᱳᱞᱤᱛᱷᱥ ᱢᱮᱱᱟᱜ ᱜᱮᱭᱟ᱾ মানে ক্ষুদ্রাস্ত্র বা মাইক্রোলিথস ছোট পাথরের তৈরি তীক্ষ্ণ ও ধারালো অস্ত্র। মানে ছোট পাথরের, ছোট পাথর মানে ক্ষুদ্র পাথর, ᱚᱱᱟᱛᱮ ᱱᱚᱰᱮ ᱫᱚ ধারালো অস্ত্র ᱥᱮ তীক্ষ্ণ অস্ত্র ᱠᱚ ᱵᱮᱱᱟᱣ ᱞᱮᱫᱟ᱾ ᱚᱠᱟᱨᱮ, ᱚᱠᱟ ᱡᱩᱜᱽ ᱨᱮ? ᱢᱚᱫᱽᱫᱷᱚ ᱯᱨᱚᱥᱛᱚᱨ ᱡᱩᱜᱽ ᱥᱮ ᱢᱮᱥᱳᱞᱤᱛᱷᱤᱠ ᱮᱡᱽ᱾ ᱚᱱᱟ ᱦᱚᱛᱮᱡ ᱛᱮᱜᱮ ᱱᱚᱣᱟ ᱫᱚ ᱠᱷᱩᱫᱨᱚ ᱯᱟᱛᱷᱚᱨ ᱨᱮᱱᱟᱜ ᱠᱚ ᱵᱮᱱᱟᱣ ᱛᱮ ᱠᱷᱩᱫᱨᱟᱥᱛᱨᱚ, ᱢᱟᱱᱮ ᱠᱷᱩᱫᱨᱚ ᱚᱥᱛᱨᱚ ᱡᱩᱜᱽ᱾ ᱵᱩᱡᱽ ᱠᱮᱫᱟ ᱯᱮ? ᱦᱮᱸ᱾ ᱦᱮᱸ᱾ ᱛᱟᱯᱚᱨᱮ ᱵᱚᱱ ᱧᱮᱞ ᱞᱮᱜᱮ᱾ ᱛᱟᱯᱚᱨᱮ ᱪᱮᱫ ᱢᱮᱱᱟᱜᱼᱟ? ᱱᱚᱵᱵᱚ ᱯᱨᱚᱥᱛᱚᱨ ᱡᱩᱜᱽ ᱥᱮ ᱱᱤᱭᱳᱞᱤᱛᱷᱤᱠ ᱮᱡᱽ᱾ ᱱᱚᱵᱵᱚ ᱯᱨᱚᱥᱛᱚᱨ ᱡᱩᱜᱽ ᱥᱮ ᱱᱤᱭᱳᱞᱤᱛᱷᱤᱠ ᱮᱡᱽ᱾ ᱚᱞ ᱯᱮ᱾ ᱱᱚᱵᱵᱚ ᱯᱨᱚᱥᱛᱚᱨ ᱡᱩᱜᱽ ᱥᱮ ᱱᱤᱭᱳᱞᱤᱛᱷᱤᱠ ᱮᱡᱽ᱾ ᱜᱚᱝᱠᱮ, ᱢᱮᱱᱟᱜ ᱦᱮᱸ᱾ ᱜᱚᱝᱠᱮ, ᱢᱮᱱᱟᱞᱤᱧ ᱨᱮᱠᱚᱨᱰᱤᱝ ᱧᱟᱢᱚᱜ ᱜᱮᱭᱟ ᱥᱮ ᱠᱟᱹᱴᱤᱡ ᱥᱚᱢᱚᱥᱥᱟ ᱦᱩᱭᱩᱜ ᱠᱟᱱ ᱛᱟᱹᱞᱤᱧᱟ ᱠᱟᱹᱴᱤᱡ? ᱦᱳᱭ, ᱨᱮᱠᱚᱨᱰᱤᱝ ᱫᱚ, ᱦᱮᱸ, ᱨᱮᱠᱚᱨᱰ ᱫᱚ ᱦᱩᱭᱩᱜ ᱠᱟᱱᱟ ᱦᱟᱸᱜ, ᱟᱫᱚ ᱚᱱᱟᱜᱮ ᱡᱩᱫᱤ ᱴᱷᱤᱠ ᱴᱷᱟᱠ ᱨᱮᱠᱚᱨᱰ ᱦᱩᱭᱩᱜ ᱠᱷᱟᱱ ᱫᱚ ᱮᱢ ᱦᱩᱭᱩᱜᱼᱟ᱾ ᱪᱮᱥᱴᱟᱭ ᱫᱟᱞᱮ ᱚᱱᱟ ᱦᱚᱸ, ᱴᱷᱤᱠ ᱴᱷᱟᱠ ᱡᱩᱫᱤ ᱨᱮᱠᱚᱨᱰ ᱜᱟᱱᱚᱜ ᱠᱷᱟᱱ, ᱨᱮᱠᱚᱨᱰ ᱫᱚ ᱨᱮᱠᱚᱨᱰ ᱦᱩᱭᱩᱜ ᱠᱟᱱᱟ᱾ ᱴᱷᱤᱠ ᱜᱮᱭᱟ ᱜᱚᱝᱠᱮ᱾ ᱵᱟᱠᱷᱟᱱ ᱫᱚ ᱥᱠᱨᱤᱱᱥᱚᱴ ᱦᱟᱛᱟᱣ ᱦᱚᱸ ᱜᱟᱱᱚᱜ ᱜᱮᱭᱟ᱾ ᱦᱳᱭ, ᱦᱳᱭ᱾ ᱥᱠᱨᱤᱱ ᱴᱟᱜ ᱠᱟᱹᱴᱤᱡ ᱢᱟᱨᱟᱝ ᱵᱮᱱ᱾ ᱥᱠᱨᱤᱱ᱾ ᱫᱚᱢᱮ ᱦᱩᱰᱤᱧ ᱯᱮ ᱧᱮᱞ ᱧᱟᱢ ᱮᱫᱟ᱾ ᱵᱟᱝᱟ, ᱜᱚᱝᱠᱮ, ᱴᱷᱤᱠ ᱜᱮ ᱧᱮᱞᱚᱜ ᱠᱟᱱᱟ᱾ ᱡᱟᱦᱟᱸᱭ ᱠᱚ ᱮᱠᱴᱩ ᱵᱟᱝ ᱵᱚᱱ ᱧᱮᱞ ᱧᱟᱢ ᱮᱫᱟ, ᱩᱱᱠᱩ ᱫᱚ ᱜᱚᱝᱠᱮ, ᱴᱷᱤᱠ ᱜᱮ ᱧᱮᱞᱚᱜ ᱠᱟᱹᱴᱤᱡ ᱡᱩᱢ ᱛᱟᱵᱚᱱ ᱯᱮ, ᱡᱩᱢ, ᱦᱮᱸ᱾ ᱛᱚᱵᱮ ᱠᱷᱟᱱ ᱜᱮ ᱴᱷᱤᱠ ᱧᱮᱞᱚᱜᱼᱟ᱾ ᱵᱟᱝ ᱜᱚᱝᱠᱮ, ᱜᱟᱸᱰᱮ ᱠᱟᱛᱮ ᱫᱚ ᱚᱥᱩᱵᱤᱫᱷᱟᱜ ᱠᱟᱱᱟ, ᱥᱚᱡᱷᱮ ᱡᱟᱦᱟᱸ ᱢᱳᱵᱟᱭᱤᱞ ᱨᱮ ᱛᱟᱦᱮᱱ ᱠᱷᱟᱡ ᱴᱷᱤᱠ ᱜᱮ ᱧᱮᱞᱚᱜ ᱠᱟᱱᱟ᱾ ᱦᱮᱸ, ᱟᱫᱚ ᱥᱚᱡᱷᱮ ᱛᱮᱜᱮ ᱵᱚᱱ ᱧᱮᱞ ᱢᱟ᱾ ᱟᱨ ᱱᱟᱥᱮ ᱡᱩᱢ ᱠᱟᱛᱮ ᱧᱮᱞ ᱯᱮ᱾ ᱦᱳᱭ, ᱛᱟᱦᱞᱮ ᱱᱤᱭᱳᱞᱤᱛᱷᱤᱠ ᱮᱡᱽ ᱚᱱᱟ ᱯᱮ ᱯᱚᱭᱮᱱᱴ ᱯᱮ ᱮᱢ ᱠᱟᱫᱟ ᱥᱮ ᱱᱚᱵᱵᱚ ᱯᱨᱚᱥᱛᱚᱨ ᱡᱩᱜᱽ? ᱱᱚᱰᱮ ᱦᱮᱸ, ᱴᱷᱤᱠ ᱴᱷᱟᱠ ᱵᱟᱝ ᱟᱸᱡᱚᱢ ᱧᱚᱜ, ᱴᱷᱤᱠ ᱴᱷᱟᱠ ᱵᱟᱝ ᱟᱸᱡᱚᱢᱚᱜ ᱠᱟᱱᱟ᱾ ᱦᱮᱸ, ᱛᱟᱦᱞᱮ ᱞᱟᱹᱭᱫᱟᱹᱧ ᱡᱮ ᱱᱤᱭᱳᱞᱤᱛᱷᱤᱠ ᱮᱡᱽ, ᱱᱚᱣᱟ ᱫᱚ ᱚᱠᱚᱭ ᱵᱮᱵᱚᱦᱟᱨ ᱞᱮᱫᱟᱭ ᱯᱳᱭᱞᱳ? ᱱᱤᱭᱳᱞᱤᱛᱷᱤᱠ ᱮᱡᱽ, ᱱᱚᱣᱟ ᱦᱚᱸ ᱡᱟᱦᱟᱸ ᱫᱚ ᱡᱚᱱ ᱱᱚᱣᱟ ᱞᱩᱵᱚᱠ᱾ ᱥᱚᱵᱫᱚᱴᱤ ᱦᱮᱸ, ᱱᱚᱣᱟ ᱦᱚᱸ ᱡᱚᱱ, ᱟᱪᱪᱷᱟ, ᱡᱷᱚᱛᱚ ᱨᱮᱱᱟᱜ ᱜᱮ ᱡᱚᱱ ᱞᱩᱵᱚᱠ ᱜᱮ᱾ ᱡᱚᱛᱚ ᱨᱮᱱᱟᱜ ᱫᱚ ᱵᱤᱥᱮᱥ ᱠᱚᱨᱮ ᱱᱚᱣᱟ ᱯᱨᱟᱪᱤᱱ ᱯᱨᱚᱥᱛᱚᱨ ᱡᱩᱜᱽ ᱟᱨ ᱱᱚᱣᱟ ᱱᱚᱵᱵᱚ ᱯᱨᱚᱥᱛᱚᱨ ᱡᱩᱜᱽ ᱫᱚ ᱡᱚᱱ ᱞᱩᱵᱚᱠ ᱜᱮᱭ ᱵᱮᱵᱚᱦᱟᱨ ᱞᱮᱫᱟ᱾ ᱟᱨ ᱢᱮᱥᱳᱞᱤᱛᱷᱤᱠ ᱮᱡᱽ ᱫᱚ ᱚᱱᱠᱟ ᱵᱷᱟᱵᱮ ᱫᱚ ᱚᱞ ᱫᱚ ᱵᱟᱹᱱᱩᱜᱼᱟ ᱦᱟᱸᱜ, ᱵᱟᱝ᱾ ᱟᱫᱚ ᱦᱤᱡᱩᱜ ᱠᱟᱱ ᱫᱚ ᱚᱱᱟ ᱯᱨᱟᱪᱤᱱ ᱯᱨᱚᱥᱛᱚᱨ ᱡᱩᱜᱽ ᱜᱮ ᱦᱤᱡᱩᱜᱼᱟ, ᱚᱠᱚᱭ ᱵᱮᱵᱚᱦᱟᱨ ᱞᱮᱫᱟ᱾ ᱦᱳᱭ, ᱱᱚᱣᱟ ᱠᱚᱫᱚ ᱠᱷᱩᱵ ᱮᱠᱴᱟ ᱤᱢᱯᱚᱨᱴᱮᱱᱴ ᱫᱚ ᱚᱱᱟ ᱫᱚ ᱵᱟᱝ ᱠᱟᱱᱟ, ᱡᱟᱦᱟᱸ ᱤᱢᱯᱚᱨᱴᱮᱱᱴ ᱠᱟᱱᱟ ᱚᱱᱟ ᱫᱚᱧ ᱞᱟᱹᱭ ᱟᱯᱮ ᱠᱟᱱᱟ ᱦᱟᱸᱜ᱾ ᱚᱞ ᱨᱟᱠᱟᱵ ᱯᱮ ᱱᱚᱣᱟ ᱱᱤᱭᱳᱞᱤᱛᱷᱤᱠ ᱮᱡᱽ ᱨᱮ ᱡᱟᱦᱟᱸ ᱯᱩᱭᱞᱩ ᱯᱚᱭᱮᱱᱴ ᱢᱮᱱᱟᱜᱼᱟ, ᱱᱚᱰᱮ ᱫᱚ ᱯᱩᱭᱞᱩ ᱯᱚᱭᱮᱱᱴ ᱨᱮᱫᱚ ᱢᱮᱱᱟᱜᱼᱟ ᱯᱟᱞᱤᱥ ᱠᱚᱨᱟ ᱚᱛᱛᱚᱱᱛᱚ, ᱯᱟᱞᱤᱥ ᱠᱚᱨᱟ ᱚᱛᱛᱚᱱᱛᱚ ᱜᱚᱝᱠᱮ, ᱴᱟᱭᱤᱢ᱾ ধারালো পাথরের অস্ত্র। ᱦᱮᱸ? ᱴᱟᱭᱤᱢ ᱯᱤᱨᱤᱭᱚᱰ ᱵᱟᱝ ᱞᱟᱹᱭ ᱞᱮᱫᱟ? ᱥᱚᱢᱚᱭ᱾ Time period. ᱦᱮᱸ, ᱱᱚᱣᱟ ᱫᱚ ᱦᱩᱭᱩᱜ ᱠᱟᱱᱟ 4000 BC ᱠᱷᱚᱱ 1800 BC᱾ 4000 BC ᱠᱷᱚᱱ 1800 BC᱾ ᱚᱞ ᱠᱮᱫᱟ ᱯᱮ, ᱛᱟᱨᱯᱚᱨᱮ 4000 BC ᱠᱷᱚᱱ 1800 BC᱾ ᱟᱨ ᱱᱚᱣᱟ ᱱᱤᱭᱳᱞᱤᱛᱷᱤᱠ ᱮᱡᱽ ᱥᱮ ᱱᱚᱵᱚᱯᱟᱥᱟᱱ ᱡᱩᱜᱽ ᱨᱮᱱᱟᱜ ᱯᱳᱭᱞᱳ ᱯᱚᱭᱮᱱᱴ ᱡᱟᱦᱟᱸ ᱢᱮᱱᱟᱜᱼᱟ, ᱯᱟᱞᱤᱥ ᱠᱚᱨᱟ ᱚᱛᱛᱚᱱᱛᱚ ᱫᱷᱟᱨᱟᱞᱳ ᱯᱟᱛᱷᱚᱨᱮᱨ ᱚᱥᱛᱨᱚ᱾ ᱛᱟᱨᱯᱚᱨ ᱫᱚᱥᱟᱨ ᱯᱚᱭᱮᱱᱴ ᱢᱮᱱᱟᱜᱼᱟ, ᱪᱟᱥᱵᱟᱥ ᱥᱩᱨᱩ ᱠᱚᱨᱮᱪᱷᱮ᱾ ᱢᱟᱱᱮ ᱱᱚᱣᱟ ᱯᱤᱨᱤᱭᱳᱰ ᱨᱮᱫᱚ ᱥᱮ ᱱᱚᱣᱟ ᱡᱩᱜᱽ ᱨᱮᱫᱚ, ᱱᱚᱵᱚᱯᱟᱥᱟᱱ ᱡᱩᱜᱽ ᱨᱮᱫᱚ ᱪᱟᱥᱵᱟᱥ ᱦᱚᱸᱠᱚ ᱥᱮᱬᱟ ᱟᱠᱟᱫᱟ ᱥᱮ ᱪᱟᱥᱵᱟᱥ ᱦᱚᱸᱠᱚ ᱫᱟᱲᱮᱭᱟᱜ ᱠᱟᱱᱟ᱾ ᱛᱟᱨᱯᱚᱨᱮ ᱚᱞ ᱯᱮ ᱟᱜᱩᱱᱮᱨ ᱵᱮᱯᱚᱠ ᱵᱮᱵᱚᱦᱟᱨ᱾ ᱜᱚᱝᱠᱮᱧ ᱞᱟᱹᱭᱫᱟ, ᱱᱤᱭᱟᱹ ᱡᱩᱜᱽ ᱨᱮᱜᱮ ᱠᱤ ᱟᱜᱩᱱᱮᱨ ᱵᱮᱵᱚᱦᱟᱨ ᱫᱚ, ᱢᱟᱱᱮ, ᱟᱵᱤᱥᱠᱟᱨ ᱫᱚ ᱦᱩᱭ ᱞᱮᱱᱟ? ᱟᱵᱤᱥᱠᱟᱨ ᱫᱚ ᱢᱚᱴᱟᱢᱩᱴᱤ ᱱᱚᱰᱮ ᱠᱷᱚᱱ ᱜᱮᱠᱚ ᱥᱮᱬᱟ ᱞᱮᱫᱟ, ᱟᱨ ᱡᱟᱦᱟᱸ ᱫᱚ ᱢᱚᱴᱟᱢᱩᱴᱤ ᱠᱚ ᱥᱮᱬᱟ ᱞᱮᱫᱟ ᱵᱚᱞᱛᱮ ᱱᱚᱰᱮ ᱠᱷᱚᱱ ᱟᱜᱩᱱ ᱨᱮᱱᱟᱜ ᱵᱮᱵᱚᱦᱟᱨ ᱵᱚᱞᱛᱮ ᱚᱱᱟ ᱦᱚᱸ, ᱟᱨ ᱥᱟᱶᱛᱮ ᱚᱱᱟ ᱠᱚᱱᱴᱨᱳᱞ ᱨᱮᱱᱟᱜ, ᱡᱮ ᱪᱤᱠᱟ ᱠᱟᱛᱮ ᱦᱚᱭᱛᱳ ᱵᱤᱨ ᱜᱟᱡᱟᱲ ᱠᱚᱨᱮ ᱠᱚ ᱛᱟᱦᱮᱱ ᱠᱟᱱ ᱛᱟᱦᱮᱱᱟ ᱥᱮ, ᱡᱚᱠᱷᱚᱱ ᱜᱮ ᱫᱟᱵᱟᱱᱚᱞ ᱠᱚ ᱦᱩᱭᱩᱜ ᱠᱟᱱ ᱛᱟᱦᱮᱱᱟ, ᱚᱸᱰᱮ ᱠᱷᱚᱱ ᱪᱤᱠᱟ ᱠᱟᱛᱮ ᱚᱱᱟ ᱠᱚ ᱠᱚᱱᱴᱨᱳᱞᱟ ᱥᱮ ᱪᱤᱠᱟ ᱠᱟᱛᱮ ᱠᱚ ᱵᱟᱧᱪᱟᱜᱼᱟ, ᱱᱚᱜᱼᱚ ᱱᱤᱭᱟᱹ ᱠᱚᱠᱚ ᱥᱮᱬᱟ ᱞᱮᱫᱟ᱾ ᱦᱳᱭ᱾ ᱛᱟᱦᱞᱮ ᱜᱚᱝᱠᱮ ᱞᱟᱹᱭ ᱜᱟᱱᱚᱜᱼᱟ ᱡᱮ ᱱᱚᱣᱟ ᱡᱩᱜᱽ ᱨᱮᱜᱮ ᱯᱨᱚᱛᱷᱚᱢ ᱟᱜᱩᱱᱮᱨ, ᱢᱟᱱᱮ, ᱟᱵᱤᱥᱠᱟᱨ ᱫᱚ ᱦᱩᱭ ᱠᱟᱱᱟ᱾ ᱦᱮᱸ, ᱱᱚᱣᱟ ᱡᱩᱜᱽ ᱨᱮᱜᱮ᱾ ᱟᱨ ᱛᱟᱨᱯᱚᱨᱮ ᱚᱞ ᱯᱮ ᱵᱮᱯᱚᱠ ᱵᱷᱟᱵᱮ ᱯᱚᱥᱩ ᱯᱟᱞᱚᱱ᱾ ᱛᱟᱨᱯᱚᱨᱮ ᱯᱚᱭᱮᱱᱴ ᱚᱞ ᱯᱮ ᱵᱮᱯᱚᱠ ᱵᱷᱟᱵᱮ ᱯᱚᱥᱩ ᱯᱟᱞᱚᱱ᱾ ᱵᱮᱯᱚᱠ ᱵᱷᱟᱵᱮ ᱯᱚᱥᱩ ᱯᱟᱞᱚᱱ᱾ ᱛᱟᱨᱯᱚᱨᱮ ᱯᱚᱭᱮᱱᱴ ᱚᱞ ᱯᱮ ᱪᱟᱠᱟ ᱟᱵᱤᱥᱠᱟᱨ᱾ ᱛᱟᱦᱚᱞᱮ ᱧᱮᱞ ᱯᱮ, ᱪᱟᱠᱟ ᱟᱵᱤᱥᱠᱟᱨ, ᱱᱚᱰᱮ ᱫᱚ ᱪᱟᱠᱟ ᱦᱚᱸᱠᱚ ᱵᱮᱱᱟᱣ ᱠᱚ ᱥᱮᱬᱟ ᱠᱮᱫᱟ, ᱥᱮ ᱪᱟᱠᱟ ᱵᱮᱱᱟᱣ ᱠᱟᱛᱮ ᱡᱟᱦᱟᱸ ᱠᱚ ᱡᱤᱱᱤᱥ ᱯᱚᱛᱨᱚ ᱵᱮᱱᱟᱜᱼᱟ, ᱪᱟᱠᱟ ᱟᱹᱪᱩᱨ ᱠᱟᱛᱮ, ᱡᱟᱦᱟᱸ ᱠᱩᱢᱟᱹᱝ ᱨᱮ ᱪᱟᱠᱟ ᱡᱟᱦᱟᱸ ᱠᱚ ᱞᱟᱹᱭᱟ, ᱚᱱᱮ ᱚᱱᱠᱟᱱᱟᱜ ᱪᱟᱠᱟ ᱟᱹᱪᱩᱨ ᱠᱟᱛᱮ ᱦᱟᱱᱟ ᱱᱚᱣᱟ ᱡᱤᱱᱤᱥ ᱯᱚᱛᱨᱚ ᱦᱚᱸᱠᱚ ᱵᱮᱱᱟᱣ ᱠᱚ ᱥᱮᱬᱟ ᱞᱮᱫᱟ ᱱᱚᱣᱟ ᱠᱷᱚᱱ ᱜᱮ᱾ ᱛᱟᱨᱯᱚᱨᱮ ᱱᱚᱰᱮ ᱫᱚ ᱛᱟᱨᱟ ᱱᱚᱣᱠᱟ ᱵᱟᱱᱟᱛᱮ ᱥᱩᱨᱩ ᱠᱚᱨᱮ, ᱱᱚᱣᱠᱟ ᱦᱚᱸᱠᱚ ᱡᱩᱛ ᱫᱟᱲᱮᱭᱟᱜ ᱛᱟᱦᱮᱸᱫ, ᱵᱮᱱᱟᱣ ᱠᱚ ᱥᱩᱨᱩ ᱞᱮᱫᱟ᱾ ᱟᱨ ᱚᱱᱟ ᱱᱚᱣᱠᱟ ᱛᱮ ᱦᱟᱹᱠᱩ ᱦᱚᱸᱠᱚ ᱥᱟᱵᱮᱫ ᱠᱚ ᱛᱟᱦᱮᱱᱟ᱾ ᱛᱟᱨᱟ ᱱᱚᱣᱠᱟ ᱵᱟᱱᱟᱛᱮ ᱥᱩᱨᱩ ᱠᱚᱨᱮ ᱢᱟᱪᱷ ᱫᱷᱚᱨᱛᱮ ᱥᱩᱨᱩ ᱠᱚᱨᱞᱚ᱾ ᱟᱨ ᱱᱚᱰᱮ ᱫᱚ ᱨᱚᱲ ᱦᱚᱸ ᱢᱚᱴᱟᱢᱩᱴᱤ ᱠᱚ ᱥᱮᱬᱟ ᱠᱮᱫᱟ, ᱰᱮᱵᱷᱞᱚᱯ ᱠᱮᱫᱟ ᱠᱚ᱾ ᱛᱟᱦᱞᱮ ᱯᱳᱭᱞᱳ ᱟᱵᱚ ᱵᱚᱱ ᱧᱮᱞ ᱞᱮᱫᱟ ᱱᱚᱰᱮ, ᱧᱮᱞ ᱯᱮ, ᱯᱮᱞᱤᱭᱳᱞᱤᱛᱷᱤᱠ ᱮᱡᱽ ᱥᱮ ᱯᱨᱟᱪᱤᱱ ᱯᱨᱚᱥᱛᱚᱨ ᱡᱩᱜᱽ ᱨᱮᱫᱚ ᱚᱸᱰᱮ ᱫᱚ ᱚᱲᱟᱜ ᱫᱩᱣᱟᱹᱨ ᱦᱚᱸ ᱵᱟᱝ ᱛᱟᱦᱮᱸ ᱠᱟᱱ ᱛᱟᱠᱚᱣᱟ, ᱦᱟᱸᱰᱮ ᱱᱚᱰᱮ ᱠᱚ ᱛᱟᱦᱮᱱ ᱠᱟᱱ ᱛᱟᱦᱮᱱᱟ, ᱥᱮᱸᱫᱽᱨᱟ ᱠᱟᱨᱠᱟ ᱠᱟᱛᱮ ᱡᱤᱭᱚᱱ ᱠᱚ ᱠᱷᱟᱸᱰᱟᱣᱮᱫ ᱛᱟᱠᱚ ᱛᱟᱦᱮᱱᱟ᱾ ᱛᱟᱨᱯᱚᱨᱮ ᱢᱮᱥᱳᱞᱤᱛᱷᱤᱠ ᱯᱤᱨᱤᱭᱳᱰ ᱵᱚᱱ ᱦᱮᱡ ᱮᱱᱟ, ᱥᱮ ᱢᱮᱥᱳᱞᱤᱛᱷᱤᱠ ᱮᱡᱽ ᱵᱚᱱ ᱦᱮᱡ ᱮᱱᱟ᱾ ᱚᱸᱰᱮ ᱫᱚ ᱨᱚᱲ ᱠᱚᱫᱚ ᱱᱟᱥᱮ ᱠᱚ ᱥᱮᱬᱟ ᱞᱮᱫᱟ᱾ ᱨᱚᱲ ᱠᱚ ᱥᱮᱬᱟ ᱞᱮᱫ ᱨᱮᱦᱚᱸ, ᱢᱟᱱᱮ, ᱚᱸᱰᱮ ᱫᱚ ᱯᱩᱨᱟᱹ ᱫᱚ ᱵᱷᱟᱥᱟ ᱨᱮᱫᱚ ᱵᱟᱝ ᱢᱮᱱ ᱜᱟᱱᱚᱜᱼᱟ, ᱱᱤᱡᱮᱫᱮᱨ ᱢᱚᱫᱽᱫᱷᱮ ᱜᱮ ᱠᱤᱪᱷᱩᱴᱟ᱾ ᱛᱟᱨᱯᱚᱨᱮ ᱱᱚᱣᱟ ᱱᱤᱭᱳᱞᱤᱛᱷᱤᱠ ᱯᱤᱨᱤᱭᱳᱰ ᱫᱚ ᱢᱚᱴᱟᱢᱩᱴᱤ ᱨᱚᱲ ᱠᱚᱦᱚᱸ ᱠᱚ ᱥᱮᱬᱟ ᱠᱮᱫᱟ, ᱪᱟᱥᱵᱟᱥ ᱦᱚᱸᱠᱚ ᱥᱮᱬᱟ ᱠᱮᱫᱟ, ᱯᱚᱥᱩ ᱯᱟᱞᱚᱱ ᱦᱚᱸᱠᱚ ᱥᱮᱬᱟ ᱠᱮᱫᱟ, ᱱᱚᱣᱟ ᱪᱟᱠᱟ ᱟᱵᱤᱥᱠᱟᱨ ᱠᱟᱛᱮ ᱦᱟᱱᱟ ᱱᱚᱣᱟ ᱡᱤᱱᱤᱥ ᱯᱚᱛᱨᱚ ᱵᱮᱱᱟᱣ ᱦᱚᱸᱠᱚ ᱥᱮᱬᱟ ᱠᱮᱫᱟ᱾ ᱱᱚᱰᱮ ᱫᱚ ᱢᱚᱴᱟᱢᱩᱴᱤ ᱥᱛᱷᱟᱭᱤ ᱮᱱᱟ ᱠᱚ ᱱᱚᱰᱮ ᱠᱷᱚᱱ ᱜᱮ᱾ ᱱᱚᱣᱟ ᱥᱟᱶ ᱛᱮᱜᱮ ᱢᱚᱴᱟᱢᱩᱴᱤ ᱟᱨᱚ ᱡᱚᱠᱷᱚᱱ ᱜᱮ ᱦᱟᱱᱟ ᱥᱤᱱᱫᱷᱩ ᱥᱚᱵᱷᱚᱛᱟ ᱥᱮ ᱤᱱᱰᱟᱥ ᱵᱷᱮᱞᱤ ᱥᱤᱵᱤᱞᱟᱭᱡᱮᱥᱚᱱ ᱥᱮᱫ ᱵᱚᱱ ᱪᱟᱞᱟᱜᱼᱟ, ᱚᱸᱰᱮ ᱦᱚᱸᱵᱚᱱ ᱧᱮᱞᱟ ᱱᱚᱣᱟ ᱥᱟᱶᱛᱮ ᱠᱤᱪᱷᱩ ᱞᱤᱝᱠ ᱢᱮᱱᱟᱜᱼᱟ᱾ ᱛᱟᱨᱯᱚᱨᱮ ᱱᱚᱰᱮ ᱫᱚ ᱦᱩᱭᱱᱟ᱾ ᱛᱟᱨᱯᱚᱨᱮ ᱞᱟᱛᱟᱨ ᱨᱮ ᱱᱚᱣᱟ ᱥᱴᱟᱨ ᱠᱟᱛᱮ ᱮᱢᱟᱜ ᱯᱮ, ᱵᱩᱨᱡᱟᱦᱳᱢ ᱵᱤᱠᱠᱷᱟᱛᱚ ᱪᱷᱤᱞᱚ, ᱵᱩᱨᱡᱟᱦᱳᱢ ᱵᱤᱠᱠᱷᱟᱛᱚ ᱪᱷᱤᱞᱚ ᱠᱩᱯ ᱜᱷᱚᱨᱮᱨ ᱡᱚᱱᱱᱚ᱾ বুর্জাহোম বিখ্যাত ছিল কূপ ঘরের জন্য। এখানেই কুকুরের সাথে মানুষের সমাধি পাওয়া গেছে। ᱛᱟᱦᱞᱮ ᱠᱚᱥᱪᱮᱱ ᱨᱮ ᱱᱚᱝᱠᱟ ᱦᱩᱭ ᱫᱟᱲᱮᱭᱟᱜᱼᱟ, কুকুরের সাথে মানুষের সমাধি কোথায় পাওয়া গেছে? ᱚᱸᱰᱮ ᱫᱚ ᱦᱩᱭᱩᱜᱼᱟ ᱵᱩᱨᱡᱟᱦᱳᱢ᱾ ᱟᱨ ᱡᱩᱫᱤ ᱠᱩᱯ ᱜᱷᱚᱨ ᱦᱤᱡᱩᱜᱼᱟ, ᱡᱮ ᱠᱩᱯ ᱜᱷᱚᱨ ᱚᱠᱟᱨᱮ ᱧᱮᱞ ᱧᱟᱢᱚᱜᱼᱟ? ᱵᱩᱨᱡᱟᱦᱳᱢ᱾ ᱥᱮ ᱵᱩᱨᱡᱟᱦᱳᱢ ᱨᱮᱫᱚ ᱪᱮᱫ ᱵᱤᱠᱠᱷᱟᱛᱚ ᱛᱟᱦᱮᱸ ᱠᱟᱱᱟ? ᱡᱟᱭᱜᱟ ᱨᱮ᱾ ᱦᱮᱸ, ᱜᱩᱨᱡᱟᱨ ᱫᱚ ᱢᱤᱫᱴᱮᱱ ᱡᱟᱭᱜᱟ ᱨᱮᱱᱟᱜ ᱧᱩᱛᱩᱢ᱾ ᱛᱟᱯᱚᱨᱮ ᱱᱚᱣᱟ ᱞᱟᱛᱟᱨ ᱨᱮ ᱯᱚᱭᱮᱱᱴ ᱢᱮᱱᱟᱜᱼᱟ, ভারতের বিন্ধ্য পর্বত, ভারতের বিন্ধ্য পর্বতের উত্তরাংশ এবং নর্মদা উপত্যকার বোলান উপত্যকায়। ভারতের বিন্ধ্য পর্বতের উত্তরাংশ এবং নর্মদা উপত্যকার বোলান উপত্যকায় প্রাচীন, মধ্য ও নব্য প্রস্তর এই তিন সংস্কৃতির নিদর্শন পাওয়া যায়। ᱛᱟᱦᱞᱮ ᱱᱚᱰᱮ ᱠᱚᱥᱪᱮᱱ ᱨᱮ ᱱᱚᱝᱠᱟ ᱦᱩᱭ ᱫᱟᱲᱮᱭᱟᱜᱼᱟ ᱡᱮ প্রাচীন প্রস্তর যুগ সে মধ্য প্রস্তর যুগ সে নব্য প্রস্তর এই তিন সংস্কৃতির নিদর্শন কোথায় দেখতে পাওয়া যায়? ᱱᱚᱰᱮ ᱫᱚ ᱦᱩᱭᱩᱜᱼᱟ ᱵᱳᱞᱟᱱ ᱩᱯᱚᱛᱚᱠᱠᱟ᱾ ᱜᱚᱝᱠᱮ, ᱢᱮᱱᱮᱫ ᱛᱟᱦᱮᱱᱟᱹᱧ ᱠᱟᱹᱴᱤᱡ ᱡᱩᱢ ᱠᱟᱹᱴᱤᱡ ᱧᱚᱜ ᱞᱮᱠᱷᱟᱡ ᱱᱤᱭᱟᱹ ᱵᱟᱝ ᱧᱮᱞ ᱧᱟᱢᱚᱜ ᱠᱟᱱᱟ ᱡᱚᱛᱚ ᱚᱞ᱾ ᱞᱮᱸᱜᱟ ᱥᱮᱫ ᱠᱟᱹᱴᱤᱡ ᱞᱟᱦᱟ ᱢᱮᱥᱮ ᱱᱚᱛᱮ᱾ ᱴᱷᱤᱠ ᱜᱮ ᱧᱮᱞᱚᱜ ᱠᱟᱱᱟ ᱛᱚ? ᱦᱮᱸ, ᱦᱮᱸ᱾ ᱦᱮᱸ, ᱴᱷᱤᱠ ᱜᱮᱭᱟ᱾ ᱦᱮᱸ᱾ ᱚᱞ ᱯᱩᱨᱟᱹᱣ ᱠᱮᱫᱟ ᱯᱮ? ᱮᱨᱯᱚᱨ ᱡᱚᱠᱷᱚᱱ ᱯᱟᱛᱷᱚᱨᱮᱨ ᱡᱩᱜᱽ, ᱚᱱᱟ ᱫᱚ ᱱᱚᱰᱮ ᱜᱮ ᱢᱚᱴᱟᱢᱩᱴᱤ ᱠᱚ ᱢᱩᱪᱟᱹᱫ ᱠᱮᱫᱟ᱾ ᱢᱩᱪᱟᱹᱫ ᱵᱚᱞᱛᱮ ᱢᱟᱱᱮ ᱯᱨᱟᱪᱤᱱ ᱯᱨᱚᱥᱛᱚᱨ ᱡᱩᱜᱽ, ᱢᱟᱱᱮ ᱯᱟᱛᱷᱚᱨᱮᱨ ᱡᱩᱜᱽ ᱫᱚ ᱱᱚᱰᱮ ᱜᱮ ᱱᱚᱝᱠᱟ ᱠᱟᱛᱮ ᱜᱮ ᱦᱟᱹᱴᱤᱧ ᱦᱩᱭᱱᱟ, ᱯᱨᱟᱪᱤᱱ, ᱢᱚᱫᱽᱫᱷᱚ ᱟᱨ ᱱᱚᱵᱵᱚ᱾ ᱛᱟᱦᱞᱮ ᱱᱚᱣᱟ ᱯᱚᱨᱮ ᱫᱚ ᱫᱷᱟᱛᱩᱨ ᱡᱩᱜᱽ ᱠᱚ ᱥᱩᱨᱩ ᱠᱮᱫᱟ᱾ ᱫᱷᱟᱛᱩᱨ ᱡᱩᱜᱽ ᱢᱟᱱᱮ ᱫᱷᱤᱨᱤ ᱨᱮᱱᱟᱜ, ᱢᱟᱱᱮ ᱟᱥᱛᱮ ᱟᱥᱛᱮ ᱠᱚ ᱩᱱᱠᱩ ᱠᱚ ᱰᱮᱵᱷᱮᱞᱚᱯ ᱦᱩᱭ ᱤᱫᱤᱭᱮᱱ ᱛᱟᱠᱚᱣᱟ᱾ ᱧᱮᱞ ᱠᱟᱫᱟ ᱵᱚᱱ ᱯᱩᱭᱞᱩ ᱫᱚ ᱢᱟᱱᱮ ᱚᱥᱛᱨᱚ ᱥᱚᱥᱛᱨᱚ ᱮᱠᱴᱩ ᱮᱠᱫᱚᱢ ᱢᱟᱱᱮ ᱴᱷᱤᱠ ᱴᱷᱟᱠ ᱵᱟᱝᱠᱚ ᱵᱮᱱᱟᱣ ᱫᱟᱲᱮᱭᱟᱜ ᱠᱟᱱ ᱛᱟᱦᱮᱱᱟ᱾ ᱛᱟᱯᱚᱨᱮ ᱧᱮᱞ ᱠᱮᱫᱟ ᱵᱚᱱ ᱯᱟᱞᱤᱥ ᱠᱚᱨᱟ, ᱯᱨᱚᱛᱷᱚᱢ ᱫᱚ ᱠᱷᱩᱫᱨᱚ ᱚᱥᱛᱨᱚ, ᱛᱟᱯᱚᱨᱮ ᱯᱟᱞᱤᱥ ᱠᱚᱨᱟ ᱫᱷᱟᱨᱟᱞᱳ ᱠᱚ ᱵᱮᱱᱟᱣ ᱠᱮᱫᱟ᱾ ᱛᱟᱭᱚᱢ ᱛᱮᱫᱚ ᱱᱤᱛ ᱫᱚ ᱫᱷᱟᱛᱩᱨ ᱡᱩᱜᱽ, ᱡᱟᱦᱟᱸ ᱫᱚ ᱛᱟᱢᱨᱚ ᱯᱨᱚᱥᱛᱚᱨ ᱡᱩᱜᱽ, ᱯᱳᱭᱞᱳ ᱨᱮ ᱧᱮᱞᱚᱜ ᱠᱟᱱᱟ ᱱᱚᱜᱼᱚᱭ ᱛᱟᱢᱨᱚ ᱯᱨᱚᱥᱛᱚᱨ ᱡᱩᱜᱽ᱾ ᱢᱟᱱᱮ ᱱᱚᱰᱮ ᱫᱚ ᱛᱟᱢᱟ ᱥᱟᱶᱛᱮ ᱱᱚᱣᱟ ᱫᱷᱤᱨᱤ ᱨᱮᱱᱟᱜ, ᱛᱟᱢᱟ ᱥᱟᱶᱛᱮ ᱯᱟᱛᱷᱚᱨ ᱨᱮᱱᱟᱜ ᱡᱩᱜᱽ, ᱡᱟᱦᱟᱸ ᱫᱚ ᱤᱝᱨᱮᱡᱤ ᱛᱮᱫᱚ ᱠᱚ ᱢᱮᱛᱟᱜ ᱠᱟᱱᱟ ᱪᱮᱞᱠᱳᱞᱤᱛᱷᱤᱠ ᱮᱡᱽ᱾ ᱱᱚᱰᱮ ᱫᱚ ᱪᱮᱞᱠᱳᱞᱤᱛᱷᱤᱠ, ᱢᱩᱪᱟᱹᱫ ᱨᱮ ᱥᱤ ᱦᱩᱭᱩᱜᱼᱟ, ᱱᱟᱥᱮᱭᱟᱜ ᱯᱮ ᱥᱤ ᱯᱮ ᱮᱢᱟᱜᱼᱟ᱾ ᱱᱚᱰᱮ ᱥᱯᱮᱞᱤᱝ ᱱᱟᱥᱮ ᱢᱤᱥᱴᱮᱠ ᱜᱮᱭᱟ᱾ ᱪᱟᱞᱠᱳᱞᱤᱛᱷᱤᱠ ᱮᱡᱽ, ᱛᱟᱢᱨᱚ ᱯᱨᱚᱥᱛᱚ ᱡᱩᱜᱽ, ᱢᱟᱱᱮ ᱛᱟᱢᱟ ᱥᱟᱶᱛᱮ, ᱛᱟᱢᱟ ᱫᱷᱟᱹᱛᱩ ᱥᱟᱶᱛᱮ ᱯᱟᱛᱷᱚᱨ ᱨᱮᱱᱟᱜ ᱵᱮᱵᱚᱦᱟᱨ᱾ ᱚᱱᱟ ᱯᱚᱨᱮ ᱟᱨᱚ ᱵᱨᱳᱧᱡᱽ ᱡᱩᱜᱽ, ᱵᱨᱳᱧᱡᱽ ᱡᱩᱜᱽ ᱠᱚ ᱥᱩᱨᱩ, ᱚᱱᱟ ᱯᱚᱨᱮ ᱵᱨᱳᱧᱡᱽ ᱡᱩᱜᱽ, ᱛᱟᱨᱯᱚᱨᱮ ᱚᱱᱟ ᱟᱥᱛᱮ ᱟᱥᱛᱮ ᱞᱳᱦᱚ ᱡᱩᱜᱽ᱾ ᱚᱞ ᱯᱩᱨᱟᱹᱣ ᱠᱮᱫᱟ ᱯᱮ? ᱦᱳᱭ ᱜᱚᱢᱠᱮ᱾ ᱦᱳᱭ ᱜᱚᱢᱠᱮ᱾ ᱛᱟᱦᱞᱮ ᱛᱤᱱᱟᱹᱜ ᱴᱟ ᱯᱮ ᱫᱤᱥᱟᱹ ᱠᱮᱫᱟᱧ ᱧᱮᱞ ᱞᱮᱜᱮ᱾ ᱠᱚᱥᱪᱮᱱ ᱠᱤᱪᱷᱩ ᱱᱚᱰᱮ ᱵᱚᱱ ᱟᱞᱳᱪᱚᱱᱟᱭᱟ᱾ ᱫᱤᱥᱟᱹ ᱢᱮᱱᱟᱜᱼᱟ ᱛᱚ ᱥᱟᱱᱟᱢ ᱠᱚᱜᱮ? ᱦᱳᱭ ᱜᱚᱢᱠᱮ᱾ ᱦᱮᱸ ᱜᱚᱢᱠᱮ᱾ ᱦᱳᱭ, ᱧᱮᱞᱮᱫ ᱯᱮᱭᱟᱹᱧ ᱛᱤᱱᱟᱹᱜ ᱴᱟ ᱯᱮ ᱫᱤᱥᱟᱹ ᱠᱟᱫᱟ᱾ ᱦᱳᱭ᱾ ᱱᱚᱣᱟ ᱫᱚ ᱜᱚᱞᱯᱚ ᱞᱮᱠᱟ ᱛᱚ, ᱠᱷᱩᱵ ᱮᱠᱴᱟ ᱠᱚᱴᱷᱤᱱ ᱡᱤᱱᱤᱥ ᱫᱚ ᱱᱚᱰᱮ ᱫᱚ ᱵᱟᱹᱱᱩᱜᱼᱟ᱾ ᱯᱨᱟᱪᱤᱱ, ᱢᱚᱫᱽᱫᱷᱚ, ᱱᱚᱵᱵᱚ᱾ ᱞᱟᱹᱭ ᱯᱮ᱾ তাহলে 1 নম্বর কোশ্চেন, কিসের উপর ভিত্তি করে প্রস্তর যুগকে তিন ভাগে ভাগ করা যায়? যন্ত্রপাতি। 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 ᱦᱮᱸ, ᱱᱚᱰᱮ ᱫᱚ ᱢᱮᱱᱟᱜᱼᱟ, ᱦᱮᱸ, ᱮ ᱨᱮᱱᱟᱜ ᱫᱚ ᱢᱮᱱᱟᱜᱼᱟ᱾ ᱦᱮᱞᱳ᱾ ᱚᱠᱚᱭ ᱯᱮ ᱚᱱ ᱠᱟᱫᱟ ᱠᱤ ᱢᱟᱭᱠᱨᱳᱯᱷᱳᱱ? হ্যাঁ, ᱱᱤᱛ ᱫᱚ ᱴᱷᱤᱠ ᱜᱮᱭᱟ ᱢᱟ᱾ 1 নম্বর না, কৃষির উপর ভিত্তি করে প্রস্তর যুগকে তিন ভাগে ভাগ করা যায়। আগুনের ব্যবহার, শস্য উৎপাদন, ভাষার ব্যবহার, যন্ত্রপাতির ব্যবহার। ᱛᱟᱦᱞᱮ ᱱᱚᱰᱮ ᱫᱚ ᱪᱮᱫ ᱦᱩᱭᱩᱜᱼᱟ? ᱡᱚᱱᱛᱨᱚᱯᱟᱛᱤᱨ ᱵᱮᱵᱚᱦᱟᱨ᱾ ᱡᱚᱱᱛᱨᱚᱯᱟᱛᱤᱨ ᱵᱮᱵᱚᱦᱟᱨ᱾ ᱡᱚᱱᱛᱨᱚᱯᱟᱛᱤ᱾ ᱟᱨ ᱵᱷᱟᱥᱟᱨ ᱵᱮᱵᱚᱦᱟᱨ ᱫᱚ ᱚᱠᱟ ᱡᱩᱜᱽ ᱨᱮᱠᱚ ᱥᱮᱬᱟ ᱞᱮᱫᱟ, ᱞᱟᱹᱭ ᱯᱮᱥᱮ? ᱢᱚᱫᱽᱫᱷᱚ ᱯᱨᱚᱥᱛᱚᱨ ᱡᱩᱜᱽ᱾ ᱢᱚᱫᱽᱫᱷᱚ ᱡᱩᱜᱽ᱾ ᱱᱚᱵᱵᱚ ᱱᱚᱵᱵᱚ ᱯᱨᱚᱥᱛᱚᱨ ᱡᱩᱜᱽ ᱨᱮ᱾ ᱦᱮᱸ᱾ ᱟᱨ ᱟᱜᱩᱱᱮᱨ ᱵᱮᱵᱚᱦᱟᱨ ᱫᱚ ᱛᱤᱥ ᱠᱚ ᱥᱮᱬᱟ ᱞᱮᱫᱟ? ᱚᱠᱟᱴᱟᱜ ᱡᱩᱜᱽ ᱨᱮ? ᱱᱤᱭᱳᱞᱤᱛᱷᱤᱠ ᱮᱡᱽ ᱨᱮ᱾ ᱱᱚᱵᱵᱚ ᱯᱨᱚᱥᱛᱚᱨ ᱡᱩᱜᱽ ᱨᱮ᱾ ᱟᱨ ᱥᱚᱥᱥᱚ ᱩᱛᱯᱟᱫᱚᱱ ᱱᱚᱣᱟ ᱚᱠᱟᱨᱮ? ᱱᱚᱵᱵᱚ ᱯᱨᱚᱥᱛᱚᱨ ᱡᱩᱜᱽ ᱨᱮ᱾ ᱦᱮᱸ, ᱛᱟᱦᱞᱮ ᱱᱚᱣᱟ ᱫᱚ ᱡᱚᱛᱚ ᱨᱮᱫᱚ ᱵᱟᱹᱱᱩᱜᱼᱟ, ᱡᱚᱱᱛᱨᱚᱯᱟᱛᱤ ᱫᱚ ᱧᱮᱞ ᱢᱮ ᱡᱚᱛᱚ ᱨᱮ ᱢᱮᱱᱟᱜ ᱛᱮ ᱚᱸᱰᱮ ᱠᱷᱚᱱ ᱜᱮ ᱯᱨᱚᱥᱛᱚᱨ ᱡᱩᱜᱽ ᱫᱚᱠᱚ ᱦᱟᱹᱴᱤᱧ ᱟᱠᱟᱫᱟ᱾ ᱦᱳᱭ᱾ তারপরে 2 নম্বর কোশ্চেন, প্রাচীন প্রস্তর যুগের বেশিরভাগ অস্ত্র কি দিয়ে তৈরি হয়? কোয়ার্টজাইট। ᱦᱮᱸ, ᱱᱚᱣᱟ ᱠᱳᱣᱟᱨᱴᱡᱟᱭᱤᱴ ᱦᱩᱭᱩᱜᱼᱟ᱾ ᱛᱟᱨᱯᱚᱨᱮ 3 ᱱᱚᱢᱵᱚᱨ, 3 ᱱᱚᱢᱵᱚᱨ ᱦᱩᱭᱩᱜ ᱠᱟᱱᱟ, মানুষের আবিষ্কৃত প্রথম ধাতুটি হলো? A ᱦᱩᱭᱩᱜ ᱠᱟᱱᱟ ᱛᱟᱢᱟ, B ᱛᱟᱢᱟ, ᱛᱟᱨ D aluminium. ᱚᱠᱟᱴᱟᱜ ᱦᱩᱭᱩᱜᱼᱟ? ᱛᱟᱦᱞᱮ ᱫᱷᱟᱹᱛᱩᱨ ᱵᱮᱵᱚᱦᱟᱨ ᱵᱚᱱ ᱧᱮᱞ ᱠᱮᱫᱟ, ᱫᱷᱟᱹᱛᱩᱨ ᱵᱮᱵᱚᱦᱟᱨ ᱯᱩᱭᱞᱩ ᱫᱚ ᱪᱮᱫ ᱦᱩᱭᱩᱜ ᱠᱟᱱᱟ? ᱛᱟᱢᱨᱚ ᱯᱨᱚᱥᱛᱚᱨ ᱡᱩᱜᱽ, ᱛᱟᱢᱟ᱾ ᱛᱟᱦᱞᱮ ᱚᱯᱥᱮᱱ B᱾ ᱱᱚᱣᱟ ᱠᱚᱥᱪᱮᱱ ᱠᱚᱫᱚ ᱟᱨᱚᱧ ᱮᱢᱟ ᱯᱮᱭᱟ ᱦᱟᱸᱜ, ᱱᱤᱛ ᱫᱚ ᱚᱞ ᱨᱮᱱᱟᱜ ᱫᱚᱨᱠᱟᱨ ᱵᱟᱹᱱᱩᱜᱼᱟ᱾ ᱟᱨ 4 ᱱᱚᱢᱵᱚᱨ ᱨᱮᱱᱟᱜ, ᱪᱟᱠᱟ ᱟᱵᱤᱥᱠᱟᱨ ᱦᱚᱭ ᱠᱳᱱ ᱡᱩᱜᱮ? ᱱᱚᱵᱵᱚ ᱯᱨᱚᱥᱛᱚᱨ᱾ ᱱᱚᱵᱵᱚ ᱯᱨᱚᱥᱛᱚᱨ᱾ ᱱᱚᱵᱵᱚ ᱯᱨᱚᱥᱛᱚᱨ᱾ ᱱᱚᱵᱵᱚ ᱯᱨᱚᱥᱛᱚᱨ᱾ ᱪᱟᱠᱟ ᱟᱵᱤᱥᱠᱟᱨ ᱦᱚᱭ ᱪᱟᱠᱟ ᱟᱵᱤᱥᱠᱟᱨ ᱦᱚᱭ ᱱᱚᱵᱵᱚ ᱯᱨᱚᱥᱛᱚᱨ ᱡᱩᱜᱮ᱾ ᱱᱚᱵᱵᱚ ᱯᱨᱚᱥᱛᱚᱨ ᱡᱩᱜᱽ᱾ ᱟᱨ ᱠᱳᱱ ᱡᱩᱜᱽ, 5 ᱱᱚᱢᱵᱚᱨ ᱨᱮᱱᱟᱜ ᱠᱚᱥᱪᱮᱱ, ᱠᱳᱱ ᱡᱩᱜᱽ ᱠᱳᱣᱟᱨᱴᱡᱟᱭᱤᱴ ᱡᱩᱜᱽ ᱱᱟᱢᱮ ᱯᱚᱨᱤᱪᱤᱛᱚ? ᱯᱨᱟᱪᱤᱱ᱾ ᱯᱨᱟᱪᱤᱱ ᱯᱨᱚᱥᱛᱚᱨ ᱡᱩᱜᱽ᱾ ᱟᱫᱚ ᱯᱨᱟᱪᱤᱱ ᱯᱨᱚᱥᱛᱚᱨ ᱡᱩᱜᱽ, ᱯᱮᱞᱤᱭᱳᱞᱤᱛᱷᱤᱠ ᱮᱡᱽ᱾ ᱛᱟᱦᱞᱮ 6 ᱱᱚᱢᱵᱚᱨ ᱨᱮᱱᱟᱜ ᱠᱚᱥᱪᱮᱱ, প্রাচীন প্রস্তর যুগে মানুষের মূল জীবিকা কি ছিল? শিকার করা এবং খাদ্য সংগ্রহ করা। শিকার করা এবং খাদ্য সংগ্রহ করা। ᱛᱟᱦᱚᱞᱮ ᱱᱚᱰᱮ ᱵᱚᱱ ᱧᱮᱞᱟ ᱚᱯᱥᱮᱱ A ᱨᱮᱱᱟᱜ, B ᱨᱮᱱᱟᱜ, D ᱨᱮᱱᱟᱜ, ᱢᱟᱪᱷ ᱫᱷᱚᱨᱟ, ᱪᱟᱥᱵᱟᱥ, ᱯᱚᱥᱩ ᱯᱟᱞᱚᱱ, ᱱᱚᱣᱟ ᱫᱚ ᱪᱮᱫ ᱥᱚᱛᱮ ᱨᱮ ᱱᱚᱵᱵᱚ ᱯᱨᱚᱥᱛᱚᱨ ᱡᱩᱜᱽ᱾ ᱯᱨᱟᱠ ᱳᱭᱛᱤᱦᱟᱥᱤᱠ, ᱢᱟᱱᱮ ᱱᱚᱣᱟ ᱠᱷᱚᱱ ᱜᱮ ᱯᱨᱟᱠ ᱳᱭᱛᱤᱦᱟᱥᱤᱠ ᱡᱩᱜᱽ ᱠᱷᱚᱱ ᱫᱚ ᱠᱚᱥᱪᱮᱱ ᱫᱚ ᱱᱚᱜᱼᱚᱭ ᱱᱚᱝᱠᱟ ᱞᱮᱵᱮᱞ ᱨᱮᱱᱟᱜ ᱜᱮ ᱦᱤᱡᱩᱜᱼᱟ, ᱠᱷᱩᱵ ᱵᱮᱥᱤ ᱰᱤᱯᱞᱤ ᱠᱚᱥᱪᱮᱱ ᱫᱚ ᱵᱟᱝ ᱦᱤᱡᱩᱜᱼᱟ᱾ ᱴᱷᱤᱠ ᱜᱮᱭᱟ, ᱱᱚᱜᱼᱚᱭ ᱛᱚ ᱵᱷᱟᱞᱮ ᱴᱷᱤᱠ ᱛᱮᱜᱮ ᱯᱮ ᱟᱸᱡᱚᱢ ᱮᱫᱟ, ᱠᱚᱥᱪᱮᱱ ᱟᱱᱥᱟᱨ ᱵᱷᱟᱜᱮ ᱯᱮ ᱮᱢ ᱫᱟᱲᱮᱭᱟᱜ ᱠᱟᱱᱟ᱾ ᱛᱟᱦᱞᱮ ᱱᱤᱛ ᱫᱚ ᱥᱤᱱᱫᱷᱩ ᱥᱚᱵᱷᱚᱛᱟ᱾ ᱥᱤᱱᱫᱷᱩ ᱥᱚᱵᱷᱚᱛᱟ ᱦᱮᱰᱤᱝ ᱮᱢ ᱛᱟᱵᱚᱱ ᱯᱮ᱾ ᱦᱮᱰᱤᱝ ᱯᱮ ᱮᱢ ᱠᱟᱫᱟ ᱥᱤᱱᱫᱷᱩ ᱥᱚᱵᱷᱚᱛᱟ ᱥᱮ ᱤᱱᱰᱟᱥ ᱵᱷᱮᱞᱤ ᱥᱤᱵᱤᱞᱟᱭᱡᱮᱥᱚᱱ᱾ ᱛᱟᱦᱞᱮ ᱱᱚᱰᱮ ᱵᱚᱱ ᱧᱮᱞᱟ ᱤᱱᱰᱟᱥ ᱵᱷᱮᱞᱤ ᱥᱤᱵᱤᱞᱟᱭᱡᱮᱥᱚᱱ ᱥᱮ ᱥᱤᱱᱫᱷᱩ ᱥᱚᱵᱷᱚᱛᱟ, ᱚᱱᱟ ᱫᱚ ᱚᱠᱟ ᱡᱩᱜᱽ ᱨᱮ ᱧᱮᱞ ᱧᱟᱢᱚᱜᱼᱟ? ᱚᱱᱟ ᱫᱚ ᱧᱮᱞ ᱧᱟᱢᱚᱜᱼᱟ ᱛᱟᱢᱨᱚ ᱯᱨᱚᱥᱛᱚᱨ ᱡᱩᱜᱽ, ᱪᱮᱞᱠᱳᱞᱤᱛᱷᱤᱠ ᱮᱡᱽ᱾ ᱛᱟᱦᱞᱮ ᱱᱚᱣᱟ ᱨᱮᱱᱟᱜ ᱯᱩᱭᱞᱟᱹ ᱥᱮᱱ ᱦᱚᱸ ᱠᱤᱪᱷᱩ ᱢᱮᱱᱟᱜᱼᱟ, ᱛᱟᱢᱨᱚ ᱯᱨᱚᱥᱛᱚᱨ ᱢᱟᱲᱟᱝ ᱥᱮᱫ ᱦᱚᱸ ᱠᱤᱪᱷᱩ ᱢᱮᱱᱟᱜᱼᱟ᱾ ᱛᱟᱨ ᱢᱟᱱᱮ ᱥᱤᱱᱫᱷᱩ ᱥᱚᱵᱷᱚᱛᱟ ᱢᱟᱲᱟᱝ ᱥᱮᱫ ᱦᱚᱸ ᱠᱤᱪᱷᱩ ᱫᱚ ᱢᱮᱱᱟᱜᱼᱟ, ᱟᱨ ᱥᱤᱱᱫᱷᱩ ᱥᱚᱵᱷᱚᱛᱟ ᱯᱚᱨᱮ ᱥᱮᱫ ᱦᱚᱸ ᱠᱤᱪᱷᱩ ᱢᱮᱱᱟᱜᱼᱟ᱾ ᱠᱟᱨᱚᱱ ᱛᱟᱢᱨᱚ ᱯᱨᱚᱥᱛᱚᱨ ᱢᱟᱲᱟᱝ ᱥᱮᱫ ᱫᱚᱵᱚᱱ ᱧᱮᱞ ᱠᱟᱫᱟ ᱪᱮᱫ ᱡᱩᱜᱽ? ᱱᱤᱭᱳᱞᱤᱛᱷᱤᱠ ᱮᱡᱽ᱾ ᱟᱨ ᱛᱟᱢᱨᱚ ᱯᱨᱚᱥᱛᱚᱨ ᱨᱮᱱᱟᱜ ᱯᱚᱨᱮ ᱡᱩᱜᱽ ᱫᱚ ᱪᱮᱫ ᱵᱚᱱ ᱧᱮᱞ ᱠᱟᱫᱟ? ᱵᱨᱚᱧᱡᱽ ᱡᱩᱜᱽ᱾ ᱛᱟᱦᱞᱮ ᱱᱚᱰᱮ ᱥᱤᱱᱫᱷᱩ ᱥᱚᱵᱷᱚᱛᱟ ᱥᱟᱶᱛᱮ ᱟᱨᱚ ᱵᱟᱨᱭᱟ ᱥᱚᱵᱷᱚᱛᱟ ᱵᱚᱱ ᱧᱟᱢᱟ᱾ ᱢᱤᱫᱴᱮᱱ ᱫᱚ ᱦᱩᱭᱩᱜ ᱠᱟᱱᱟ ᱦᱚᱨᱚᱯᱯᱟ ᱥᱚᱵᱷᱚᱛᱟ ᱟᱨ ᱢᱤᱫᱴᱮᱱ ᱫᱚ ᱦᱩᱭᱩᱜ ᱠᱟᱱᱟ ᱢᱮᱦᱮᱨᱜᱚᱲ ᱥᱚᱵᱷᱚᱛᱟ᱾ ᱱᱚᱣᱟ ᱛᱟᱦᱞᱮ ᱥᱤᱱᱫᱷᱩ ᱥᱚᱵᱷᱚᱛᱟ, ᱦᱚᱨᱚᱯᱯᱟ ᱥᱚᱵᱷᱚᱛᱟ, ᱢᱮᱦᱮᱨᱜᱚᱲ ᱥᱚᱵᱷᱚᱛᱟ, ᱱᱚᱣᱟ ᱠᱤ ᱟᱞᱟᱫᱟ ᱟᱞᱟᱫᱟ ᱜᱮᱭᱟ ᱥᱮ ᱢᱤᱫ ᱜᱮᱭᱟ? ᱚᱠᱚᱭ ᱯᱮ ᱵᱟᱲᱟᱭᱟ ᱞᱟᱹᱭ ᱯᱮ ᱱᱟᱥᱮᱭᱟᱜ᱾ ᱢᱤᱫ ᱜᱮ, ᱢᱤᱫ ᱜᱮ᱾ ᱥᱤᱱᱫᱷᱩ ᱥᱚᱵᱷᱚᱛᱟ ᱨᱮᱱᱟᱜ ᱜᱮ ᱟᱨ ᱜᱚᱝᱠᱮ, ᱢᱤᱫᱴᱟᱝ ᱱᱟᱢ ᱜᱮ᱾ ᱧᱩᱛᱩᱢ ᱦᱩᱭᱩᱜ ᱠᱟᱱᱟ ᱟᱞᱟᱫᱟ ᱜᱮᱭᱟ ᱦᱚᱨᱚᱯᱯᱟ ᱥᱚᱵᱷᱚᱛᱟ᱾ ᱢᱤᱫ ᱜᱮᱭᱟ᱾ ᱦᱳᱭ, ᱟᱫᱚ ᱱᱚᱜᱼᱚᱭ ᱡᱮᱢᱚᱱ ᱤᱱᱰᱤᱭᱟ, ᱤᱱᱰᱤᱭᱟ, ᱱᱚᱣᱟ ᱟᱵᱟᱨ ᱵᱷᱟᱨᱚᱛ ᱦᱚᱸᱵᱚᱱ ᱢᱮᱱ ᱜᱮᱭᱟ, ᱦᱤᱱᱫᱩᱥᱛᱟᱱ ᱦᱚᱸᱵᱚᱱ ᱢᱮᱱ ᱜᱮᱭᱟ, ᱢᱮᱱᱠᱷᱟᱱ ᱱᱚᱣᱟ ᱫᱚ ᱢᱤᱫᱴᱮᱱ ᱜᱮᱭᱟ, ᱦᱮᱸ ᱥᱮ? ᱵᱷᱟᱨᱚᱛ, ᱦᱤᱱᱫᱩᱥᱛᱟᱱ, ᱤᱱᱰᱤᱭᱟ᱾ ᱱᱚᱰᱮ ᱥᱤᱱᱫᱷᱩ ᱥᱚᱵᱷᱚᱛᱟ, ᱦᱚᱨᱚᱯᱯᱟ ᱥᱚᱵᱷᱚᱛᱟ, ᱢᱮᱦᱮᱨᱜᱚᱲ ᱥᱚᱵᱷᱚᱛᱟ, ᱱᱚᱣᱟ ᱠᱚᱫᱚ ᱢᱚᱴᱟᱢᱩᱴᱤ ᱢᱤᱫ ᱜᱮᱭᱟ᱾ ᱟᱨ ᱥᱚᱵᱷᱚᱛᱟ ᱡᱚᱠᱷᱚᱱ ᱥᱮ ᱱᱚᱣᱟ ᱥᱤᱵᱷᱤᱞᱟᱭᱡᱮᱥᱚᱱ ᱡᱚᱠᱷᱚᱱ ᱛᱮᱭᱟᱨᱚᱜᱼᱟ, ᱛᱚᱠᱷᱚᱱ ᱫᱚ ᱱᱚᱫᱤ ᱠᱮᱱᱫᱨᱚ ᱠᱟᱛᱮᱫ ᱜᱮ ᱛᱮᱭᱟᱨᱚᱜᱼᱟ᱾ ᱱᱚᱫᱤ ᱜᱮ ᱠᱮᱱᱫᱨᱚ ᱠᱟᱛᱮ ᱜᱮ, ᱥᱮ ᱱᱚᱫᱤ ᱛᱤᱨ ᱨᱮᱜᱮ, ᱱᱚᱫᱤ ᱛᱤᱨᱮ ᱜᱚᱲᱮ ᱳᱴᱷᱮ᱾ ᱪᱮᱫᱟᱜ ᱛᱟᱦᱞᱮ ᱱᱚᱫᱤ ᱛᱤᱨ ᱨᱮᱫᱚ, ᱱᱚᱫᱤ ᱜᱮ ᱠᱮᱱᱫᱨᱚ ᱠᱚᱨᱮ ᱜᱚᱲᱮ ᱳᱴᱷᱮ? ᱱᱚᱰᱮ ᱫᱚ ᱪᱟᱥ ᱟᱵᱟᱫ᱾ ᱦᱮᱸ, ᱱᱚᱰᱮ ᱫᱚ ᱯᱷᱨᱮᱥ ᱣᱟᱴᱟᱨ, ᱡᱟᱦᱟᱸ ᱫᱚ ᱫᱟᱜ ᱨᱮᱱᱟᱜ ᱮᱠᱫᱚᱢ ᱵᱤᱥᱩᱫᱽᱫᱷᱚ ᱫᱟᱜ ᱠᱚ ᱧᱟᱢᱚᱜᱼᱟ᱾ ᱛᱟᱯᱚᱨᱮ ᱱᱚᱣᱟ ᱪᱟᱥ ᱨᱮᱱᱟᱜ ᱡᱚᱢᱤ ᱡᱟᱭᱜᱟ ᱠᱚᱦᱚᱸ ᱧᱟᱢᱚᱜᱼᱟ, ᱚᱱᱟᱛᱮ᱾ ᱟᱨ ᱛᱟᱦᱞᱮ ᱥᱤᱱᱫᱷᱩ ᱥᱚᱵᱷᱚᱛᱟ ᱫᱚ ᱪᱤᱠᱟᱹᱛᱮ ᱧᱩᱛᱩᱢ ᱠᱟᱱᱟ? ᱠᱟᱨᱚᱱ ᱱᱚᱰᱮ ᱫᱚ ᱥᱤᱱᱫᱷᱩ ᱥᱚᱵᱷᱚᱛᱟ ᱫᱚ ᱥᱤᱱᱫᱷᱩ ᱱᱚᱫᱤ ᱛᱤᱨ ᱨᱮ ᱚᱵᱚᱥᱛᱷᱟᱱ, ᱥᱤᱱᱫᱷᱩ ᱱᱚᱫᱤ ᱛᱤᱨᱮ ᱚᱵᱚᱥᱛᱷᱤᱛᱚ᱾ ᱟᱨ ᱦᱚᱨᱚᱯᱯᱟ ᱥᱚᱵᱷᱚᱛᱟ, ᱦᱚᱨᱚᱯᱯᱟ ᱥᱚᱵᱷᱚᱛᱟ ᱫᱚ ᱪᱮᱫᱟᱜ ᱦᱩᱭ ᱠᱟᱱᱟ, ᱚᱱᱟ ᱫᱚ ᱯᱚᱨᱮᱧ ᱞᱟᱹᱭᱫᱟ᱾ ᱟᱨ ᱢᱮᱦᱮᱨᱜᱚᱲ ᱥᱚᱵᱷᱚᱛᱟ, ᱢᱮᱦᱮᱨᱜᱚᱲ ᱥᱚᱵᱷᱚᱛᱟ, ᱚᱱᱟ ᱦᱚᱸ ᱢᱤᱫᱴᱮᱱ ᱡᱟᱭᱜᱟ ᱨᱮᱱᱟᱜ ᱧᱩᱛᱩᱢ ᱜᱮ ᱛᱟᱦᱮᱸ ᱠᱟᱱᱟ᱾ ᱢᱮᱱᱠᱷᱟᱱ ᱱᱚᱰᱮ ᱟᱨᱚ ᱵᱚᱱ ᱧᱮᱞ ᱧᱟᱢ ᱮᱫᱟ ᱵᱷᱟᱨᱚᱛᱮᱨ ᱥᱚᱵᱪᱮᱭᱮ ᱯᱨᱟᱪᱤᱱᱛᱚᱢᱚ ᱥᱚᱵᱷᱚᱛᱟ᱾ ᱛᱟᱦᱞᱮ ᱵᱷᱟᱨᱚᱛᱮᱨ ᱥᱚᱵᱪᱮᱭᱮ ᱯᱨᱟᱪᱤᱱᱛᱚᱢᱚ ᱥᱚᱵᱷᱚᱛᱟ, ᱟᱨ ᱱᱚᱰᱮ ᱵᱚᱱ ᱪᱮᱫ ᱤᱧ ᱠᱩᱞᱤ ᱠᱮᱫ ᱯᱮᱭᱟ? ᱥᱤᱱᱫᱷᱩ ᱥᱚᱵᱷᱚᱛᱟ᱾ ᱛᱟᱦᱞᱮ ᱥᱤᱱᱫᱷᱩ ᱥᱚᱵᱷᱚᱛᱟ ᱞᱟᱦᱟ ᱨᱮᱠᱤ ᱠᱳᱱᱳ ᱥᱚᱵᱷᱚᱛᱟ ᱵᱟᱝ ᱛᱟᱦᱮᱸ ᱠᱟᱱᱟ? ᱥᱤᱱᱫᱷᱩ ᱥᱚᱵᱷᱚᱛᱟ ᱢᱟᱲᱟᱝ ᱨᱮᱦᱚᱸ ᱢᱤᱫᱴᱮᱱ ᱥᱚᱵᱷᱚᱛᱟ ᱛᱟᱦᱮᱸ ᱠᱟᱱᱟ, ᱦᱮᱸ᱾ ᱢᱮᱥᱳᱯᱚᱴᱮᱢᱤᱭᱟ᱾ ᱦᱮᱸ᱾ ᱪᱮᱫ? ᱡᱟᱦᱟᱸ ᱫᱚ ᱱᱚᱜᱼᱚᱭ ᱢᱮᱦᱮᱨᱜᱚᱲ ᱥᱚᱵᱷᱚᱛᱟ᱾ ᱢᱮᱦᱮᱨᱜᱚᱲ ᱥᱚᱵᱷᱚᱛᱟ ᱢᱟᱱᱮ ᱥᱤᱱᱫᱷᱩ ᱥᱚᱵᱷᱚᱛᱟ ᱨᱮᱱᱟᱜ ᱯᱳᱭᱞᱳ ᱠᱟᱱᱟ᱾ ᱟᱨ ᱱᱚᱣᱟ ᱢᱮᱦᱮᱨᱜᱚᱲ ᱥᱚᱵᱷᱚᱛᱟ ᱫᱚ ᱱᱤᱭᱳᱞᱤᱛᱷᱤᱠ ᱮᱡᱽ ᱨᱮ ᱯᱟᱲᱟᱜᱼᱟ, ᱱᱚᱵᱵᱚ ᱯᱨᱚᱥᱛᱚᱨ ᱡᱩᱜᱽ ᱨᱮ᱾ ᱱᱚᱰᱮ ᱠᱷᱚᱱ ᱜᱮ ᱱᱚᱣᱟ ᱮᱜᱽᱨᱤᱠᱟᱞᱪᱟᱨ, ᱡᱟᱦᱟᱸ ᱫᱚ ᱪᱟᱥᱵᱟᱥ, ᱪᱟᱥ ᱟᱵᱟᱫ ᱠᱚ ᱥᱩᱨᱩ ᱟᱠᱟᱱᱟ, ᱥᱮ ᱱᱩᱠᱩ ᱡᱟᱡᱟᱵᱚᱨ ᱞᱮᱠᱟ ᱠᱚ ᱛᱟᱦᱮᱸ ᱠᱟᱱᱟ, ᱱᱚᱰᱮ ᱠᱷᱚᱱ ᱜᱮ ᱢᱚᱴᱟᱢᱩᱴᱤ ᱠᱚ ᱥᱮᱴᱮᱞ ᱟᱠᱟᱱᱟ᱾ ᱛᱟᱦᱞᱮ ᱵᱷᱟᱨᱚᱛᱮᱨ ᱥᱚᱵᱪᱮᱭᱮ ᱯᱨᱟᱪᱤᱱ ᱥᱚᱢᱚ ᱥᱚᱵᱷᱭᱚᱛᱟ ᱫᱚ ᱦᱩᱭᱩᱜ ᱠᱟᱱᱟ ᱢᱮᱦᱮᱨᱜᱚᱲ ᱥᱚᱵᱷᱭᱚᱛᱟ᱾ ᱱᱚᱰᱮ ᱫᱚ ᱚᱞ ᱯᱮ᱾ ভারতের সবচেয়ে পুরনো সভ্যতা সে প্রাচীনতম সভ্যতা। ᱱᱚᱣᱟ ᱫᱚ ᱞᱟᱹᱭ ᱠᱟᱹᱫᱟᱹᱧ, ᱱᱚᱣᱟ ᱫᱚ ᱱᱚᱫᱤ ᱠᱮ ᱠᱮᱱᱫᱨᱚ ᱠᱟᱛᱮ ᱦᱩᱭᱩᱜᱼᱟ᱾ ᱛᱟᱦᱞᱮ ᱱᱚᱣᱟ ᱫᱚ ᱚᱠᱟ ᱱᱚᱫᱤ ᱨᱮ ᱢᱮᱱᱟᱜᱼᱟ? কোন নদীর তীরে অবস্থিত মেহেরগড় সভ্যতা? ᱥᱤᱱᱫᱷᱩ ᱱᱚᱫᱤ᱾ ᱥᱤᱱᱫᱷᱩ ᱱᱚᱫᱤ᱾ ᱵᱟᱝ, ᱱᱚᱰᱮ ᱫᱚ ᱦᱩᱭᱩᱜ ᱠᱟᱱᱟ ᱵᱚᱞᱟᱱ ᱱᱚᱫᱤ ᱛᱤᱨᱮ᱾ ᱠᱟᱨᱚᱱ ᱚᱱᱟ ᱯᱟᱥᱮ ᱨᱮᱜᱮ ᱡᱚᱠᱷᱚᱱ ᱥᱤᱱᱫᱷᱩ ᱥᱚᱵᱷᱭᱚᱛᱟ, ᱱᱚᱣᱟ ᱫᱚ ᱢᱮᱦᱮᱨᱜᱚᱲ ᱥᱚᱵᱷᱭᱚᱛᱟ ᱫᱚ ᱵᱚᱞᱟᱱ ᱱᱚᱫᱤ ᱛᱤᱨᱮ᱾ ᱪᱮᱫ ᱠᱚ ᱢᱮᱱ ᱠᱮᱫᱟᱢ ᱜᱚᱝᱠᱮ, ᱟᱨ ᱢᱤᱫ ᱪᱷᱚᱴ ᱞᱟᱹᱭ ᱢᱮ᱾ ᱢᱮᱦᱮᱨᱜᱚᱲ ᱥᱚᱵᱷᱭᱚᱛᱟ ᱫᱚ ᱦᱩᱭᱩᱜ ᱠᱟᱱᱟ ᱵᱚᱞᱟᱱ ᱱᱚᱫᱤ ᱛᱤᱨᱮ ᱚᱵᱚᱥᱛᱷᱤᱛᱚ᱾ ᱱᱚᱰᱮ ᱫᱚ ᱚᱞ ᱯᱮ, ᱵᱷᱟᱨᱚᱛᱮᱨ ᱥᱚᱵᱪᱮᱭᱮ ᱯᱨᱟᱪᱤᱱᱛᱚᱢ ᱥᱚᱵᱷᱭᱚᱛᱟ ᱢᱮᱦᱮᱨᱜᱚᱲ ᱥᱚᱵᱷᱭᱚᱛᱟ, ᱚᱱᱟ ᱞᱟᱛᱟᱨ ᱨᱮ ᱵᱨᱮᱠᱮᱴ ᱠᱟᱛᱮ ᱚᱞ ᱯᱮ ᱵᱚᱞᱟᱱ ᱱᱚᱫᱤ ᱛᱤᱨᱮ᱾ ᱵᱮᱥ᱾ ᱟᱨ ᱱᱚᱣᱟ ᱢᱮᱦᱮᱨᱜᱚᱲ ᱥᱚᱵᱷᱭᱚᱛᱟ ᱫᱚ ᱜᱨᱟᱢᱤᱱ ᱥᱚᱵᱷᱭᱚᱛᱟ ᱛᱟᱦᱮᱸ ᱠᱟᱱᱟ᱾ ᱦᱤᱡᱩᱜ ᱜᱮᱭᱟ ᱱᱚᱣᱟ ᱠᱚᱥᱪᱮᱱ ᱠᱚᱨᱮ, ᱢᱮᱦᱮᱨᱜᱚᱲ ᱥᱚᱵᱷᱭᱚᱛᱟ ᱫᱚ ᱪᱮᱫ ᱛᱟᱦᱮᱸ ᱠᱟᱱᱟ? ᱱᱚᱝᱠᱟ ᱦᱟᱭᱯᱷᱮᱱ ᱠᱟᱛᱮ ᱛᱟᱦᱮᱱᱟ, ᱜᱨᱟᱢᱤᱱ ᱥᱚᱵᱷᱭᱚᱛᱟ, ᱱᱚᱜᱚᱨ ᱠᱮᱱᱫᱨᱤᱠ ᱥᱚᱵᱷᱭᱚᱛᱟ᱾ ᱱᱚᱰᱮ ᱫᱚ ᱢᱮᱦᱮᱨᱜᱚᱲ ᱥᱚᱵᱷᱭᱚᱛᱟ ᱫᱚ ᱦᱩᱭᱩᱜᱼᱟ ᱜᱨᱟᱢᱤᱱ ᱥᱚᱵᱷᱭᱚᱛᱟ᱾ ᱟᱨ ᱱᱚᱣᱟ ᱦᱚᱨᱚᱯᱯᱟ ᱫᱚ ᱛᱟᱭᱱᱚᱢ ᱛᱮ ᱩᱱᱱᱚᱛᱚᱭᱮᱱ ᱠᱷᱟᱱ ᱚᱸᱰᱮ ᱥᱚᱦᱚᱨ ᱠᱚ ᱵᱮᱱᱟᱣ ᱮᱱᱟ, ᱛᱟᱦᱞᱮ ᱚᱸᱰᱮ ᱫᱚ ᱱᱚᱜᱚᱨ ᱠᱮᱱᱫᱨᱤᱠ ᱥᱮ ᱥᱚᱦᱚᱨ ᱠᱮᱱᱫᱨᱤᱠ ᱥᱚᱵᱷᱭᱚᱛᱟ᱾ ᱛᱟᱯᱚᱨᱮ ᱱᱤᱛᱚᱜ ᱦᱮᱰᱤᱝ ᱮᱢᱟᱜ ᱛᱟᱵᱚᱱ ᱯᱮ ᱥᱤᱱᱫᱷᱩ ᱥᱚᱵᱷᱚᱛᱟ ᱵᱟ ᱦᱚᱨᱚᱯᱯᱟ ᱥᱚᱵᱷᱚᱛᱟ᱾ ᱟᱨ ᱦᱚᱨᱚᱯᱯᱟ ᱥᱚᱵᱷᱚᱛᱟ ᱪᱤᱠᱟᱹᱛᱮ ᱠᱚ ᱞᱟᱹᱭ ᱟᱠᱟᱫᱟ ᱱᱚᱣᱟ ᱥᱤᱱᱫᱷᱩ ᱥᱚᱵᱷᱚᱛᱟ, ᱚᱱᱟ ᱦᱚᱸᱧ ᱞᱟᱹᱭ ᱫᱟ ᱦᱟᱸᱜ᱾ ᱜᱚᱝᱠᱮ, ᱚᱱᱟ ᱢᱮᱦᱮᱨᱜᱚᱲ ᱥᱚᱵᱷᱚᱛᱟ ᱫᱚ ᱛᱤᱱᱟᱹᱜ ᱥᱟᱞ ᱨᱮ ᱟᱵᱤᱥᱠᱨᱤᱛᱚ ᱞᱮᱱᱟ? ᱢᱮᱦᱮᱨᱜᱚᱲ ᱥᱚᱵᱷᱚᱛᱟ᱾ 1974᱾ ᱦᱮᱸ, ᱱᱚᱣᱟ ᱫᱚ ᱛᱟᱭᱚᱢ ᱛᱮᱠᱚ ᱧᱩᱛᱩᱢ ᱟᱠᱟᱫᱟ᱾ ᱱᱚᱣᱟ ᱫᱚ ᱠᱷᱩᱵ ᱤᱢᱯᱚᱨᱴᱮᱱᱴ ᱫᱚ ᱵᱟᱝ ᱠᱟᱱᱟ᱾ ᱦᱮᱸ, 1974 ᱜᱮ᱾ ᱛᱟᱯᱚᱨᱮ ᱱᱤᱛᱚᱜ ᱱᱚᱣᱟ ᱥᱤᱱᱫᱷᱩ ᱥᱚᱵᱷᱚᱛᱟ ᱵᱟ ᱦᱚᱨᱚᱯᱯᱟ ᱥᱚᱵᱷᱚᱛᱟ, ᱱᱚᱣᱟ ᱯᱚᱭᱮᱱᱴ ᱮᱢᱟᱜ ᱯᱮ᱾ ᱡᱟᱦᱟᱸ ᱴᱷᱮᱱ ᱡᱟᱦᱟᱸ ᱠᱚᱥᱪᱮᱱ ᱠᱚ ᱦᱤᱡᱩᱜᱼᱟ, ᱱᱚᱝᱠᱟᱱᱟᱜ ᱫᱚᱧ ᱞᱟᱹᱭ ᱟᱯᱮ ᱠᱟᱱᱟ ᱦᱟᱸᱜ᱾ ᱠᱷᱩᱵ ᱵᱮᱥᱤ ᱰᱤᱯᱞᱤ ᱵᱟᱲᱟᱭ ᱠᱟᱛᱮ ᱦᱚᱸ ᱫᱚᱨᱠᱟᱨ ᱵᱟᱹᱱᱩᱜ ᱛᱟᱵᱚᱱᱟ, ᱠᱟᱨᱚᱱ ᱟᱹᱰᱤ ᱜᱟᱱ ᱢᱟᱨᱟᱝ ᱜᱮᱭᱟ ᱱᱚᱣᱟ ᱪᱮᱯᱴᱟᱨ ᱠᱚᱫᱚ᱾ ᱡᱟᱦᱟᱸ ᱡᱟᱦᱟᱸ ᱴᱷᱮᱱ ᱠᱚᱥᱪᱮᱱ ᱠᱚ ᱦᱤᱡᱩᱜᱼᱟ, ᱚᱸᱰᱮ ᱠᱷᱚᱱ ᱫᱚ ᱠᱷᱩᱵ ᱞᱟᱹᱭ ᱟᱯᱮᱭᱟ ᱡᱮ ᱚᱠᱟᱴᱟᱜ ᱤᱢᱯᱚᱨᱴᱮᱱᱴ, ᱚᱠᱟᱴᱟᱜ ᱫᱤᱥᱟᱹ ᱫᱚᱦᱚ ᱫᱚᱨᱠᱟᱨ᱾ ᱥᱤᱱᱫᱷᱩ ᱥᱚᱵᱷᱚᱛᱟ ᱵᱟ ᱦᱚᱨᱚᱯᱯᱟ ᱥᱚᱵᱷᱚᱛᱟ ᱯᱚᱭᱮᱱᱴ ᱯᱮ ᱮᱢ ᱠᱟᱫᱟ? ᱦᱮᱸ᱾ ᱯᱳᱭᱞᱳ ᱯᱚᱭᱮᱱᱴ ᱨᱮ ᱚᱞ ᱯᱮ, তাম্রপ্রস্তর যুগের সবচেয়ে উন্নত সভ্যতা হলো সিন্ধু বা হরপ্পা সভ্যতা। তাম্রপ্রস্তর যুগের, তাম্রপ্রস্তর যুগের তাম্রপ্রস্তর যুগের সবচেয়ে উন্নত সভ্যতা হলো সিন্ধু বা হরপ্পা সভ্যতা। ᱚᱞ ᱠᱟᱫᱟ ᱯᱮ, তাম্রপ্রস্তর যুগের সবচেয়ে উন্নত সভ্যতা হলো সিন্ধু বা হরপ্পা সভ্যতা। ᱦᱮᱸ ᱜᱚᱝᱠᱮ᱾ ᱦᱮᱸ, ᱛᱟᱨᱯᱚᱨᱮ 2 নম্বর পয়েন্ট, তামা ও টিন এর সংমিশ্রণে ব্রোঞ্জ ধাতু দিয়ে নির্মিত তামা ও টিন এর সংমিশ্রণে, তামা ও টিন এর সংমিশ্রণে, তামা ও টিন এর সংমিশ্রণে ব্রোঞ্জ ধাতু দিয়ে, ব্রোঞ্জ ধাতু দিয়ে নির্মিত বিভিন্ন যন্ত্রপাতি। ᱪᱮᱫ ᱮᱢ ᱞᱟᱹᱭ ᱠᱮᱫᱟ ᱟᱨ ᱢᱤᱫ ᱫᱷᱟᱣ? ᱦᱮᱸ, তামা ও টিন এর সংমিশ্রণে, তামা ও টিন এর সংমিশ্রণে ব্রোঞ্জ ধাতু দিয়ে নির্মিত বিভিন্ন যন্ত্রপাতি, ব্রোঞ্জ ধাতু দিয়ে নির্মিত বিভিন্ন যন্ত্রপাতি এই সভ্যতার অনন্য নিদর্শন। ᱟᱨ ᱢᱤᱫ ᱫᱷᱟᱣ ᱞᱟᱹᱭ ᱵᱮᱱ᱾ তামা ও টিন এর সংমিশ্রণে ব্রোঞ্জ ধাতু দিয়ে নির্মিত বিভিন্ন যন্ত্রপাতি এই সভ্যতার অনন্য নিদর্শন। ᱦᱩᱭ ᱠᱟᱱᱟ᱾ ᱦᱮᱸ, ᱛᱟᱯᱚᱨᱮ ᱚᱸᱰᱮ ᱚᱱᱟ ᱯᱟᱥᱮ ᱨᱮ ᱜᱚᱯᱮ, এরা কিন্তু লোহার ব্যবহার জানতো না। ᱚᱸᱰᱮ ᱱᱚᱣᱟ ᱫᱚ ᱵᱷᱮᱨᱤ ᱵᱷᱮᱨᱤ ᱤᱢᱯᱚᱨᱴᱮᱱᱴ᱾ এরা কিন্তু লোহার ব্যবহার জানতো না। ᱯᱚᱨᱤᱠᱠᱷᱟ ᱨᱮ ᱟᱹᱰᱤ ᱫᱷᱟᱣ ᱜᱮ ᱦᱮᱡ ᱟᱠᱟᱱᱟ, ᱥᱮ ᱟᱹᱰᱤ ᱫᱷᱟᱣ ᱜᱮ ᱦᱤᱡᱩᱜᱼᱟ, ᱠᱷᱩᱵ ᱤᱢᱯᱚᱨᱴᱮᱱᱴ ᱜᱮ᱾ ᱠᱚᱥᱪᱮᱱ ᱱᱚᱝᱠᱟ ᱦᱤᱡᱩᱜᱼᱟ, এরা কিন্তু লোহার ব্যবহার জানতো না। ᱠᱚᱥᱪᱮᱱ ᱦᱤᱡᱩᱜᱼᱟ, সিন্ধু সভ্যতার অধিবাসীরা, সিন্ধু সভ্যতার মানুষরা কোন ধাতুর ব্যবহার জানতো না? ᱱᱚᱰᱮ ᱫᱚ ᱦᱩᱭᱩᱜᱼᱟ ᱞᱳᱦᱟ᱾ ᱞᱳᱦᱟ ᱵᱟᱫ ᱠᱟᱛᱮ ᱢᱚᱴᱟᱢᱩᱴᱤ ᱮᱴᱟᱜ ᱫᱷᱟᱹᱛᱩ ᱨᱮᱱᱟᱜ ᱵᱮᱵᱚᱦᱟᱨ ᱫᱚᱠᱚ ᱵᱟᱲᱟᱭ ᱠᱟᱱ ᱛᱟᱦᱮᱱᱟ᱾ ᱚᱞ ᱠᱮᱫᱟ ᱯᱮ? ᱛᱟᱦᱚᱞᱮ 3 ᱱᱚᱢᱵᱚᱨ ᱯᱚᱭᱮᱱᱴ, হরপ্পা সভ্যতা ছিল নগর কেন্দ্রিক সভ্যতা। হরপ্পা সভ্যতা ছিল নগর কেন্দ্রিক সভ্যতা। ᱜᱚᱢᱠᱮ, ᱚᱯᱥᱮᱱ ᱨᱮᱭᱟᱜ? ᱦᱮᱸ᱾ ᱦᱮᱞᱳ᱾ ᱦᱮᱸ, ᱦᱮᱞᱳ᱾ ᱜᱚᱢᱠᱮ, ᱚᱯᱥᱮᱱ 3 ᱨᱮᱭᱟᱜ? ᱦᱮᱸ, ᱚᱯᱥᱮᱱ 3 ᱨᱮᱱᱟᱜ ᱦᱚᱨᱚᱯᱯᱟ ᱥᱚᱵᱷᱭᱚᱛᱟ ছিল, ᱦᱚᱨᱚᱯᱯᱟ ᱥᱚᱵᱷᱭᱚᱛᱟ ছিল ᱱᱚᱜᱚᱨ ᱠᱮᱱᱫᱨᱤᱠ ᱥᱚᱵᱷᱭᱚᱛᱟ᱾ ᱱᱚᱣᱟ ᱦᱚᱸ ᱠᱚᱥᱪᱮᱱ ᱨᱮ ᱦᱤᱡᱩᱜᱼᱟ, ᱤᱢᱯᱚᱨᱴᱮᱱᱴ ᱜᱮᱭᱟ, ᱵᱷᱮᱨᱤ ᱵᱷᱮᱨᱤ ᱤᱢᱯᱚᱨᱴᱮᱱᱴ᱾ ᱢᱟᱱᱮ ᱱᱚᱰᱮ ᱫᱚ ᱡᱟᱦᱟᱸ ᱛᱤᱱᱟᱹᱜ ᱯᱚᱭᱮᱱᱴ ᱠᱚ ᱧᱮᱞ ᱠᱮᱫ ᱯᱮᱭᱟ, ᱡᱚᱛᱚ ᱜᱮ ᱤᱢᱯᱚᱨᱴᱮᱱᱴ ᱜᱮᱭᱟ᱾ ᱱᱚᱣᱟ ᱠᱚᱫᱚ ᱮᱠᱫᱚᱢ ᱫᱤᱥᱟᱹ ᱫᱚᱦᱚ ᱞᱟᱹᱠᱛᱤ ᱠᱟᱱ ᱜᱮᱭᱟ᱾ ᱢᱟᱱᱮ ᱥᱤᱱᱫᱷᱩ ᱥᱚᱵᱷᱭᱚᱛᱟ ᱵᱟ ᱦᱚᱨᱚᱯᱯᱟ ᱥᱚᱵᱷᱭᱚᱛᱟ ᱠᱷᱚᱱ ᱡᱟᱦᱟᱸ ᱛᱤᱱᱟᱹᱜ ᱠᱚᱥᱪᱮᱱ ᱦᱤᱡᱩᱜᱼᱟ, ᱢᱟᱱᱮ ᱚᱱᱟ ᱵᱟᱵᱚᱛ ᱛᱮ, ᱛᱟᱦᱞᱮ ᱱᱚᱰᱮ ᱠᱷᱚᱱ ᱱᱚᱜᱼᱚ ᱱᱤᱭᱟᱹ ᱠᱷᱚᱱ ᱫᱚᱯᱮ ᱧᱟᱢ ᱜᱮᱭᱟ, ᱱᱚᱣᱟ ᱠᱚ ᱡᱟᱦᱟᱸ ᱠᱚ ᱯᱚᱭᱮᱱᱴ ᱤᱧ ᱚᱞ ᱦᱚᱪᱚᱭᱮᱫ ᱯᱮ᱾ ᱦᱚᱨᱚᱯᱯᱟ ᱥᱚᱵᱷᱭᱚᱛᱟ ছিল ᱱᱚᱜᱚᱨ ᱠᱮᱱᱫᱨᱤᱠ ᱥᱚᱵᱷᱭᱚᱛᱟ᱾ ᱦᱩᱭ ᱠᱟᱱᱟ 3 ᱨᱮᱱᱟᱜ? ᱦᱮᱸ ᱜᱚᱢᱠᱮ᱾ ᱦᱳᱭ ᱜᱚᱢᱠᱮ, ᱦᱩᱭ ᱠᱟᱱᱟ᱾ ᱛᱟᱨᱯᱚᱨᱮ, ᱦᱮᱸ, 4 ᱱᱚᱢᱵᱚᱨ ᱨᱮᱱᱟᱜ ᱦᱚᱨᱚᱯᱯᱟ ᱥᱚᱵᱷᱭᱚᱛᱟᱨ ᱢᱩᱞ ᱵᱷᱤᱛᱛᱤ ছিল ᱠᱨᱤᱥᱤ ᱳ ᱯᱚᱥᱩᱯᱟᱞᱚᱱ᱾ ᱦᱚᱨᱚᱯᱯᱟ ᱥᱚᱵᱷᱭᱚᱛᱟᱨ ᱢᱩᱞ ᱵᱷᱤᱛᱛᱤ ছিল ᱠᱨᱤᱥᱤ ᱳ ᱯᱚᱥᱩᱯᱟᱞᱚᱱ᱾ ᱦᱚᱨᱚᱯᱯᱟ ᱥᱚᱵᱷᱭᱚᱛᱟᱨ ᱢᱩᱞ ᱵᱷᱤᱛᱛᱤ ছিল ᱠᱨᱤᱥᱤ ᱳ ᱯᱚᱥᱩᱯᱟᱞᱚᱱ᱾ ᱦᱩᱭ ᱠᱟᱱᱟ᱾ ᱛᱟᱨᱯᱚᱨᱮᱨ ᱯᱚᱭᱮᱱᱴ, ᱦᱚᱨᱚᱯᱯᱟ ᱥᱚᱵᱷᱭᱚᱛᱟᱨ ᱢᱟᱱᱩᱥᱮᱨᱟ ᱜᱷᱳᱲᱟᱨ ᱵᱮᱵᱚᱦᱟᱨ ᱡᱟᱱᱛᱚ ᱱᱟ᱾ ᱦᱚᱨᱚᱯᱯᱟ ᱥᱚᱵᱷᱭᱚᱛᱟᱨ ᱢᱟᱱᱩᱥᱮᱨᱟ ᱜᱷᱳᱲᱟᱨ ᱵᱮᱵᱚᱦᱟᱨ ᱡᱟᱱᱛᱚ ᱱᱟ᱾ ᱦᱚᱨᱚᱯᱯᱟ ᱥᱚᱵᱷᱭᱚᱛᱟᱨ ᱢᱟᱱᱩᱥᱮᱨᱟ ᱜᱷᱳᱲᱟᱨ ᱵᱮᱵᱚᱦᱟᱨ ᱡᱟᱱᱛᱚ ᱱᱟ᱾ ᱦᱮᱸ ᱜᱚᱢᱠᱮ, ᱦᱩᱭ ᱠᱟᱱᱟ᱾ ᱦᱮᱸ, ᱛᱟᱨᱯᱚᱨᱮ ᱯᱚᱭᱮᱱᱴ, ᱜᱩᱡᱽᱨᱟᱴᱮᱨ ᱞᱳᱛᱷᱟᱞ ছিল ᱦᱚᱨᱚᱯᱯᱟ ᱥᱚᱵᱷᱭᱚᱛᱟᱨ ᱯᱨᱚᱫᱷᱟᱱ ᱵᱟণᱤᱡᱽᱡᱚ ᱵᱚᱱᱫᱚᱨ᱾ ᱜᱩᱡᱽᱨᱟᱴᱮᱨ ᱞᱳᱛᱷᱟᱞ ছিল গুজরাটের লোথাল ছিল হরপ্পা সভ্যতার প্রধান বাণিজ্য বন্দর তথা ভারতবর্ষের প্রাচীনতম বন্দর। গুজরাটের লোথাল ছিল হরপ্পা সভ্যতার প্রধান বাণিজ্য বন্দর তথা ভারতবর্ষের প্রাচীনতম বন্দর। ᱟᱨᱚᱧ ᱞᱟᱹᱭᱟ᱾ ᱦᱮᱸ, ᱟᱨ ᱢᱤᱫ ᱫᱷᱟᱣ ᱞᱟᱹᱭ ᱢᱮ, ᱟᱥᱛᱮ ᱧᱚᱜ ᱞᱟᱹᱭ ᱢᱮ ᱛᱷᱚᱲᱟ ᱜᱟᱱ᱾ ᱦᱮᱸ, ᱜᱩᱡᱽᱨᱟᱴᱮᱨ ᱞᱳᱛᱷᱟᱞ ছিল, ᱜᱩᱡᱽᱨᱟᱴᱮᱨ ᱞᱳᱛᱷᱟᱞ ছিল ᱦᱚᱨᱚᱯᱯᱟ ᱥᱚᱵᱷᱭᱚᱛᱟᱨ ᱯᱨᱚᱫᱷᱟᱱ ᱵᱟণᱤᱡᱽᱡᱚ ᱵᱚᱱᱫᱚᱨ᱾ ᱜᱩᱡᱽᱨᱟᱴᱮᱨ ᱞᱳᱛᱷᱟᱞ ছিল ᱦᱚᱨᱚᱯᱯᱟ ᱥᱚᱵᱷᱭᱚᱛᱟᱨ ᱯᱨᱚᱫᱷᱟᱱ ᱵᱟণᱤᱡᱽᱡᱚ ᱵᱚᱱᱫᱚᱨ ᱛᱚᱛᱷᱟ ᱵᱷᱟᱨᱚᱛᱵᱚᱨᱥᱮᱨ ᱯᱨᱟᱪᱤᱱᱛᱚᱢᱚ ᱵᱚᱱᱫᱚᱨ᱾ ᱠᱚᱥᱪᱮᱱ ᱨᱮ ᱱᱚᱝᱠᱟ ᱦᱩᱭ ᱫᱟᱲᱮᱭᱟᱜᱼᱟ, লোথাল শহরটি কোথায় অবস্থিত? গুজরাটে। ᱥᱮ ᱦᱚᱨᱚᱯᱯᱟ ᱥᱚᱵᱷᱭᱚᱛᱟᱨ ᱯᱨᱚᱫᱷᱟᱱ ᱵᱟণᱤᱡᱽᱡᱚ ᱵᱚᱱᱫᱚᱨ ᱠᱳᱱᱴᱤ? ᱞᱳᱛᱷᱟᱞ᱾ ᱥᱮ ᱵᱷᱟᱨᱚᱛᱵᱚᱨᱥᱮᱨ ᱯᱨᱟᱪᱤᱱᱛᱚᱢᱚ ᱵᱚᱱᱫᱚᱨ ᱠᱳᱱᱴᱤ? ᱞᱳᱛᱷᱟᱞ᱾ ᱛᱟᱨᱯᱚᱨᱮ ᱯᱚᱭᱮᱱᱴ, হরপ্পার লোকেদের বাণিজ্যিক সম্পর্ক ছিল মেসোপটেমিয়া ᱥᱮ ᱥᱩᱢᱮᱨ? হরপ্পার লোকেদের বাণিজ্যিক সম্পর্ক, হরপ্পার লোকেদের বাণিজ্যিক সম্পর্ক ছিল, হরপ্পার লোকেদের বাণিজ্যিক সম্পর্ক ছিল ᱢᱮᱥᱳᱯᱚᱴᱮᱢᱤᱭᱟ ᱥᱮ ᱵᱨᱮᱠᱮᱴ ᱨᱮ ᱚᱞ ᱯᱮ ᱥᱩᱢᱮᱨ᱾ ᱜᱚᱝᱠᱮ, ᱵᱨᱮᱠᱮᱴ ᱨᱮ ᱪᱮᱫ ᱢᱮᱱᱟᱜᱼᱟ? ᱦᱮᱸ? ᱜᱚᱝᱠᱮ, ᱢᱮᱱᱫᱟᱹᱧ ᱵᱨᱮᱠᱮᱴ ᱨᱮ ᱪᱮᱫ ᱢᱮᱱᱟᱜᱼᱟ? ᱦᱳᱭ, ᱵᱨᱮᱠᱮᱴ ᱨᱮᱫᱚ ᱥᱩᱢᱮᱨ᱾ ᱜᱚᱝᱠᱮ, ᱨᱤᱯᱤᱴ ᱵᱮᱱ, ᱠᱟᱴᱟ ᱠᱟᱴᱟ ᱟᱸᱡᱚᱢᱚᱜ ᱠᱟᱱᱟ᱾ ᱥᱩᱢᱮᱨ, ᱚᱠᱟᱴᱟᱜ? ᱦᱮᱸ, ᱢᱟᱱᱮ ᱵᱟᱱᱟᱨ ᱜᱮ, ᱢᱟᱱᱮ ᱢᱮᱥᱳᱯᱳᱴᱮᱢᱤᱭᱟ ᱵᱨᱮᱠᱮᱴ ᱨᱮ ᱥᱩᱢᱮᱨ ᱚᱞ ᱠᱟᱜ ᱯᱮ᱾ ᱢᱟᱱᱮ ᱢᱮᱥᱳᱯᱳᱴᱮᱢᱤᱭᱟ ᱚᱯᱥᱮᱱ ᱦᱚᱸ ᱛᱟᱦᱮᱸ ᱫᱟᱲᱮᱭᱟᱜᱼᱟ᱾ ᱦᱮᱸ, ᱢᱮᱥᱳᱯᱳᱴᱮᱢᱤᱭᱟ ᱨᱮ ᱚᱯᱥᱮᱱ ᱨᱮ ᱛᱟᱦᱮᱸ ᱫᱟᱲᱮᱭᱟᱜᱼᱟ, ᱥᱩᱢᱮᱨ ᱚᱯᱥᱮᱱ ᱨᱮ ᱛᱟᱦᱮᱸ ᱫᱟᱲᱮᱭᱟᱜᱼᱟ᱾ ᱚᱱᱟ ᱜᱮ ᱠᱟᱱᱟ᱾ হরপ্পার লোকেদের বাণিজ্যিক সম্পর্ক ছিল। ᱢᱮᱱᱫᱟᱞᱤᱧ ᱵᱟᱱᱟᱱ ᱠᱟᱹᱴᱤᱡ ᱞᱟᱹᱭ ᱢᱮ᱾ ᱚᱠᱟᱴᱟᱜ? ᱢᱮᱥᱳᱯᱳᱴᱮᱢᱤᱭᱟ, ᱤᱱᱟᱹ ᱵᱟᱫ ᱚᱱᱟ ᱵᱨᱮᱠᱮᱴ ᱨᱮ᱾ ᱵᱨᱮᱠᱮᱴ ᱨᱮ ᱥᱩᱢᱮᱨ, ᱫᱚᱱᱛᱚ ᱥ ᱨᱮ ᱥᱩ, ᱢ ᱮᱠᱟᱨ ᱨᱚ᱾ ᱥᱩᱢᱮᱨ, ᱴᱷᱤᱠ᱾ ᱛᱟᱦᱚᱞᱮ ᱱᱚᱣᱟ ᱜᱮ ᱟᱨ ᱢᱤᱫ ᱫᱷᱟᱣ ᱤᱧ ᱞᱟᱹᱭᱫᱟ, ᱡᱟᱦᱟᱸ ᱡᱟᱦᱟᱸ ᱯᱚᱭᱮᱱᱴ ᱠᱚ ᱢᱤᱞ ᱜᱚᱝᱠᱮ, ᱱᱚᱣᱟᱴᱟᱜ ᱟᱨ ᱢᱤᱫ ᱫᱷᱟᱣ ᱨᱤᱯᱤᱴ ᱵᱤᱱ, ᱯᱳᱭᱞᱳ ᱞᱟᱭᱤᱱ ᱠᱷᱚᱱ ᱨᱤᱯᱤᱴ ᱵᱤᱱ ᱱᱚᱣᱟᱴᱟᱜ᱾ ᱦᱮᱸ, ᱯᱳᱭᱞᱳ ᱞᱟᱭᱤᱱ ᱠᱷᱚᱱ ᱜᱤᱧ ᱨᱤᱯᱤᱴ ᱫᱟ, ᱱᱚᱣᱟ ᱥᱤᱱᱫᱷᱩ ᱥᱚᱵᱷᱚᱛᱟ ᱵᱟ ᱦᱚᱨᱚᱯᱯᱟ ᱥᱚᱵᱷᱚᱛᱟ ᱢᱤᱞᱟᱹᱣ ᱯᱮ᱾ ᱵᱟᱝ ᱜᱚᱝᱠᱮ, ᱦᱮᱸ, ᱱᱤᱛᱚᱜ ᱡᱟᱦᱟᱸ ᱵᱤᱱ ᱞᱟᱹᱭ ᱠᱮᱫᱟ, ᱚᱱᱟᱴᱟᱜ ᱨᱤᱯᱤᱴ ᱵᱤᱱ᱾ ᱚ, ᱱᱚᱣᱟᱴᱟᱜ᱾ হরপ্পার লোকেদের বাণিজ্যিক সম্পর্ক ছিল। হরপ্পার লোকেদের বাণিজ্যিক সম্পর্ক ছিল মেসোপটেমিয়া, ᱟᱨ ᱵᱨᱮᱠᱮᱴ ᱨᱮᱫᱚ ᱥᱩᱢᱮᱨ᱾ ᱥᱩᱢᱮᱨ᱾ ᱦᱩᱭ ᱠᱟᱱᱟ ᱜᱚᱝᱠᱮ᱾ ᱦᱮᱸ᱾ ᱛᱟᱦᱞᱮ ᱯᱳᱭᱞᱳ ᱠᱷᱚᱱ ᱟᱨ ᱢᱤᱫ ᱫᱷᱟᱣ ᱤᱧ ᱞᱟᱹᱭᱫᱟ, ᱢᱤᱞᱟᱹᱣ ᱛᱟᱯᱮ᱾ ᱥᱤᱱᱫᱷᱩ ᱥᱚᱵᱷᱚᱛᱟ ᱵᱟ ᱦᱚᱨᱚᱯᱯᱟ ᱥᱚᱵᱷᱚᱛᱟ᱾ ᱯᱳᱭᱞᱳ ᱯᱚᱭᱮᱱᱴ ᱡᱟᱦᱟᱸ ᱢᱮᱱᱟᱜᱼᱟ, তাম্র প্রস্তর যুগের সবচেয়ে উন্নত সভ্যতা হলো সিন্ধু বা হরপ্পা সভ্যতা। তারপরে দ্বিতীয় পয়েন্ট হলো, তামা ও টিন এর সংমিশ্রণে ব্রোঞ্জ ধাতু দিয়ে নির্মিত বিভিন্ন যন্ত্রপাতি এই সভ্যতার অনন্য নিদর্শন। কিন্তু এরা লোহার ব্যবহার জানতো না। খুব ইম্পর্টেন্ট ᱱᱚᱣᱟ ᱞᱟᱭᱤᱱ ᱫᱚ᱾ ᱛᱟᱨᱯᱚᱨᱮ 3 ᱱᱚᱢᱵᱚᱨ ᱯᱚᱭᱮᱱᱴ, হরপ্পা সভ্যতা ছিল নগর কেন্দ্রিক সভ্যতা। ᱱᱚᱣᱟ ᱠᱷᱩᱵ ᱤᱢᱯᱚᱨᱴᱮᱱᱴ᱾ ᱛᱟᱨᱯᱚᱨᱮ হরপ্পা সভ্যতার মূল ভিত্তি ছিল কৃষি ও পশুপালন। ᱛᱟᱨᱯᱚᱨᱮ ᱯᱚᱭᱮᱱᱴ ᱦᱩᱭᱩᱜ ᱠᱟᱱᱟ, হরপ্পা সভ্যতার মানুষেরা ঘোড়ার ব্যবহার জানতো না। ᱛᱟᱨᱯᱚᱨᱮ ᱯᱚᱭᱮᱱᱴ ᱦᱩᱭᱩᱜ ᱠᱟᱱᱟ, গুজরাটের লোথাল ছিল হরপ্পা সভ্যতার প্রধান বাণিজ্য বন্দর। তথা ভারতবর্ষের প্রাচীনতম বন্দর। তারপরে হরপ্পার লোকেদের বাণিজ্যিক সম্পর্ক ছিল মেসোপটেমিয়া, ᱵᱨᱮᱠᱮᱴ ᱨᱮ ᱥᱩᱢᱮᱨ᱾ ᱜᱚᱝᱠᱮ, ᱱᱚᱣᱟ ᱢᱮᱥᱳᱯᱚᱴᱮᱢᱤᱭᱟ ᱫᱚ ᱚᱠᱟᱨᱮ ᱥᱚᱵᱷᱚᱛᱟ ᱛᱟᱦᱮᱸ ᱠᱟᱱᱟ? ᱦᱮᱸ, ᱚᱱᱟ ᱫᱚ ᱢᱤᱥᱚᱨ ᱥᱮᱱ ᱜᱮ ᱡᱟᱹᱱᱤᱡ ᱥᱚᱢᱵᱷᱚᱵᱚᱛᱚ, ᱵᱟᱹᱧ ᱫᱤᱥᱟᱹᱭᱮᱫᱟ᱾ ᱵᱟ, ᱢᱤᱥᱚᱨ ᱫᱚ ᱦᱚᱨᱚᱯᱯᱟ, ᱦᱮᱸ, ᱦᱮᱸ, ᱚᱱᱛᱮ ᱜᱮ᱾ ᱢᱟᱱᱮ ᱚᱸᱰᱮ ᱠᱷᱚᱱ ᱱᱚᱣᱟ ᱫᱚ ᱢᱮᱯ ᱥᱤᱥᱴᱮᱢ ᱡᱩᱫᱤ ᱠᱚᱨᱟᱣ ᱜᱟᱱ ᱠᱷᱟᱱ ᱫᱚᱧ ᱩᱫᱩᱜ ᱟᱯᱮ ᱠᱮᱭᱟ, ᱟᱫᱚ ᱵᱟᱝ ᱜᱟᱱ ᱞᱮᱱᱟ ᱛᱚ᱾ ᱵᱟᱝᱠᱷᱟᱱ ᱢᱮᱯ ᱥᱤᱥᱴᱮᱢ ᱠᱷᱟᱱ ᱫᱚ ᱯᱩᱨᱟᱹ, ᱦᱮᱸ᱾ ᱳᱞᱰ ᱵᱮᱵᱤᱞᱤᱭᱚᱱ᱾ ᱦᱮᱸ, ᱟᱫᱚ ᱚᱱᱟ ᱫᱚ ᱵᱷᱟᱨᱚᱛ ᱵᱟᱭᱨᱮ ᱨᱮᱱᱟᱜ ᱠᱟᱱᱟ᱾ ᱦᱮᱸ᱾ ᱟᱨ ᱱᱚᱣᱟ ᱧᱮᱞ ᱯᱮ, ᱥᱤᱱᱫᱷᱩ ᱥᱚᱵᱷᱚᱛᱟᱨ ᱩᱞᱞᱮᱠᱷᱡᱳᱜᱽᱜᱚ ᱥᱛᱷᱟᱱ᱾ ᱢᱟᱱᱮ ᱱᱚᱣᱟ ᱦᱚᱨᱚᱯᱯᱟ ᱥᱚᱵᱷᱚᱛᱟ ᱠᱤᱪᱷᱩ ᱥᱟᱭᱤᱴ ᱠᱚ ᱤᱭᱟᱹ ᱠᱟᱫᱟ, ᱥᱮ ᱢᱟᱴᱤ ᱠᱷᱩᱲᱮ ᱡᱟᱦᱟᱸ ᱠᱷᱚᱱᱚᱱ ᱠᱟᱨᱡᱚ ᱠᱟᱛᱮ ᱡᱟᱦᱟᱸ ᱥᱚᱦᱚᱨ ᱠᱚᱠᱚ ᱵᱮᱱᱟᱣ ᱠᱟᱫᱟ, ᱦᱳᱭ, ᱚᱱᱟᱜᱮ ᱱᱚᱰᱮ ᱵᱚᱱ ᱧᱮᱞ ᱧᱟᱢᱟ᱾ ᱤᱢᱯᱚᱨᱴᱮᱱᱴ ᱤᱢᱯᱚᱨᱴᱮᱱᱴ ᱟᱜ ᱥᱚᱦᱚᱨ, ᱡᱟᱦᱟᱸ ᱫᱚ ᱤᱢᱯᱚᱨᱴᱮᱱᱴ ᱜᱮᱭᱟ, ᱦᱳᱭ, ᱚᱱᱟ ᱠᱚᱜᱮ ᱵᱚᱱ ᱛᱩᱞᱟᱹᱣ ᱨᱟᱠᱟᱵᱟ᱾ ᱧᱮᱞ ᱞᱮᱠᱷᱟᱱ ᱵᱚᱱ, ᱱᱚᱣᱟ ᱫᱚ ᱦᱚᱨᱚᱯᱯᱟ ᱥᱚᱵᱷᱚᱛᱟ ᱡᱟᱦᱟᱸ ᱥᱟᱭᱤᱴ ᱠᱚ ᱢᱮᱱᱟᱜᱼᱟ, ᱟᱯᱷᱜᱟᱱᱤᱥᱛᱷᱟᱱ ᱨᱮᱫᱚ ᱵᱟᱨᱭᱟ ᱢᱮᱱᱟᱜᱼᱟ, ᱯᱟᱠᱤᱥᱛᱷᱟᱱ ᱨᱮᱫᱚ 475ᱴᱤ ᱢᱮᱱᱟᱜᱼᱟ, ᱟᱨ ᱵᱷᱟᱨᱚᱛ ᱨᱮᱫᱚ 925ᱴᱤ᱾ ᱡᱩᱫᱤ ᱵᱚᱱ ᱧᱮᱞᱟ, ᱦᱚᱨᱚᱯᱯᱟ ᱥᱚᱵᱷᱚᱛᱟ ᱵᱮᱥᱤ ᱚᱝᱥᱚ ᱫᱚ ᱚᱠᱟᱨᱮ ᱢᱮᱱᱟᱜᱼᱟ? ᱵᱷᱟᱨᱚᱛ ᱨᱮᱜᱮ ᱢᱮᱱᱟᱜᱼᱟ᱾ ᱟᱨ ᱡᱚᱛᱚ ᱠᱷᱚᱱ ᱠᱚᱢ ᱚᱝᱥᱚ ᱫᱚ ᱟᱯᱷᱜᱟᱱᱤᱥᱛᱷᱟᱱ᱾ ᱛᱟᱦᱞᱮ 925ᱴᱤ ᱥᱟᱭᱤᱴ ᱢᱮᱱᱟᱜᱼᱟ᱾ ᱛᱟᱦᱞᱮ ᱱᱚᱰᱮ ᱠᱤᱪᱷᱩ ᱠᱤᱪᱷᱩ ᱥᱟᱭᱤᱴ ᱡᱟᱦᱟᱸ ᱫᱚ ᱤᱢᱯᱚᱨᱴᱮᱱᱴ ᱜᱮᱭᱟ, ᱡᱟᱦᱟᱸ ᱠᱚᱫᱚ ᱯᱚᱨᱤᱠᱠᱷᱟ ᱨᱮ ᱡᱟᱦᱟᱸ ᱠᱚ ᱦᱤᱡᱩᱜᱼᱟ, ᱦᱳᱭ, ᱚᱱᱟ ᱠᱚᱜᱮ ᱵᱚᱱ ᱟᱞᱳᱪᱚᱱᱟᱭᱟ᱾ ᱯᱳᱭᱞᱳ ᱨᱮ ᱦᱮᱰᱤᱝ ᱮᱢᱟᱜ ᱯᱮ ᱦᱚᱨᱚᱯᱯᱟ᱾ ᱦᱮᱰᱤᱝ ᱯᱮ ᱮᱢ ᱠᱟᱫᱟ ᱦᱚᱨᱚᱯᱯᱟ᱾ ᱟᱨ ᱱᱚᱰᱮ ᱫᱚ ᱦᱩᱭᱩᱜ ᱠᱟᱱᱟ ᱱᱚᱣᱟ ᱥᱤᱱᱫᱷᱩ ᱥᱚᱵᱷᱚᱛᱟ ᱨᱮ ᱯᱨᱚᱛᱷᱚᱢ ᱟᱵᱤᱥᱠᱨᱤᱛᱚ ᱥᱛᱷᱟᱱ ᱫᱚ ᱦᱩᱭᱩᱜ ᱠᱟᱱᱟ, ᱟᱞᱚ ᱯᱮ ᱚᱞᱟ ᱱᱚᱣᱟ ᱫᱚ, ᱥᱤᱱᱫᱷᱩ ᱥᱚᱵᱷᱚᱛᱟ ᱨᱮ ᱯᱨᱚᱛᱷᱚᱢ ᱟᱵᱤᱥᱠᱨᱤᱛᱚ ᱥᱛᱷᱟᱱ ᱦᱚᱞᱚ ᱦᱚᱨᱚᱯᱯᱟ, ᱛᱟᱭ ᱮᱠᱮ ᱦᱚᱨᱚᱯᱯᱟ ᱥᱚᱵᱷᱚᱛᱟ ᱵᱚᱞᱟ ᱦᱚᱭ᱾ ᱢᱟᱱᱮ ᱱᱚᱣᱟ ᱥᱤᱱᱫᱷᱩ ᱥᱚᱵᱷᱚᱛᱟ ᱯᱩᱭᱞᱩ ᱥᱛᱷᱟᱱ ᱫᱚ ᱠᱚ ᱠᱷᱚᱱᱚᱱ ᱥᱮ ᱢᱟᱴᱤ ᱠᱩᱲᱤ ᱠᱚ ᱡᱟᱦᱟᱸ ᱠᱚ ᱠᱷᱚᱱᱚᱱ ᱞᱮᱫᱟ ᱥᱮᱠᱚ ᱵᱮᱱᱟᱣ ᱞᱮᱫᱟ, ᱚᱱᱟ ᱫᱚ ᱦᱚᱨᱚᱯᱯᱟ ᱥᱚᱦᱚᱨ ᱜᱮ ᱛᱟᱦᱮᱸ ᱠᱟᱱᱟ᱾ ᱚᱱᱟᱛᱮ ᱱᱚᱣᱟ ᱥᱤᱱᱫᱷᱩ ᱥᱚᱵᱷᱚᱛᱟ ᱫᱚ ᱦᱚᱨᱚᱯᱯᱟ ᱥᱚᱵᱷᱚᱛᱟ ᱠᱚ ᱢᱮᱛᱟᱜ ᱠᱟᱱ ᱛᱟᱦᱮᱱᱟ᱾ ᱡᱮᱢᱚᱱ ᱡᱟᱦᱟᱱᱟᱜ ᱵᱳᱭ ᱠᱚᱨᱮ ᱵᱚᱱ ᱧᱮᱞ ᱠᱟᱫᱟ, ᱡᱟᱦᱟᱱᱟᱜ ᱚᱱᱚᱬᱦᱮ ᱵᱳᱭ ᱠᱚ, ᱡᱟᱦᱟᱱᱟᱜ ᱡᱟᱦᱟᱸ ᱪᱷᱳᱴᱳ ᱜᱚᱞᱯᱚ ᱵᱳᱭ ᱠᱚ, ᱯᱩᱭᱞᱩ ᱚᱱᱚᱬᱦᱮ ᱡᱟᱦᱟᱸ ᱛᱟᱦᱮᱱᱟ, ᱦᱳᱭ ᱚᱱᱟᱜᱮ ᱢᱚᱴᱟᱢᱩᱴᱤ ᱚᱱᱚᱬᱦᱮ ᱵᱳᱭ ᱨᱮᱱᱟᱜ ᱧᱩᱛᱩᱢ ᱫᱚ ᱛᱟᱦᱮᱱᱟ᱾ ᱚᱱᱠᱟᱜᱮ ᱱᱚᱰᱮ ᱥᱤᱱᱫᱷᱩ ᱥᱚᱵᱷᱚᱛᱟ ᱨᱮᱦᱚᱸ ᱯᱩᱭᱞᱩ ᱫᱚ ᱦᱚᱨᱚᱯᱯᱟ ᱜᱮᱠᱚ ᱵᱮᱱᱟᱣ ᱞᱮᱫᱟ, ᱚᱱᱟᱛᱮ ᱦᱚᱨᱚᱯᱯᱟ ᱥᱚᱵᱷᱚᱛᱟ᱾ ᱛᱟᱦᱞᱮ ᱦᱚᱨᱚᱯᱯᱟ ᱦᱮᱰᱤᱝ ᱠᱟᱫᱟ ᱯᱮ? ᱦᱚᱨᱚᱯᱯᱟ ᱯᱮ ᱦᱮᱰᱤᱝ ᱠᱟᱫᱟ? ᱴᱷᱤᱠ ᱠᱟᱱᱟ᱾ ᱦᱮᱸ, ᱛᱟᱨᱯᱚᱨᱮ, ᱦᱮᱸ, ᱚᱸᱰᱮ ᱚᱞ ᱯᱮ ᱟᱵᱤᱥᱠᱚᱨᱛᱟ᱾ ᱞᱟᱛᱟᱨ ᱨᱮ ᱚᱱᱠᱟ ᱡᱟᱦᱟᱸ ᱞᱮᱠᱟᱧ ᱚᱞ ᱠᱟᱫᱟ᱾ ᱟᱵᱤᱥᱠᱚᱨᱛᱟ ᱦᱩᱭᱩᱜ ᱠᱟᱱᱟ ᱫᱚᱭᱟᱨᱟᱢ ᱥᱟᱦᱟᱱᱤ᱾ ᱟᱵᱤᱥᱠᱚᱨᱛᱟ ᱦᱩᱭᱩᱜ ᱠᱟᱱᱟ ᱫᱚᱭᱟᱨᱟᱢ ᱥᱟᱦᱟᱱᱤ᱾ ᱟᱵᱤᱥᱠᱚᱨᱛᱟ ᱫᱚᱭᱟᱨᱟᱢ ᱥᱟᱦᱟᱱᱤ᱾ ᱟᱵᱤᱥᱠᱟᱨᱮᱨ ᱥᱚᱢᱚᱭ, ᱦᱚᱨᱚᱯᱯᱟ ᱥᱚᱵᱷᱚᱛᱟ ᱛᱤᱱᱟᱹᱜ ᱥᱟᱞ ᱨᱮ ᱟᱵᱤᱥᱠᱟᱨ ᱞᱮᱱᱟ? ᱚᱱᱟ ᱫᱚ ᱦᱩᱭᱩᱜ ᱠᱟᱱᱟ 1921 ᱠᱷᱨᱤᱥᱴᱟᱵᱫᱚ᱾ 1921 ᱠᱷᱨᱤᱥᱴᱟᱵᱫᱚ᱾ ᱛᱟᱦᱞᱮ ᱪᱤᱠᱟᱹ ᱠᱟᱛᱮ ᱵᱚᱱ ᱫᱤᱥᱟᱹᱭᱟ ᱦᱚᱨᱚᱯᱯᱟ ᱥᱚᱵᱷᱚᱛᱟ ᱚᱠᱚᱭ ᱟᱵᱤᱥᱠᱟᱨ ᱞᱮᱫᱟᱭ? ᱦᱚᱨᱚᱯᱯᱟ ᱫᱚ H ᱠᱟᱱᱟ, H ᱥᱚᱢᱟᱱ D, Harappa ᱟᱨ ᱫᱚᱭᱟᱨᱟᱢ᱾ ᱱᱚᱜᱼᱚᱭ ᱱᱚᱝᱠᱟ ᱠᱟᱛᱮ ᱢᱚᱴᱟᱢᱩᱴᱤ ᱫᱤᱥᱟᱹ ᱫᱚᱦᱚᱭ ᱯᱮ᱾ H ᱥᱚᱢᱟᱱ D, HD᱾ HD ᱵᱚᱱ ᱞᱟᱹᱭ ᱵᱟᱲᱟᱭ ᱜᱮ, HD video, Harappa Dayaram. ᱜᱚᱝᱠᱮ, ᱡᱳᱠᱥ ᱞᱮᱠᱟᱛᱮ ᱦᱚᱲ ᱨᱟᱯᱟᱜ ᱫᱚ ᱫᱟᱭᱟ ᱜᱮ, ᱚᱱᱟ ᱦᱚᱸ ᱜᱟᱱᱚᱜᱼᱟ᱾ ᱦᱮᱸ, ᱦᱮᱸ, ᱚᱱᱟ ᱦᱚᱸ ᱜᱟᱱᱚᱜ ᱜᱮᱭᱟ᱾ ᱡᱟᱦᱟᱸ ᱞᱮᱠᱟ ᱠᱟᱛᱮ ᱞᱚᱡᱤᱠ ᱠᱟᱛᱮ ᱯᱮ ᱫᱤᱥᱟᱹ ᱫᱚᱦᱚ ᱫᱟᱲᱮᱭᱟᱜᱼᱟ, ᱚᱱᱟᱜᱮ᱾ ᱵᱟᱝᱠᱷᱟᱱ ᱧᱮᱞ ᱯᱮ, ᱦᱚᱨᱚᱯᱯᱟ ᱟᱨ ᱢᱚᱦᱮᱱᱡᱳᱫᱟᱲᱳ, ᱚᱱᱟᱠᱤᱱ ᱫᱚᱭᱟᱨᱟᱢ ᱥᱟᱦᱟᱱᱤ ᱟᱨ ᱨᱟᱠᱷᱟᱞ ᱫᱟᱥ ᱵᱚᱱᱫᱳᱯᱟᱫᱽᱫᱷᱟᱭ, ᱚᱱᱟ ᱫᱚ ᱵᱟᱱᱟᱨ ᱧᱩᱛᱩᱢ ᱫᱚ ᱫᱤᱥᱟᱹ ᱫᱚᱦᱚᱜ ᱜᱮᱭᱟ ᱢᱚᱴᱟᱢᱩᱴᱤ᱾ ᱠᱤᱱᱛᱩ ᱚᱠᱚᱭ ᱚᱠᱟᱴᱟᱜ ᱨᱮᱱ ᱠᱟᱱᱟᱭ, ᱚᱱᱮ ᱚᱱᱟᱜᱮ ᱦᱤᱲᱤᱧᱚᱜᱼᱟ, ᱡᱮ ᱦᱚᱨᱚᱯᱯᱟ ᱨᱮᱫᱚ ᱥᱮ ᱨᱟᱠᱷᱟᱞ ᱫᱟᱥ ᱵᱚᱱᱫᱳᱯᱟᱫᱽᱫᱷᱟᱭ ᱠᱟᱱᱟᱭ, ᱱᱚᱣᱟ ᱜᱮ᱾ ᱦᱚᱨᱚᱯᱯᱟ ᱟᱵᱤᱥᱠᱟᱨ ᱫᱚ ᱫᱚᱭᱟᱨᱟᱢ ᱥᱟᱦᱟᱱᱤ, ᱟᱵᱤᱥᱠᱟᱨᱮᱨ ᱥᱚᱢᱚᱭ ᱫᱚ ᱦᱩᱭᱩᱜ ᱠᱟᱱᱟ 1921᱾ ᱟᱨ ᱡᱮᱦᱮᱛᱩ ᱱᱚᱰᱮᱧ ᱞᱟᱹᱭ ᱞᱮᱫᱟ, ᱥᱚᱵᱷᱚᱛᱟ ᱠᱚᱫᱚ ᱡᱟᱦᱟᱸ ᱛᱤᱱᱟᱹᱜ ᱦᱩᱭᱩᱜᱼᱟ, ᱚᱱᱟ ᱫᱚ ᱱᱚᱫᱤ ᱠᱮ ᱠᱮᱱᱫᱨᱚ ᱠᱟᱛᱮᱫ ᱜᱮ᱾ ᱛᱟᱦᱞᱮ ᱱᱚᱣᱟ ᱫᱚ ᱦᱚᱨᱚᱯᱯᱟ ᱥᱚᱵᱷᱚᱛᱟ ᱚᱠᱟ ᱱᱚᱫᱤ ᱠᱮᱱᱫᱨᱚ ᱠᱟᱛᱮᱫ ᱦᱩᱭ ᱞᱮᱱᱟ? ᱥᱤᱱᱫᱷᱩ ᱱᱚᱫᱤ, ᱥᱤᱱᱫᱷᱩ᱾ ᱵᱟᱝ, ᱦᱚᱨᱚᱯᱯᱟ ᱫᱚ ᱤᱨᱟᱵᱚᱛᱤ᱾ ᱨᱟᱵᱷᱤ ᱵᱟᱭ ᱨᱟᱵᱷᱤ᱾ ᱦᱮᱸ, ᱦᱚᱨᱚᱯᱯᱟ ᱫᱚ ᱦᱩᱭᱩᱜ ᱠᱟᱱᱟ ᱤᱨᱟᱵᱚᱛᱤ ᱱᱚᱫᱤ ᱛᱤᱨᱮ᱾ ᱨᱟᱵᱷᱤ ᱵᱟ ᱤᱨᱟᱵᱚᱛᱤ᱾ ᱦᱮᱸ, ᱨᱟᱵᱷᱤ ᱵᱟ ᱤᱨᱟᱵᱚᱛᱤ᱾ ᱤᱨᱟᱵᱚᱛᱤ᱾ ᱵᱟ ᱨᱟᱵᱷᱤ, ᱨᱮ ᱟᱠᱟᱨ ᱵᱷᱚᱭ ᱨᱚᱥᱥᱤ᱾ ᱛᱟᱯᱚᱨᱮ ᱱᱚᱰᱮᱱᱟᱜ ᱤᱢᱯᱚᱨᱴᱮᱱᱴ ᱦᱩᱭᱩᱜ ᱠᱟᱱᱟ, ᱛᱟᱦᱞᱮ ᱦᱚᱨᱚᱯᱯᱟ ᱫᱚ ᱚᱠᱟᱨᱮ, ᱱᱚᱣᱟ ᱞᱳᱠᱮᱥᱚᱱ ᱵᱚᱱ ᱧᱮᱞ ᱞᱮᱠᱷᱟᱱ ᱫᱚ ᱚᱠᱟᱨᱮ ᱢᱮᱱᱟᱜᱼᱟ? ᱱᱚᱣᱟ ᱫᱚ ᱯᱟᱠᱤᱥᱛᱟᱱᱮᱨ ᱯᱟᱧᱡᱟᱵᱽ᱾ ᱦᱮᱸ, ᱞᱟᱹᱭ ᱢᱮ᱾ পাকিস্তান রাষ্ট্রের পাঞ্জাবে। হ্যাঁ, পাকিস্তানের পাঞ্জাব প্রদেশের মন্টগোমারি জেলা। ᱯᱟᱠᱤᱥᱛᱟᱱ ᱯᱟᱧᱡᱟᱵᱽ ᱢᱚᱱᱴᱜᱚᱢᱟᱨᱤ ᱡᱮᱞᱟ᱾ ᱢᱚᱱᱴᱜᱚᱢᱟᱨᱤ᱾ ᱢᱚᱱᱴᱜᱚᱢᱟᱨᱤ ᱡᱮᱞᱟ᱾ ᱟᱨ ᱱᱚᱰᱮ ᱤᱢᱯᱚᱨᱴᱮᱱᱴ ᱟᱨ ᱢᱤᱫᱴᱮᱱ ᱯᱚᱭᱮᱱᱴ ᱡᱟᱦᱟᱸ ᱫᱚ ᱢᱮᱱᱟᱜᱼᱟ, ᱵᱨᱤᱦᱚᱛ ᱥᱚᱥᱛᱟᱜᱟᱨ᱾ ᱯᱚᱭᱮᱱᱴ ᱨᱮ ᱚᱞ ᱯᱮ, ᱵᱨᱤᱦᱚᱛ ᱥᱚᱥᱛᱟᱜᱟᱨ᱾ ᱵᱨᱤᱦᱚᱛ ᱥᱚᱥᱛᱟᱜᱟᱨ ᱟᱪᱷᱮ᱾ ᱡᱩᱫᱤ ᱦᱩᱭᱩᱜᱼᱟ ᱵᱨᱤᱦᱚᱛ ᱥᱚᱥᱛᱟᱜᱟᱨ ᱠᱚᱛᱷᱟᱭ ᱦᱚᱨᱚᱯᱯᱟ, ᱢᱚᱦᱮᱱᱡᱳᱫᱟᱲᱳ, ᱱᱚᱣᱟ ᱠᱚ ᱠᱟᱞᱤᱵᱚᱝᱜᱟᱱ ᱠᱚ ᱛᱟᱦᱮᱱᱟ, ᱛᱟᱦᱞᱮ ᱱᱚᱰᱮ ᱫᱚ ᱦᱩᱭᱩᱜᱼᱟ ᱦᱚᱨᱚᱯᱯᱟ᱾ ᱜᱚᱝᱠᱮ, ᱟᱨ ᱢᱤᱫ ᱪᱷᱚᱴ ᱞᱟᱹᱭ ᱵᱮᱱ ᱥᱮ, ᱵᱨᱤᱦᱚᱛ ᱥᱚᱥᱛᱟᱜᱟᱨ? ᱵᱨᱤᱦᱚᱛ ᱥᱚᱥᱛᱟᱜᱟᱨ᱾ ᱥᱟᱥᱛᱚ ᱥᱮ ᱥᱚᱥᱛᱚ? ᱱᱚᱜᱼᱚᱭ ᱚᱞ ᱫᱤᱧ᱾ ᱥᱚᱥᱛᱟᱜᱟᱨ, ᱟᱪᱪᱷᱟ, ᱟᱪᱪᱷᱟ᱾ ᱥᱚᱥᱛᱟᱜᱟᱨ᱾ ᱤᱢᱯᱚᱨᱴᱮᱱᱴ ᱜᱮᱭᱟ ᱱᱚᱣᱟ ᱦᱚᱸ᱾ ᱦᱩᱭ ᱠᱟᱱᱟ᱾ ᱦᱮᱸ, ᱟᱨ ᱛᱟᱨᱯᱚᱨᱮ ᱵᱚᱱ ᱧᱮᱞᱟ, ᱥᱮ ᱵᱳᱨᱤᱝ ᱯᱮ ᱵᱩᱡᱽ ᱫᱟ ᱥᱮ ᱪᱮᱫ? ᱥᱮ ᱛᱮᱦᱮᱧ ᱫᱚ ᱱᱤᱱᱟᱹᱜ ᱜᱟᱱ ᱜᱮᱵᱚᱱ ᱠᱞᱟᱥᱟ? ᱵᱟᱝ ᱴᱷᱤᱠ ᱜᱮᱭᱟ᱾ ᱵᱟᱝ ᱜᱚᱝᱠᱮ, ᱵᱳᱨᱤᱝ᱾ ᱦᱮᱸ, ᱠᱟᱨᱚᱱ ᱯᱚᱨᱤᱠᱠᱷᱟ ᱠᱚ ᱥᱟᱢᱱᱮ ᱨᱮ ᱢᱮᱱᱟᱜᱼᱟ ᱥᱮ, ᱱᱚᱣᱟ ᱠᱳᱞᱠᱟᱛᱟ ᱯᱩᱞᱤᱥ ᱡᱮᱢᱚᱱ ᱰᱤᱥᱮᱢᱵᱚᱨ 29 ᱤᱧ ᱞᱟᱹᱭ ᱠᱮᱫᱟ, ᱟᱨ ᱱᱚᱣᱟ WP ᱦᱚᱸ ᱯᱷᱮᱵᱽᱨᱩᱣᱟᱨᱤ ᱨᱮᱱᱟᱜ 16 ᱛᱟᱹᱨᱤᱠᱷ ᱥᱮᱱ᱾ ᱛᱟᱦᱞᱮ ᱚᱱᱟ ᱦᱚᱛᱮᱡ ᱛᱮ ᱮᱠᱴᱩ ᱛᱟᱲᱟᱛᱟᱲᱤ ᱧᱚᱜ ᱜᱮ᱾ ᱦᱮᱸ, ᱟᱨ ᱤᱢᱯᱚᱨᱴᱮᱱᱴ ᱤᱢᱯᱚᱨᱴᱮᱱᱴ ᱜᱚᱝᱠᱮ, ᱡᱤᱱᱤᱥ ᱜᱮ ᱚᱞ ᱦᱚᱪᱚ ᱦᱩᱭᱩᱜ ᱠᱟᱱᱟ᱾ ᱢᱮᱱᱫᱟᱹᱧ, ᱦᱮᱸ, ᱠᱞᱟᱨᱠᱥᱤᱯ ᱢᱟ ᱢᱮᱱᱟᱜ ᱜᱮ᱾ ᱦᱮᱸ, ᱠᱞᱟᱨᱠᱥᱤᱯ ᱢᱟ ᱢᱮᱱᱟᱜ ᱜᱮ, ᱱᱤᱛᱚᱜ ᱠᱞᱟᱨᱠᱥᱤᱯ ᱫᱚ 16-17, ᱚᱱᱟ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ ᱱᱤᱛ ᱫᱚ᱾ ᱟᱹᱞᱤᱧᱟᱜ ᱢᱮᱱᱟᱜᱼᱟ 29 ᱱᱤᱭᱟᱹ ᱢᱟᱹᱦᱱᱟᱹ ᱜᱮ, NTPC ᱨᱮᱱᱟᱜ᱾ ᱦᱮᱸ, ᱪᱮᱫ ᱯᱚᱨᱤᱠᱠᱷᱟ? NTPC᱾ ᱪᱮᱫ ᱯᱚᱨᱤᱠᱠᱷᱟ? NTPC technician ᱥᱮ ᱪᱮᱫ? NTPC ᱫᱚ ᱴᱮᱠᱱᱤᱥᱤᱭᱟᱱ? ᱦᱮᱸ, ᱚᱱᱟ ᱯᱨᱚᱛᱷᱚᱢ ᱚᱱᱟ, ᱢᱟᱱᱮ, ᱤᱭᱟᱹ ᱠᱮᱫᱟᱞᱤᱧ ᱵᱟᱝ, ᱢᱟᱱᱮ, ᱮᱰᱢᱤᱥᱚᱱ ᱵᱟᱝ ᱦᱩᱭ ᱠᱟᱱᱟ, ᱢᱟᱱᱮ ᱠᱷᱟᱹᱞᱤ ᱚᱱᱞᱟᱭᱤᱱ ᱫᱚᱠᱟᱱ ᱠᱷᱚᱱ ᱤᱧ ᱪᱟᱞᱟᱣ ᱮᱱᱟ, ᱫᱤᱭᱮ ᱥᱤᱵᱤᱴᱤ 1 ᱨᱮᱱᱟᱜ᱾ 16 ᱛᱟᱹᱨᱤᱠᱷ ᱯᱤᱮᱥᱥᱤ ᱢᱮᱱᱟᱜᱼᱟ᱾ ᱦᱮᱸ, ᱴᱷᱤᱠ ᱜᱮᱭᱟ, ᱱᱚᱣᱟ ᱠᱞᱟᱥ ᱵᱚᱱ ᱠᱚᱨᱟᱣ ᱞᱮᱜᱮ ᱛᱟᱦᱚᱞᱮ᱾ ᱛᱟᱯᱚᱨᱮ ᱯᱚᱨᱮᱨ ᱯᱚᱭᱮᱱᱴ ᱚᱞ ᱯᱮ, ᱢᱚᱦᱮᱱᱡᱳ ᱫᱟᱲᱳ᱾ ᱜᱚᱢᱠᱮ, ᱚᱱᱟ ᱵᱨᱤᱦᱚᱛ ᱥᱚᱥᱛᱟᱜᱟᱨ ᱯᱚᱨᱮ ᱪᱮᱫ ᱮᱢ ᱢᱮᱱ ᱠᱮᱫᱟ? ᱚ, ᱵᱨᱤᱦᱚᱛ ᱥᱚᱥᱛᱟᱜᱟᱨ ᱫᱚ ᱱᱚᱣᱟ ᱯᱚᱨᱮ ᱫᱚ ᱪᱮᱫ ᱜᱮ ᱵᱟᱹᱧ ᱢᱮᱱ ᱠᱟᱫᱟ᱾ ᱜᱮᱭᱟ, ᱴᱷᱤᱠ ᱜᱮᱭᱟ᱾ ᱦᱮᱸ, ᱛᱟᱯᱚᱨᱮ ᱯᱚᱭᱮᱱᱴ ᱮᱢᱟᱜ ᱯᱮ, ᱢᱚᱦᱮᱱᱡᱳ ᱫᱟᱲᱳ᱾ ᱢᱚᱦᱮᱱᱡᱳ ᱫᱟᱲᱳ ᱟᱵᱤᱥᱠᱚᱨᱛᱟ ᱫᱚ ᱦᱩᱭᱩᱜ ᱠᱟᱱᱟ ᱨᱟᱠᱷᱟᱞ ᱫᱟᱥ ᱵᱚᱱᱫᱳᱯᱟᱫᱽᱫᱷᱟᱭ᱾ ᱦᱟᱸᱰᱮ ᱧᱮᱞ ᱯᱮ, ᱦᱚᱨᱚᱯᱯᱟ ᱫᱚ ᱫᱚᱭᱟᱨᱟᱢ ᱥᱟᱦᱟᱱᱤ ᱟᱨ ᱢᱚᱦᱮᱱᱡᱳ ᱫᱟᱲᱳ ᱫᱚ ᱨᱟᱠᱷᱟᱞ ᱫᱟᱥ ᱵᱚᱱᱫᱳᱯᱟᱫᱽᱫᱷᱟᱭ᱾ ᱛᱟᱦᱞᱮ ᱱᱚᱜᱼᱚ ᱱᱤᱠᱤᱱ ᱚᱞᱚᱴ ᱯᱟᱞᱚᱴᱚᱜᱼᱟ ᱡᱮ ᱚᱠᱚᱭᱴᱟᱜ ᱚᱠᱟᱴᱟᱜ ᱨᱮᱱ ᱠᱟᱱᱟᱭ᱾ ᱦᱚᱨᱚᱯᱯᱟ ᱫᱚ ᱧᱮᱞ ᱯᱮ ᱮᱠᱴᱩ ᱠᱚᱢ ᱚᱠᱠᱷᱚᱨ ᱢᱮᱱᱟᱜᱼᱟ ᱦᱚᱨᱚᱯᱯᱟ, ᱚᱱᱟᱛᱮ ᱚᱸᱰᱮ ᱫᱚ ᱫᱚᱭᱟᱨᱟᱢ ᱥᱟᱦᱟᱱᱤ᱾ ᱛᱚ ᱱᱚᱸᱰᱮ ᱫᱚ ᱨᱟᱠᱷᱟᱞ ᱫᱟᱥ ᱵᱚᱱᱫᱳᱯᱟᱫᱽᱫᱷᱟᱭ ᱵᱮᱥᱤ ᱚᱠᱠᱷᱚᱨ ᱢᱮᱱᱟᱜᱼᱟ, ᱚᱱᱟ ᱦᱚᱛᱮᱡ ᱛᱮ ᱱᱚᱸᱰᱮ ᱫᱚ ᱢᱚᱦᱮᱱᱡᱳ ᱫᱟᱲᱳ ᱦᱚᱸ ᱵᱮᱥᱤ ᱢᱮᱱᱟᱜᱼᱟ, ᱨᱟᱠᱷᱟᱞ ᱫᱟᱥ ᱦᱚᱸ ᱵᱮᱥᱤ᱾ ᱚᱱᱟ ᱦᱚᱛᱮᱡ ᱛᱮ ᱦᱳᱭ, ᱚᱱᱟ ᱦᱚᱸ ᱢᱚᱴᱟᱢᱩᱴᱤ ᱯᱮ ᱧᱮᱞᱟ᱾ ᱦᱳᱭ, ᱱᱚᱝᱠᱟ ᱠᱟᱛᱮ᱾ ᱠᱤᱪᱷᱩ ᱫᱚ ᱦᱳᱭ ᱚᱱᱠᱟ ᱠᱟᱛᱮ ᱫᱤᱥᱟᱹ ᱫᱚᱦᱚᱭ ᱦᱩᱭᱩᱜ ᱛᱟᱵᱚᱱᱟ᱾ ᱟᱵᱤᱥᱠᱚᱨᱛᱟ ᱯᱮ ᱚᱞ ᱠᱮᱫᱟ ᱨᱟᱠᱷᱟᱞ ᱫᱟᱥ ᱵᱚᱱᱫᱳᱯᱟᱫᱽᱫᱷᱟᱭ᱾ ᱛᱟᱯᱚᱨᱮ ᱟᱵᱤᱥᱠᱟᱨᱮᱨ ᱥᱚᱢᱚᱭ ᱫᱚ 1922 খ্রিস্টাব্দ᱾ ᱦᱩᱭᱱᱟ᱾ ᱟᱵᱤᱥᱠᱟᱨᱮᱨ ᱥᱚᱢᱚᱭ 1922 খ্রিস্টাব্দ᱾ 1922 খ্রিস্টাব্দ ᱚᱞ ᱯᱩᱨᱟᱹᱣ? ᱦᱮᱸ ᱜᱚᱢᱠᱮ᱾ ᱦᱳᱭ ᱜᱚᱢᱠᱮ᱾ ᱦᱮᱸ᱾ ᱛᱟᱯᱚᱨᱮ ᱯᱚᱭᱮᱱᱴ ᱚᱞ ᱯᱮ, ᱱᱚᱣᱟ ᱫᱚ ᱦᱩᱭᱩᱜ ᱠᱟᱱᱟ ᱱᱚᱰᱮ ᱫᱚ ᱚᱞ ᱯᱮ ᱵᱨᱤᱦᱚᱛ ᱥᱱᱟᱱᱟᱜᱟᱨ ও ব্রোঞ্জ এর নর্তকী মূর্তি। ᱱᱚᱰᱮ ᱫᱚ ᱚᱞ ᱯᱮ ᱵᱨᱤᱦᱚᱛ ᱥᱱᱟᱱᱟᱜᱟᱨ ᱚᱞ ᱯᱮ᱾ ᱛᱟᱦᱞᱮ ᱦᱟᱸᱰᱮ ᱪᱮᱛᱟᱱ ᱨᱮᱫᱚ ᱪᱮᱫ ᱵᱚᱱ ᱚᱞ ᱠᱟᱫᱟ? ᱵᱨᱤᱦᱚᱛ ᱥᱚᱥᱟᱜᱟᱨ, ᱱᱚᱰᱮ ᱫᱚ ᱥᱱᱟᱱᱟᱜᱟᱨ᱾ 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 ᱥᱱᱟᱱᱟᱜᱟᱨ ᱟᱨ ᱪᱮᱫ ᱜᱚᱝᱠᱮ? ᱟᱨ ᱪᱮᱫ ᱢᱮᱱ ᱠᱮᱫᱟ? ᱟᱨ ᱯᱚᱨᱮ ᱯᱚᱭᱮᱱᱴ ᱫᱚ ᱦᱩᱭᱩᱜ ᱠᱟᱱᱟ ᱡᱟᱦᱟᱸ ᱫᱚ ᱵᱨᱳᱧᱡᱽ ᱮᱨ ᱱᱚᱨᱛᱚᱠᱤ ᱢᱩᱨᱛᱤ, ᱤᱝᱞᱤᱥ ᱛᱮᱫᱚ ᱡᱟᱦᱟᱸ ᱫᱚ ᱦᱩᱭᱩᱜ ᱠᱟᱱᱟ bronze statue of dancing girl᱾ ᱱᱚᱨᱛᱚᱠᱤ ᱢᱩᱨᱛᱤ ᱢᱟᱱᱮ ᱰᱮᱱᱥᱤᱝ ᱜᱟᱨᱞ, ᱢᱟᱱᱮ ᱢᱤᱫᱴᱮᱱ ᱵᱨᱳᱧᱡᱽ ᱨᱮ ᱢᱤᱫᱴᱮᱱ ᱥᱴᱮᱪᱩᱭ ᱛᱟᱦᱮᱸ ᱠᱟᱱᱟ᱾ ᱢᱟᱱᱮ ᱚᱱᱟ ᱫᱚ ᱪᱮᱫ ᱞᱮᱠᱟ ᱯᱳᱡᱽ ᱛᱮ ᱛᱟᱦᱮᱸ ᱠᱟᱱᱟ? ᱩᱱᱤ ᱫᱚ ᱰᱮᱱᱥ ᱮᱫ ᱛᱟᱦᱮᱱᱟ ᱱᱚᱜᱼᱚᱭ ᱱᱚᱝᱠᱟᱱ ᱯᱳᱡᱽ ᱛᱮ, ᱢᱤᱫᱴᱮᱱ ᱠᱩᱲᱤ ᱜᱤᱫᱽᱨᱟᱹ, ᱚᱸᱰᱮ ᱢᱤᱫᱴᱮᱱ ᱢᱩᱨᱛᱤ ᱛᱟᱦᱮᱸ ᱠᱟᱱᱟ ᱚᱱᱟ ᱢᱚᱦᱮᱱᱡᱳᱫᱟᱲᱳ ᱨᱮ᱾ ᱛᱟᱦᱞᱮ ᱚᱞ ᱠᱟᱜ ᱢᱮ ᱵᱨᱳᱧᱡᱽ ᱮᱨ ᱱᱚᱨᱛᱚᱠᱤ ᱢᱩᱨᱛᱤ ᱥᱮ ᱰᱮᱱᱥᱤᱝ ᱜᱟᱨᱞ᱾ ᱜᱚᱝᱠᱮ, ᱡᱟᱦᱟᱸ ᱡᱮᱢᱤᱛᱤ ᱵᱚᱠᱥ ᱨᱮ ᱱᱚᱴᱨᱟᱡᱽ ᱚᱱᱟ ᱛᱟᱦᱮᱸ ᱠᱟᱱ ᱛᱟᱦᱮᱱᱟ ᱚᱱᱟ? ᱦᱮᱸ, ᱦᱮᱸ, ᱚᱱᱠᱟᱱᱟᱜ ᱜᱮ᱾ ᱵᱨᱳᱧᱡᱽ ᱮᱨ ᱱᱚᱨᱛᱚᱠᱤ ᱢᱩᱨᱛᱤ᱾ ᱦᱚᱭᱛᱚ ᱱᱚᱨᱛᱚᱠᱤ ᱢᱩᱨᱛᱤ ᱵᱚᱱ ᱧᱮᱞ ᱞᱮᱠᱷᱟᱡ, ᱱᱚᱣᱟ ᱫᱚ ᱵᱟᱹᱧ ᱵᱟᱲᱟᱭᱟ ᱱᱚᱨᱛᱚᱠᱤ ᱢᱩᱨᱛᱤ ᱫᱚ ᱚᱠᱟ ᱠᱷᱚᱱ ᱪᱚ᱾ ᱚᱱᱟᱛᱮ ᱡᱚᱠᱷᱚᱱ ᱜᱮ ᱠᱚᱴᱷᱤᱱ ᱠᱚᱴᱷᱤᱱ ᱣᱟᱨᱰ ᱯᱮ ᱧᱟᱢᱟ, ᱵᱟᱝᱞᱟ ᱨᱮᱱᱟᱜ ᱠᱚᱴᱷᱤᱱ ᱠᱚᱴᱷᱤᱱ ᱥᱚᱵᱫᱚ ᱯᱮ ᱧᱟᱢᱟ, ᱛᱚᱠᱷᱚᱱ ᱫᱚ ᱤᱝᱞᱤᱥ ᱛᱮ ᱱᱟᱥᱮ ᱯᱮ ᱠᱚᱭᱚᱜᱼᱟ᱾ ᱤᱝᱞᱤᱥ ᱛᱮ ᱫᱚ ᱦᱚᱭᱛᱚ ᱱᱚᱜᱼᱚᱭ ᱰᱮᱱᱥᱤᱝ ᱜᱟᱨᱞ ᱟᱪᱠᱟᱢ ᱵᱩᱡᱽ ᱫᱟᱲᱮᱭᱟᱜ ᱜᱮᱭᱟ᱾ ᱟᱨ ᱦᱟᱱᱟ ᱡᱟᱦᱟᱸ ᱠᱳᱣᱟᱨᱡᱟᱭᱤᱴ ᱯᱟᱛᱷᱚᱨᱤᱧ ᱞᱟᱹᱭ ᱠᱮᱫᱟ, ᱚᱱᱟ ᱦᱚᱸ ᱵᱟᱝᱞᱟᱧ ᱞᱟᱹᱭ ᱟᱯᱮ ᱠᱷᱟᱱ ᱵᱟᱯᱮ ᱵᱩᱡᱽ ᱫᱟᱲᱮᱭᱟᱜᱼᱟ᱾ ᱥᱯᱷᱚᱴᱤᱠ ᱢᱟᱱᱩᱥ, ᱠᱳᱣᱟᱨᱡᱟᱭᱤᱴ ᱢᱮᱱ᱾ ᱥᱯᱷᱚᱴᱤᱠ ᱢᱟᱱᱩᱥ ᱢᱟᱱᱮ ᱚᱱᱟ ᱧᱮᱞ ᱞᱮᱠᱷᱟᱱ ᱜᱮᱢ ᱫᱟᱹᱲᱟ᱾ ᱫᱟᱹᱲ, ᱱᱚᱣᱟ ᱫᱚ ᱯᱟᱲᱦᱟᱣ ᱫᱚ ᱵᱟᱹᱧ ᱯᱟᱲᱦᱟᱣ ᱠᱟᱫᱟ᱾ ᱛᱟᱦᱞᱮ ᱚᱸᱰᱮ ᱫᱚ ᱵᱨᱤᱦᱚᱛ ᱥᱱᱟᱱᱟᱜᱟᱨ ᱟᱨ ᱵᱨᱳᱧᱡᱽ ᱮᱨ ᱱᱚᱨᱛᱚᱠᱤ ᱢᱩᱨᱛᱤ᱾ ᱱᱚᱣᱟ ᱫᱚ ᱚᱠᱟᱨᱮ ᱢᱮᱱᱟᱜᱼᱟ ᱛᱟᱦᱞᱮ? ᱢᱚᱦᱮᱱᱡᱳᱫᱟᱲᱳ᱾ সিন্ধু নদীর ডান তীরে বা পশ্চিম, সিন্ধু নদীর ডান তীরে বা পশ্চিম তীরে অবস্থিত। ᱟᱨ ᱢᱟᱱᱮ ᱱᱚᱫᱤ ᱠᱚ ᱞᱟᱹᱭ ᱞᱮᱠᱷᱟᱱ ᱫᱚ ᱥᱤᱱᱫᱷᱩ ᱱᱚᱫᱤ ᱦᱩᱭᱩᱜᱼᱟ ᱰᱟᱱ ᱛᱤᱨᱮ ᱵᱟ ᱯᱚᱥᱪᱤᱢ ᱛᱤᱨᱮ, ᱟᱨ ᱡᱟᱭᱜᱟ ᱫᱚ ᱦᱩᱭᱩᱜ ᱠᱟᱱᱟ ᱥᱤᱱᱫᱷᱩ ᱯᱨᱚᱫᱮᱥᱮᱨ ᱞᱟᱨᱠᱟᱱᱟ ᱡᱮᱞᱟ᱾ ᱪᱮᱫ ᱵᱮᱱ ᱞᱟᱹᱭ ᱟᱨ ᱠᱮᱫᱟ? ᱡᱮᱦᱮᱛᱩ ᱱᱚᱣᱟ ᱨᱮᱠᱚᱨᱰ ᱮᱢ ᱦᱩᱭᱩᱜᱼᱟ, ᱥᱤᱱᱫᱷᱩ ᱯᱨᱚᱫᱮᱥᱮᱨ ᱞᱟᱨᱠᱟᱱᱟ ᱡᱮᱞᱟ᱾ ᱚᱱᱟ ᱞᱟᱦᱟᱨᱮ ᱥᱤᱱᱫᱷᱩ ᱱᱚᱫᱤᱨ? ᱥᱤᱱᱫᱷᱩ ᱱᱚᱫᱤᱨ ᱰᱟᱱ ᱛᱤᱨᱮ ᱵᱟ ᱯᱚᱥᱪᱤᱢ ᱛᱤᱨᱮ᱾ ᱜᱚᱢᱠᱮ, ᱚᱱᱟ ᱯᱚᱨᱮ? ᱦᱮᱸ, ᱞᱟᱹᱭ ᱥᱤᱱᱫᱷᱩ ᱱᱚᱫᱤᱨ ᱰᱟᱱ ᱛᱤᱨᱮ ᱵᱟ ᱯᱚᱥᱪᱤᱢ ᱛᱤᱨᱮ, ᱟᱨ ᱚᱵᱚᱥᱛᱷᱤᱛᱚ ᱫᱚ ᱚᱠᱟᱨᱮ? ᱥᱤᱱᱫᱷᱩ ᱯᱨᱚᱫᱮᱥᱮᱨ ᱞᱟᱨᱠᱟᱱᱟ ᱡᱮᱞᱟ᱾ হ্যাঁ, আমি? আচ্ছা, ঠিক আছে। আচ্ছা, একটু পরে নিয়ে নিচ্ছি। ᱦᱩᱭ ᱠᱟᱱᱟ? ᱦᱳᱭ ᱜᱚᱢᱠᱮ᱾ ᱦᱮᱸ, ᱱᱚᱝᱠᱟ ᱜᱮ ᱛᱟᱲᱟᱛᱟᱲᱤ ᱚᱞ ᱛᱟᱵᱚᱱ ᱯᱮ, ᱠᱟᱨᱚᱱ ᱟᱨᱚ ᱢᱮᱱᱟᱜ ᱜᱮᱭᱟ᱾ ᱟᱨ ᱚᱱᱟ ᱫᱚ ᱡᱮᱦᱮᱛᱩ ᱤᱭᱟᱹ ᱨᱮ ᱮᱢ ᱦᱩᱭᱩᱜᱼᱟ, ᱤᱭᱩᱴᱤᱭᱩᱵ ᱨᱮ ᱨᱮᱠᱚᱨᱰ ᱫᱚ, ᱚᱸᱰᱮ ᱠᱷᱚᱱ ᱜᱮ ᱠᱤᱪᱷᱩ ᱫᱚᱯᱮ ᱛᱩᱞᱟᱹᱣ ᱨᱟᱠᱟᱵᱟ᱾ ᱛᱟᱨᱯᱚᱨᱮ ᱚᱞ ᱯᱮ ᱪᱟᱱᱦᱩᱫᱟᱨᱳ᱾ ᱪᱟᱱᱦᱩᱫᱟᱨᱳ᱾ ᱞᱚᱜᱚᱱ ᱞᱚᱜᱚᱱ ᱚᱞ ᱯᱮ᱾ ᱦᱮᱸ, ᱪᱟᱱᱦᱩᱫᱟᱨᱳ ᱟᱵᱤᱥᱠᱚᱨᱛᱟ ᱫᱚ ᱦᱩᱭᱩᱜ ᱠᱟᱱᱟ ᱱᱚᱱᱤ ᱜᱳᱯᱟᱞ ᱢᱚᱡᱩᱢᱫᱟᱨ᱾ ᱚᱞ ᱠᱟᱫᱟ ᱯᱮ ᱱᱚᱱᱤ ᱜᱳᱯᱟᱞ ᱢᱚᱡᱩᱢᱫᱟᱨ᱾ ᱟবিষ্কারের সময় 1935 খ্রিস্টাব্দ। ᱟᱨ ᱱᱚᱣᱟ ᱠᱚᱫᱚ ᱢᱤᱫᱴᱮᱡ ᱥᱟᱭᱤᱴ ᱠᱟᱱᱟ, ᱟᱨ ᱤᱢᱯᱚᱨᱴᱮᱱᱴ ᱤᱢᱯᱚᱨᱴᱮᱱᱴ ᱥᱟᱭᱤᱴ ᱜᱮ ᱚᱞ ᱦᱚᱪᱚ ᱦᱩᱭᱩᱜ ᱠᱟᱱᱟ, ᱠᱟᱨᱚᱱ ᱚᱱᱟᱛᱮᱧ ᱞᱟᱹᱭ ᱠᱮᱫ 495ᱴᱤ ᱥᱮ ᱛᱤᱱᱟᱹᱜ ᱴᱤ ᱢᱮᱱᱟᱜᱼᱟ, ᱩᱱᱟᱹᱜ ᱴᱤ ᱚᱞ ᱥᱚᱢᱵᱷᱚᱵ ᱫᱚ ᱵᱟᱝ ᱠᱟᱱᱟ ᱥᱮ, ᱵᱟ 925ᱴᱤ ᱢᱮᱱᱟᱜᱼᱟ ᱤᱱᱰᱤᱭᱟ ᱨᱮᱱᱟᱜ, ᱟᱨ ᱯᱟᱠᱤᱥᱛᱟᱱ ᱨᱮᱱᱟᱜ 475ᱴᱤ᱾ ᱠᱳᱞᱠᱟᱛᱟ ᱛᱮ ᱟᱵᱤᱥᱠᱟᱨ ᱟᱱᱚᱱᱫᱚ ᱜᱳᱯᱟᱞ ᱢᱚᱡᱩᱢᱫᱟᱨ, ᱟᱵᱤᱥᱠᱟᱨᱮᱨ ᱥᱚᱢᱚᱭ 1935 খ্রিস্টাব্দ। ᱦᱩᱭ ᱠᱟᱱᱟ᱾ ᱦᱮᱸ᱾ ᱱᱚᱰᱮ ᱫᱚ ᱚᱞ ᱯᱮ ᱪᱟᱱᱦᱩ᱾ ᱱᱚᱰᱮ ᱫᱚ ᱚᱞ ᱯᱮ ᱮᱠᱢᱟᱛᱨᱚ ᱥᱚᱦᱚᱨ, ᱠᱷᱩᱵ ᱤᱢᱯᱚᱨᱴᱮᱱᱴ ᱱᱚᱣᱟ᱾ একমাত্র শহর যেখানে কোনো দুর্গ বা নগর কেন্দ্র এর অস্তিত্ব নেই। ᱱᱚᱣᱟ ᱫᱚ ᱢᱤᱫᱴᱮᱱ ᱮᱢᱚᱱ ᱥᱚᱦᱚᱨ ᱠᱟᱱᱟ ᱡᱟᱦᱟᱸ ᱴᱷᱮᱱ ᱫᱚ ᱫᱩᱨᱜᱚ ᱥᱮ ᱱᱚᱜᱚᱨ ᱤᱝᱞᱤᱥ ᱛᱮᱫᱚ ᱡᱟᱦᱟᱸ ᱫᱚᱠᱚ ᱢᱮᱛᱟᱜ ᱠᱟᱱᱟ ᱥᱤᱴᱟᱰᱮᱞ᱾ একমাত্র শহর যেখানে কোনো দুর্গ বা নগর কেন্দ্র এর অস্তিত্ব নেই। ᱯᱚᱨᱤᱠᱠᱷᱟ ᱦᱤᱡᱩᱜᱼᱟ, কোন শহরে কোনো দুর্গ বা নগর ছিল না? ᱚᱯᱥᱮᱱ ᱪᱟᱱᱦᱩᱫᱟᱨᱚ ᱯᱮ ᱧᱟᱢ ᱠᱷᱟᱱ ᱚᱱᱟᱜᱮ ᱮᱱᱥᱟᱨ᱾ ᱚᱞ ᱦᱩᱭᱱᱟ᱾ একমাত্র শহর যেখানে কোনো দুর্গ বা নগর কেন্দ্র এর অস্তিত্ব নেই। ᱦᱩᱭ ᱠᱟᱱᱟ᱾ ᱟᱨ ᱛᱟᱨᱯᱚᱨᱮ ᱚᱞ ᱯᱮ ᱠᱟᱞᱤᱵᱚᱝᱜᱟᱱ᱾ ᱦᱩᱭ ᱠᱟᱱᱟ᱾ ᱛᱟᱨᱯᱚᱨᱮ ᱯᱚᱭᱮᱱᱴ ᱠᱟᱞᱤᱵᱚᱝᱜᱟᱱ, ᱱᱚᱣᱟᱴᱟᱜ᱾ ᱠᱟᱞᱤᱵᱚᱝᱜᱟᱱ ᱟᱵᱤᱥᱠᱚᱨᱛᱟ ᱫᱚ ᱮ ᱜᱷᱳᱥ᱾ ᱠᱟᱞᱤᱵᱚᱝᱜᱟᱱ ᱫᱚ ᱮ ᱜᱷᱳᱥ᱾ ᱟᱨ ᱟᱵᱤᱥᱠᱟᱨᱮᱨ ᱥᱚᱢᱚᱭ ᱫᱚ 1953 ᱠᱷᱨᱤᱥᱴᱟᱵᱫᱚ᱾ ᱚᱞ ᱠᱟᱫᱟ ᱯᱮ? ᱟᱵᱤᱥᱠᱚᱨᱛᱟ ᱮ ᱜᱷᱳᱥ, ᱥᱠᱨᱤᱱ ᱨᱮ ᱧᱮᱞ ᱧᱟᱢᱚᱜ ᱠᱟᱱ ᱜᱮᱭᱟ, ᱟᱨ ᱟᱵᱤᱥᱠᱟᱨᱮᱨ ᱥᱚᱢᱚᱭ 1953᱾ ᱜᱚᱝᱠᱮ, ᱮ ᱜᱷᱳᱥ ᱚᱱᱟ ᱯᱷᱩᱞ ᱯᱷᱚᱨᱢ ᱫᱚ ᱪᱮᱫ? ᱦᱮᱸ᱾ ᱮ ᱜᱷᱳᱥ ᱫᱚ ᱯᱷᱩᱞ ᱯᱷᱚᱨᱢ ᱫᱚ ᱮᱠᱪᱩᱭᱮᱞᱤ ᱪᱮᱫ ᱠᱟᱱᱟ? ᱚᱢᱚᱨᱮᱱᱫᱨᱚ ᱜᱷᱳᱥ᱾ ᱦᱮᱸ᱾ ᱚᱢᱚᱞᱟᱱᱚᱱᱫᱚ ᱜᱷᱳᱥ᱾ ᱦᱮᱸ, ᱦᱮᱸ, ᱚᱢᱚᱞᱟᱱᱚᱱᱫᱚ ᱜᱷᱳᱥ᱾ ᱴᱷᱤᱠ᱾ ᱮ ᱜᱷᱳᱥ ᱜᱮ ᱫᱤᱥᱟᱹ ᱫᱚᱦᱚ ᱠᱟᱜ ᱯᱮ᱾ ᱚᱞ ᱠᱮᱫᱟ ᱯᱮ? ᱟᱨ ᱚᱸᱰᱮ ᱢᱤᱫᱴᱮᱡ ᱯᱚᱭᱮᱱᱴ ᱚᱞ ᱯᱮ᱾ ᱠᱟᱞᱤᱵᱚᱝᱜᱟᱱ ᱥᱚᱵᱫᱚᱴᱤ ᱚᱠᱟ ᱠᱷᱚᱱ ᱦᱮᱡ ᱠᱟᱱᱟ? ᱠᱟᱞᱤᱵᱚᱝᱜᱟᱱ ᱥᱚᱵᱫᱚ ᱞᱟᱹᱭ ᱯᱮ ᱥᱮ, ᱡᱟᱦᱟᱸᱭ ᱯᱮ ᱵᱟᱲᱟᱭ ᱠᱷᱟᱱ᱾ ᱠᱟᱞᱳ ᱵᱟᱞᱟ᱾ ᱦᱮᱸ, ᱠᱟᱞᱳ ᱵᱟᱞᱟ ᱥᱮ ᱠᱟᱞᱳ ᱪᱩᱲᱤ᱾ ᱠᱟᱞᱤᱵᱚᱝᱜᱟᱱ ᱥᱚᱵᱫᱚᱴᱤ ᱮᱥছে ᱠᱟᱞᱳ ᱪᱩᱲᱤ ᱛᱷᱮᱠᱮ ᱥᱮ ᱠᱟᱞᱳ ᱵᱟᱞᱟ ᱛᱷᱮᱠᱮ᱾ ᱠᱟᱞᱳ ᱪᱩᱲᱤ᱾ ᱦᱩᱭ ᱠᱟᱱᱟ᱾ ᱦᱩᱭ ᱠᱟᱱᱟ᱾ ᱛᱟᱨᱯᱚᱨᱮ ᱯᱚᱭᱮᱱᱴ ᱚᱞ ᱯᱮ, ᱞᱚᱛᱷᱟᱞ᱾ ᱞᱚᱛᱷᱟᱞ ᱚᱞ ᱯᱮ᱾ ᱟᱵᱤᱥᱠᱚᱨᱛᱟ ᱫᱚ ᱦᱩᱭᱩᱜ ᱠᱟᱱᱟ ᱮᱥ ᱟᱨ ᱨᱟᱣ᱾ ᱟᱵᱤᱥᱠᱚᱨᱛᱟ ᱫᱚ ᱮᱥ ᱟᱨ ᱨᱟᱣ ᱟᱨ ᱟᱵᱤᱥᱠᱟᱨᱮᱨ ᱥᱚᱢᱚᱭ ᱫᱚ 1953 ᱠᱷᱨᱤᱥᱴᱟᱵᱫᱚ᱾ ᱥᱟᱱᱟᱢ ᱠᱚᱜᱮ ᱢᱩᱪᱟᱹᱫ ᱫᱷᱟᱹᱵᱤᱡ ᱯᱮ ᱣᱮᱴ ᱛᱟᱵᱚᱱᱟ, ᱢᱩᱪᱟᱹᱫ ᱨᱮᱦᱚᱸ ᱠᱤᱪᱷᱩ ᱢᱮᱱᱟᱜᱼᱟ ᱠᱚᱥᱪᱮᱱ ᱮᱱᱥᱟᱨ, ᱚᱱᱟ ᱵᱚᱱ ᱠᱚᱨᱟᱣᱟ᱾ ᱟᱫᱚ ᱱᱩᱱ ᱜᱷᱟᱹᱲᱤᱡ ᱵᱚᱱ ᱠᱞᱟᱥ ᱫᱟ, ᱱᱚᱣᱟ ᱠᱚᱥᱪᱮᱱ ᱮᱱᱥᱟᱨ ᱵᱚᱱ ᱠᱚᱨᱟᱣ ᱞᱮᱠᱷᱟᱱ ᱜᱮ ᱛᱤᱱᱟᱹᱜ ᱴᱟ ᱵᱚᱱ ᱫᱤᱥᱟᱹ ᱫᱚᱦᱚ ᱠᱟᱫᱟ ᱚᱱᱟ ᱵᱚᱱ ᱵᱩᱡᱽ ᱫᱟᱲᱮᱭᱟᱜᱼᱟ᱾ ᱦᱳᱭ ᱥᱟᱨ᱾ ᱦᱮᱸ, ᱞᱚᱛᱷᱟᱞ ᱟᱵᱤᱥᱠᱚᱨᱛᱟ ᱫᱚ ᱠᱟᱱᱟ ᱮᱥ ᱟᱨ ᱨᱟᱣ, ᱟᱨ ᱟᱵᱤᱥᱠᱟᱨ ᱥᱚᱢᱚᱭ ᱫᱚ 1953 ᱠᱷᱨᱤᱥᱴᱟᱵᱫᱚ᱾ ᱦᱩᱭᱱᱟ᱾ ᱛᱟᱯᱚᱨᱮ ᱚᱞ ᱯᱮ, ᱞᱚᱛᱷᱟᱞ ᱨᱮ ᱢᱤᱫᱴᱮᱱ ᱯᱚᱭᱮᱱᱴ ᱚᱞ ᱯᱮ, ᱵᱤᱥᱥᱮᱨ ᱯᱨᱟᱪᱤᱱᱛᱚᱢᱚ ᱵᱚᱱᱫᱚᱨ᱾ ᱮᱱᱟᱱᱤᱧ ᱞᱟᱹᱭ ᱠᱮᱫᱟ ᱵᱤᱥᱥᱮᱨ ᱯᱨᱟᱪᱤᱱᱛᱚᱢᱚ ᱵᱚᱱᱫᱚᱨ ᱱᱚᱣᱟ ᱜᱮ᱾ ᱱᱩᱱᱟᱹᱜ ᱜᱟᱱ ᱜᱮ ᱚᱞ ᱯᱮ ᱱᱚᱰᱮ ᱫᱚ ᱞᱚᱛᱷᱟᱞ ᱨᱮᱫᱚ, ᱠᱟᱨᱚᱱ ᱮᱴᱟᱜ ᱠᱚ ᱚᱞ ᱦᱚᱪᱚ ᱠᱚ ᱚᱱᱟ ᱫᱚ ᱠᱷᱩᱵ ᱰᱤᱯ ᱪᱟᱞᱟᱜᱼᱟ, ᱡᱮᱦᱮᱛᱩ ᱢᱟᱫᱽᱫᱷᱚᱢᱤᱠ HS ᱞᱮᱵᱮᱞ ᱨᱮ ᱱᱚᱝᱠᱟᱱᱟᱜ ᱠᱚᱥᱪᱮᱱ ᱜᱮ ᱦᱤᱡᱩᱜᱼᱟ᱾ ᱛᱟᱯᱚᱨᱮ ᱚᱞ ᱯᱮ ᱫᱷᱚᱞᱟᱵᱷᱤᱨᱟ᱾ ᱜᱚᱝᱠᱮ, ᱠᱟᱞᱤᱵᱚᱝᱜᱟᱱ ᱫᱚ ᱚᱠᱟᱨᱮ ᱚᱵᱚᱥᱛᱷᱤᱛᱚ ᱠᱟᱱᱟ, ᱚᱱᱟ ᱫᱚ ᱵᱟᱢ ᱞᱟᱹᱭ᱾ ᱚ, ᱠᱟᱞᱤᱵᱚᱝᱜᱟᱱ᱾ ᱠᱟᱞᱤᱵᱚᱝᱜᱟᱱ ᱫᱚ ᱚᱠᱟᱨᱮ? ᱨᱟᱡᱚᱥᱛᱷᱟᱱ᱾ ᱦᱮᱸ, ᱨᱟᱡᱚᱥᱛᱷᱟᱱ ᱠᱟᱞᱤᱵᱚᱝᱜᱟᱱ ᱫᱚ᱾ ᱠᱟᱞᱤᱵᱚᱝᱜᱟᱱ ᱫᱚ ᱨᱟᱡᱚᱥᱛᱷᱟᱱ᱾ ᱟᱨ ᱞᱚᱛᱷᱟᱞ ᱫᱚ ᱜᱩᱡᱽᱨᱟᱴ᱾ ᱟᱨ ᱢᱤᱫᱴᱟᱝ ᱚᱱᱠᱟ ᱵᱟᱝ ᱞᱟᱹᱭ ᱦᱩᱭ ᱞᱮᱱᱟ, ᱚᱱᱟ ᱪᱟᱱᱦᱩᱫᱟᱨᱚ ᱦᱚᱸ ᱵᱟᱝ ᱞᱟᱹᱭ ᱦᱩᱭ ᱞᱮᱱᱟ ᱚᱠᱟᱨᱮ᱾ ᱚ, ᱪᱟᱱᱦᱩᱫᱟᱨᱚ᱾ ᱦᱮᱸ᱾ ᱚᱱᱟ ᱫᱚ ᱥᱤᱱᱫᱷᱩ ᱯᱨᱚᱫᱮᱥ ᱨᱮ᱾ ᱚᱱᱟ ᱥᱤᱱᱫᱷᱩ ᱯᱨᱚᱫᱮᱥ ᱨᱮ, ᱚᱱᱟ ᱫᱚ ᱵᱟᱝ ᱦᱤᱡᱩᱜᱼᱟ ᱩᱱᱟᱹᱜ ᱜᱟᱱ ᱫᱚ᱾ ᱚᱱᱟ ᱦᱚᱛᱮᱡ ᱛᱮ ᱵᱟᱹᱧ ᱞᱟᱹᱭ ᱞᱮᱫᱟ ᱡᱟᱦᱟᱸ ᱠᱚ ᱤᱢᱯᱚᱨᱴᱮᱱᱴ᱾ ᱡᱮᱢᱚᱱ ᱱᱚᱜᱼᱚᱭ ᱫᱷᱚᱞᱟᱵᱷᱤᱨᱟ, ᱚᱱᱟ ᱫᱚ ᱦᱤᱡᱩᱜᱼᱟ ᱡᱮ ᱚᱠᱟᱨᱮ ᱚᱵᱚᱥᱛᱷᱤᱛᱚ᱾ ᱞᱚᱛᱷᱟᱞ᱾ ᱫᱷᱚᱞᱟᱵᱤᱨᱟ ᱯᱮ ᱚᱞ ᱠᱮᱫᱟ? ᱫᱷᱚᱞᱟᱵᱤᱨᱟ ᱟᱵᱤᱥᱠᱚᱨᱛᱟ ᱫᱚ ᱠᱟᱱᱟ ᱡᱮ ᱯᱤ ᱡᱳᱥᱤ᱾ ᱫᱷᱚᱞᱟᱵᱤᱨᱟ ᱫᱚ ᱠᱟᱱᱟ ᱡᱮ ᱯᱤ ᱡᱳᱥᱤ᱾ ᱟᱨ ᱟᱵᱤᱥᱠᱟᱨᱮᱨ ᱥᱚᱢᱚᱭ ᱫᱚ ᱠᱟᱱᱟ 1998 ᱠᱷᱚᱱ 2005 ᱠᱷᱨᱤᱥᱴᱟᱵᱫᱚ᱾ ᱟᱨ ᱫᱷᱚᱞᱟᱵᱤᱨᱟ ᱨᱮ ᱢᱤᱫᱴᱮᱱ 3 ᱱᱚᱢᱵᱚᱨ ᱯᱚᱭᱮᱱᱴ ᱚᱞ ᱯᱮ᱾ ᱱᱚᱰᱮ ᱥᱤᱲᱤᱨ ᱢᱚᱛᱚ ᱫᱷᱟᱯ ᱡᱩᱠᱛᱚ ᱥᱱᱟᱱᱟᱜᱟᱨ ᱯᱟᱣᱟ ᱡᱟᱭ᱾ ᱠᱤᱥᱮᱨ ᱢᱚᱛᱚ ᱜᱚᱝᱠᱮ? ᱫᱷᱟᱯ ᱡᱩᱠᱛᱚ, ᱥᱤᱲᱤᱨ ᱢᱚᱛᱚ, ᱥᱤᱲᱤ᱾ ᱥᱤᱲᱤᱨ ᱢᱚᱛᱚ᱾ ᱥᱤᱲᱤᱨ ᱢᱚᱛᱚ ᱫᱷᱟᱯ ᱡᱩᱠᱛᱚ ᱥᱱᱟᱱᱟᱜᱟᱨ ᱯᱟᱣᱟ ᱡᱟᱭ᱾ ᱟᱨ ᱱᱚᱣᱟ ᱫᱚ ᱚᱵᱚᱥᱛᱷᱤᱛᱚ ᱫᱚ ᱚᱠᱟᱨᱮ ᱞᱟᱹᱭ ᱯᱮᱥᱮ? ᱫᱷᱚᱞᱟᱵᱤᱨᱟ? ᱜᱩᱡᱽᱨᱟᱴ᱾ ᱜᱩᱡᱽᱨᱟᱴ ᱠᱚᱪᱪᱷ᱾ ᱜᱩᱡᱽᱨᱟᱴ᱾ ᱦᱳᱭ᱾ ᱛᱟᱦᱞᱮ ᱱᱤᱱᱟᱹᱜ ᱜᱟᱱ ᱜᱮ ᱱᱚᱰᱮ ᱫᱚ ᱢᱚᱴᱟᱢᱩᱴᱤ᱾ ᱟᱨ ᱴᱷᱤᱠ ᱜᱮᱭᱟ, ᱛᱟᱦᱞᱮ ᱯᱨᱟᱭ ᱢᱩᱪᱟᱹᱫ ᱥᱮᱫ ᱵᱚᱱ ᱦᱮᱡ ᱟᱠᱟᱱᱟ᱾ ᱟᱨ ᱚᱱᱮ ᱵᱷᱚᱡᱽ ᱚᱲᱟᱜ ᱨᱮ ᱞᱮᱠᱟ ᱪᱟᱴᱱᱤ ᱢᱮᱱᱟᱜᱼᱟ, ᱛᱟᱦᱞᱮ ᱚᱱᱟᱜᱮ᱾ ᱦᱟᱯᱮ ᱱᱟᱥᱮᱱᱟᱜ᱾ ᱧᱮᱞ ᱧᱟᱢᱚᱜ ᱠᱟᱱᱟ? ᱦᱮᱸ᱾ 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 ᱧᱮᱞ ᱧᱟᱢᱚᱜ ᱠᱟᱱᱟ? ᱦᱳᱭ ᱛᱟᱦᱞᱮ ᱜᱚᱢᱠᱮ᱾ 1 ᱱᱚᱢᱵᱚᱨ ᱠᱚᱥᱪᱮᱱ ᱢᱮᱱᱟᱜᱼᱟ, ᱠᱳᱱ ᱡᱩᱜᱮᱨ ᱥᱚᱝᱜᱮ ᱦᱚᱨᱚᱯᱯᱟᱨ ᱞᱳᱠᱮᱨᱟ ᱡᱩᱠᱛᱚ ᱪᱷᱤᱞᱚ? ᱛᱟᱢᱨᱚᱯᱨᱚᱥᱛᱚᱨ ᱡᱩᱜᱽ᱾ ᱛᱟᱢᱨᱚᱯᱨᱚᱥᱛᱚᱨ ᱡᱩᱜᱽ᱾ ᱦᱮᱸ, ᱛᱟᱦᱞᱮ ᱱᱚᱣᱟ ᱫᱚ ᱦᱩᱭᱩᱜ ᱠᱟᱱᱟ ᱛᱟᱢᱨᱚᱯᱨᱚᱥᱛᱚᱨ ᱡᱩᱜᱽ᱾ ᱟᱨ কে হরপ্পা আবিষ্কার করেন? ᱫᱚᱭᱟᱨᱟᱢ ᱥᱟᱦᱟᱱᱤ᱾ ᱫᱚᱭᱟᱨᱟᱢ ᱥᱟᱦᱟᱱᱤ᱾ ᱫᱚᱭᱟᱨᱟᱢ ᱥᱟᱦᱟᱱᱤ᱾ ᱦᱮᱸ, ᱫᱚᱭᱟᱨᱟᱢ ᱥᱟᱦᱟᱱᱤ, H ᱥᱚᱢᱟᱱ D᱾ ᱟᱨ ᱨᱟᱠᱷᱟᱞ, H ᱥᱚᱢᱟᱱ D, ᱢᱟᱱᱮ ᱦᱚᱨᱚᱯᱯᱟ ᱫᱚᱭᱟᱨᱟᱢ, ᱚᱱᱟᱞᱤᱧ ᱞᱟᱹᱭ ᱠᱮᱫᱟ᱾ ᱟᱨ ᱨᱟᱠᱷᱟᱞ ᱫᱟᱥ ᱵᱚᱱᱫᱳᱯᱟᱫᱽᱫᱷᱟᱭ ᱫᱚ ᱛᱟᱦᱞᱮ? ᱢᱚᱦᱮᱱᱡᱳᱫᱟᱲᱳ᱾ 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 ᱛᱟᱦᱞᱮ 3 ᱱᱚᱢᱵᱚᱨ ᱵᱚᱱ ᱧᱮᱞ ᱞᱮᱜᱮ, নিম্নলিখিত কোনটি প্রাচীন ভারতের সমুদ্র বন্দরের নাম? ᱞᱚᱛᱷᱟᱞ᱾ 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 ᱦᱮᱸ, ᱱᱚᱣᱟ ᱫᱚ ᱦᱩᱭᱩᱜ ᱠᱟᱱᱟ ᱞᱚᱛᱷᱟᱞ᱾ ধোলাভিরা কোথায় ছিল? ᱥᱮ ᱠᱳᱛᱷᱟᱭ ᱚᱵᱚᱥᱛᱷᱤᱛ? ᱜᱩᱡᱽᱨᱟᱴ᱾ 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 ᱱᱚᱣᱟ ᱫᱚ ᱚᱯᱥᱮᱱ C, Gujarat. ᱛᱟᱨᱯᱚᱨᱮ ᱢᱚᱦᱮᱱᱡᱳᱫᱟᱲᱳ অর্থ কথাটি? ᱢᱤᱛᱮᱨ ᱥᱛᱩᱯ᱾ ᱢᱤᱛᱮᱨ ᱥᱛᱩᱯ᱾ ᱢᱤᱛᱮᱨ ᱥᱛᱩᱯ᱾ ᱢᱤᱛᱮᱨ ᱥᱛᱩᱯ᱾ ᱦᱮᱸ, ᱮᱱᱟᱱ ᱵᱟᱹᱧ ᱞᱟᱹᱭ ᱠᱟᱜ ᱯᱮ ᱛᱟᱦᱮᱱᱟ, ᱢᱚᱦᱮᱱᱡᱳᱫᱟᱲᱳ ᱠᱟᱛᱷᱟᱴᱤ ᱚᱨᱛᱷᱚ ᱫᱚ ᱦᱩᱭᱩᱜ ᱠᱟᱱᱟ ᱢᱤᱛᱮᱨ ᱥᱛᱩᱯ᱾ ᱟᱨ ᱠᱟᱞᱳᱪᱩᱲᱤ ᱫᱚ ᱛᱟᱦᱞᱮ ᱚᱠᱟ ᱵᱚᱱ ᱞᱟᱹᱭ ᱠᱮᱫᱟ? ᱠᱟᱞᱤᱢᱵᱚᱝ᱾ ᱠᱟᱞᱤᱵᱚᱝᱜᱚ᱾ ᱠᱟᱞᱤᱵᱚᱝᱜᱚ᱾ ᱠᱚᱫᱤᱜᱮ ᱡᱮᱦᱮᱛᱩ ᱠᱟᱞᱳᱪᱩᱲᱤ, ᱠᱚᱫᱤᱜᱮ ᱠᱟᱞᱤᱵᱚᱝᱜᱚᱱ᱾ আর হরপ্পা কি ধরনের সভ্যতা? নগর কেন্দ্রিক সভ্যতা। নগর কেন্দ্রিক সভ্যতা। ᱦᱳᱭ, ᱚᱠᱚᱭ ᱜᱨᱟᱢᱤᱱ ᱥᱚᱵᱷᱚᱛᱟ ᱞᱟᱹᱭ ᱫᱟ? ᱦᱚᱨᱚᱯᱯᱟ ᱫᱚ ᱦᱩᱭᱩᱜ ᱠᱟᱱᱟ ᱱᱚᱜᱚᱨ ᱠᱮᱱᱫᱨᱤᱠ ᱥᱚᱵᱷᱚᱛᱟ᱾ ᱟᱨ ᱜᱨᱟᱢᱤᱱ ᱥᱚᱵᱷᱚᱛᱟ ᱫᱚ ᱚᱠᱟ ᱠᱟᱱᱟ? ᱢᱚᱦᱮᱱᱡᱳᱫᱟᱲᱳ ᱥᱚᱵᱷᱚᱛᱟ᱾ ᱜᱨᱟᱢᱤᱱ ᱥᱚᱵᱷᱚᱛᱟ ᱫᱚ ᱠᱟᱱᱟ ᱢᱮᱦᱮᱨᱜᱚᱲ ᱥᱚᱵᱷᱚᱛᱟ, ᱡᱟᱦᱟᱸ ᱫᱚ, ᱦᱮᱸ, ᱢᱮᱦᱮᱨᱜᱚᱲ ᱥᱚᱵᱷᱚᱛᱟ ᱫᱚ ᱦᱩᱭᱩᱜ ᱠᱟᱱᱟ ᱜᱨᱟᱢᱤᱱ ᱥᱚᱵᱷᱚᱛᱟ, ᱡᱟᱦᱟᱸ ᱫᱚ ᱱᱤᱭᱳᱞᱤᱛᱷᱤᱠ ᱮᱡᱽ ᱨᱮ᱾ ᱴᱷᱤᱠ ᱜᱮᱭᱟ ᱛᱟᱦᱚᱞᱮ᱾